ᱫᱮᱵᱚᱱ ᱛᱮᱸᱜᱚᱱ ᱟᱹᱫᱤᱵᱟᱹᱥᱤ ᱵᱤᱨ ᱦᱳ᱾ ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱫᱮᱵᱚᱱ ᱛᱮᱸᱜᱚᱱ ᱟᱹᱫᱤᱵᱟᱹᱥᱤ ᱵᱤᱨ ᱦᱳ᱾ ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱢᱟᱨᱟᱝ ᱵᱩᱨᱩ ᱡᱚᱭ ᱢᱮᱱᱟᱵᱚᱱ᱾ ᱢᱤᱫ ᱦᱚᱨᱟᱛᱮ ᱛᱟᱲᱟᱢ ᱟᱵᱚᱱ᱾ ᱢᱟᱨᱟᱝ ᱵᱩᱨᱩ ᱡᱚᱭ ᱢᱮᱱᱟᱵᱚᱱ᱾ ᱢᱤᱫ ᱦᱚᱨᱟᱛᱮ ᱛᱟᱲᱟᱢ ᱟᱵᱚᱱ᱾ ᱵᱟᱹᱭᱨᱤ ᱦᱮᱞᱮᱡ ᱠᱟᱛᱮ ᱟᱵᱚ ᱫᱩᱠ ᱫᱚ ᱢᱟᱵᱚ ᱧᱮᱞ ᱧᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱥᱟᱱᱟᱢ ᱠᱚ ᱡᱚᱦᱟᱨ᱾ ᱛᱮᱦᱮᱧ ᱫᱚ ᱱᱚᱜᱼᱚᱭ ᱥᱟᱱᱟᱢ ᱠᱚᱜᱮ ᱱᱚᱰᱮ ᱠᱨᱚᱥᱤᱝ ᱡᱟᱦᱮᱨ ᱛᱷᱟᱱ ᱨᱮᱵᱚ ᱥᱮᱴᱮᱨ ᱟᱠᱟᱱᱟ᱾ ᱠᱨᱚᱥᱤᱝ ᱡᱟᱦᱮᱨ ᱛᱷᱟᱱ ᱨᱮ ᱟᱵᱚᱨᱮᱱ ᱥᱟᱱᱛᱟᱞ ᱠᱚᱨᱮᱱ ᱟᱹᱰᱤ ᱢᱟᱨᱟᱝ ᱢᱟᱨᱟᱝ ᱜᱚᱢᱠᱮ ᱠᱚᱠᱚ ᱥᱮᱴᱮᱨ ᱟᱠᱟᱱᱟ᱾ ᱟᱫᱚ ᱩᱱᱠᱩ ᱫᱚᱠᱚ ᱦᱩᱭᱩᱜ ᱠᱟᱱᱟ All India Santal Bank Employee Welfare Society᱾ ᱟᱫᱚ ᱩᱱᱠᱩ ᱟᱠᱚ ᱯᱟᱦᱴᱟ ᱠᱷᱚᱱ ᱟᱹᱰᱤ ᱱᱟᱯᱟᱭ ᱱᱟᱯᱟᱭ ᱠᱟᱹᱢᱤ ᱠᱚᱠᱚ ᱩᱨᱟᱹᱞ ᱟᱠᱟᱫᱼᱟ᱾ ᱤᱧ ᱡᱟᱦᱟᱸᱧ ᱵᱟᱲᱟᱭᱟ ᱱᱟᱦᱟᱜ, ᱚᱱᱟ ᱫᱚ ᱱᱤᱛᱚᱜ ᱦᱟᱹᱵᱤᱡ ᱛᱮᱫᱚ ᱯᱩᱱ ᱡᱟᱭᱜᱟ ᱨᱮ ᱠᱳᱪᱤᱝ ᱥᱮᱱᱴᱟᱨ ᱪᱟᱞᱟᱜ ᱠᱟᱱᱟ, ᱡᱟᱦᱟᱸ ᱨᱮ ᱟᱵᱚᱨᱮᱱ ᱜᱤᱫᱽᱨᱟᱹ ᱠᱚ ᱥᱮ ᱯᱟᱹᱴᱷᱩᱣᱟᱹ ᱠᱚ ᱚᱞ ᱯᱟᱲᱦᱟᱣ ᱠᱟᱛᱮ ᱡᱟᱛᱮ ᱟᱠᱚ ᱢᱤᱫᱴᱟᱝ ᱠᱮᱨᱤᱭᱟᱨ ᱡᱟᱭᱜᱟ ᱨᱮᱠᱚ ᱪᱟᱞᱟᱜ ᱢᱟ, ᱚᱱᱟ ᱵᱟᱠᱷᱨᱟ ᱠᱚ ᱠᱩᱨᱩᱢᱩᱴᱩ ᱟᱠᱟᱫᱼᱟ᱾ ᱟᱫᱚ ᱱᱤᱛᱚᱜ ᱫᱚ ᱡᱟᱦᱟᱸ ᱛᱤᱱᱟᱹᱜ ᱜᱚᱢᱠᱮ ᱠᱚ ᱢᱮᱱᱟᱜ ᱠᱚᱣᱟ, ᱩᱱᱠᱩ ᱴᱷᱮᱱ ᱜᱮ ᱢᱤᱢᱤᱫᱴᱟᱝ ᱩᱯᱨᱩᱢ ᱵᱚ ᱵᱟᱲᱟᱭᱟ᱾ ᱟᱫᱚ ᱜᱚᱢᱠᱮ ᱠᱚ ᱴᱷᱮᱱ ᱤᱧ ᱱᱮᱦᱚᱨᱤᱧ ᱫᱚᱦᱚᱭᱟ ᱡᱮ ᱡᱟᱦᱟᱸᱭ ᱜᱮ ᱟᱵᱚᱨᱮᱱ ᱜᱚᱢᱠᱮ ᱢᱤᱫ ᱦᱚᱲ ᱡᱚᱛᱚ ᱦᱚᱲᱟᱜ ᱩᱯᱨᱩᱢ ᱛᱟᱵᱚᱭ ᱞᱟᱹᱭ ᱢᱟ᱾ ᱡᱚᱦᱟᱨ ᱜᱮ᱾ ᱟᱪᱪᱷᱟ, ᱛᱟᱦᱚᱞᱮ ᱦᱳᱭ, ᱥᱟᱵ ᱤᱫᱤ᱾ ᱡᱚᱦᱟᱨ ᱜᱮ᱾ ᱟᱨ ᱟᱞᱮ ᱛᱮᱦᱮᱧ ᱱᱚᱣᱟ All India Santal Bank Employee Welfare Society ᱯᱟᱦᱴᱟ ᱠᱷᱚᱱ ᱚᱜᱚᱥᱴ 15 ᱥᱚᱛᱚᱱᱛᱨᱚᱛᱟ ᱫᱤᱵᱚᱥ ᱨᱮ ᱛᱮᱦᱮᱧ ᱡᱟᱦᱟᱸ ᱟᱹᱛᱩ ᱟᱯᱱᱟᱨ ᱠᱟᱹᱢᱤ ᱦᱚᱨᱟ ᱟᱞᱮᱭᱟᱜ ᱪᱟᱞᱟᱜ ᱠᱟᱱᱟ, ᱟᱨ ᱚᱱᱟ ᱠᱟᱹᱢᱤ ᱦᱚᱨᱟ ᱤᱫᱤ ᱛᱮ ᱛᱮᱦᱮᱧ ᱯᱩᱱᱭᱟᱹ ᱟᱹᱛᱩ ᱵᱷᱤᱡᱤᱴ ᱨᱮᱱᱟᱜ ᱢᱮᱱᱟᱜᱼᱟ᱾ ᱟᱨ ᱚᱱᱟ ᱞᱟᱹᱜᱤᱫ ᱛᱮ ᱛᱮᱦᱮᱧ ᱱᱚᱰᱮ ᱟᱞᱮ ᱥᱩᱨᱫᱟᱹ ᱡᱟᱦᱮᱨ ᱜᱟᱲ ᱞᱮ ᱥᱮᱴᱮᱨ ᱟᱠᱟᱱᱟ᱾ ᱟᱫᱚ ᱚᱱᱟ ᱠᱚ ᱢᱟᱲᱟᱝ ᱨᱮ ᱟᱹᱞᱤᱧ ᱟᱹᱞᱤᱧᱟᱜ ᱩᱯᱨᱩᱢ ᱞᱤᱧ ᱞᱟᱹᱭᱟ᱾ ᱟᱹᱞᱤᱧ ᱫᱚ ᱠᱩᱥᱚᱫᱷᱚᱱ ᱦᱟᱸᱥᱫᱟ, ᱟᱨ ᱠᱟᱹᱢᱤ ᱫᱚ ᱱᱟᱦᱟᱜ ᱤᱭᱩᱱᱤᱭᱚᱱ ᱵᱮᱝᱠ ᱨᱮ, ᱟᱨ ᱱᱤᱛᱚᱜ ᱫᱚ ᱥᱳᱥᱟᱭᱴᱤ ᱨᱮᱱ ᱥᱮᱠᱨᱮᱴᱟᱨᱤ ᱣᱮᱞᱯᱷᱮᱭᱟᱨ ᱦᱤᱥᱟᱹᱵ ᱛᱮ᱾ ᱟᱨ ᱟᱹᱞᱤᱧ ᱥᱩᱨ ᱨᱮ ᱢᱮᱱᱟᱜ ᱠᱤᱱᱟ ᱢᱟᱹᱡᱷᱤᱨᱟᱢ ᱢᱟᱹᱡᱷᱤ ᱜᱚᱢᱠᱮ ᱛᱟᱹᱠᱤᱱ, ᱟᱨ ᱱᱩᱠᱤᱱ ᱫᱚ ᱱᱟᱦᱟᱜ ᱥᱮᱱᱴᱨᱟᱞ ᱠᱚᱢᱤᱴᱤ ᱨᱮᱱ ᱵᱤᱦᱟᱨ ᱯᱚᱱᱚᱛ ᱯᱟᱦᱴᱟ ᱠᱤᱱ ᱧᱮᱞᱮᱫᱼᱟ ᱠᱤᱱ᱾ ᱟᱨ ᱚᱱᱟ ᱛᱟᱭᱚᱢ ᱫᱚ ᱦᱟᱸᱜ ᱢᱮᱱᱟᱜ ᱠᱤᱱᱟ ᱱᱚᱣᱟ ᱢᱟᱬᱛᱮ ᱥᱩᱛᱨᱮᱛ ᱨᱟᱢᱦᱚᱨᱤ ᱜᱚᱢᱠᱮ ᱛᱟᱹᱠᱤᱱ, ᱟᱨ ᱩᱱᱠᱤᱱ ᱫᱚ ᱱᱟᱦᱟᱜ ᱱᱚᱣᱟ ᱢᱟᱬᱛᱮ ᱥᱩᱛᱨᱮᱛ ᱥᱳᱥᱟᱭᱴᱤ ᱨᱮᱱ ᱢᱮᱱᱟᱜ ᱠᱤᱱᱟ᱾ ᱟᱨ ᱱᱤᱛᱚᱜ ᱫᱚ ᱱᱟᱦᱟᱜ ᱟᱹᱠᱤᱱ ᱫᱚ ᱯᱳᱥᱴᱤᱝ ᱢᱮᱱᱟᱜ ᱠᱤᱱᱟ ᱥᱴᱮᱴ ᱵᱮᱝᱠ ᱚᱯᱷ ᱤᱱᱰᱤᱭᱟ, ᱜᱳᱦᱟᱴᱤ ᱨᱮ ᱢᱮᱱᱟᱜ ᱠᱤᱱᱟ᱾ ᱟᱨ ᱚᱱᱟ ᱛᱟᱭᱚᱢ ᱨᱮ ᱱᱟᱦᱟᱜ ᱢᱮᱱᱟᱜ ᱠᱤᱱᱟ ᱵᱟᱹᱵᱩ ᱨᱟᱠᱷᱟᱞ ᱪᱚᱱᱫᱨᱚ ᱦᱮᱢᱵᱨᱚᱢ, ᱱᱩᱠᱤᱱ ᱱᱟᱦᱟᱜ ᱤᱭᱩᱱᱤᱭᱚᱱ ᱵᱮᱝᱠ ᱚᱯᱷ ᱤᱱᱰᱤᱭᱟ, ᱱᱤᱛᱚᱜ ᱫᱚ ᱨᱟᱸᱪᱤ ᱨᱮ ᱢᱮᱱᱟᱜ ᱠᱤᱱᱟ᱾ ᱚᱱᱟ ᱛᱟᱭᱚᱢ ᱨᱮ ᱱᱚᱣᱟ ᱥᱳᱥᱟᱭᱴᱤ ᱨᱮᱱ ᱡᱚᱛᱚ ᱠᱷᱚᱱ ᱥᱤᱱᱤᱭᱚᱨ, ᱢᱮᱱᱞᱤᱧ 1 ᱱᱚᱢᱵᱚᱨ ᱱᱟᱦᱟᱜ, ᱩᱱᱠᱤᱱ ᱫᱚ ᱵᱷᱩᱣᱟᱹ ᱦᱟᱸᱥᱫᱟ ᱛᱟᱹᱠᱤᱱ, ᱱᱩᱠᱤᱱ ᱦᱚᱸ ᱨᱤᱡᱤᱱᱟᱞ ᱥᱮᱠᱨᱮᱴᱟᱨᱤ ᱞᱮᱠᱟ ᱢᱮᱱᱟᱜ ᱠᱤᱱᱟ ᱱᱟᱦᱟᱜ ᱱᱚᱣᱟ ᱡᱟᱢᱥᱮᱫᱽᱯᱩᱨ ᱠᱷᱚᱱ᱾ ᱚᱱᱟ ᱛᱟᱭᱚᱢ ᱛᱮ ᱢᱮᱱᱟᱜ ᱠᱤᱱᱟ ᱵᱷᱩᱜᱽᱞᱩ ᱢᱩᱨᱢᱩ ᱜᱚᱢᱠᱮ ᱛᱟᱹᱠᱤᱱ, ᱱᱩᱠᱤᱱ ᱦᱚᱸ ᱥᱴᱮᱴ ᱵᱮᱝᱠ ᱚᱯᱷ ᱤᱱᱰᱤᱭᱟ ᱨᱮᱠᱤᱱ ᱠᱟᱹᱢᱤᱭᱟ᱾ ᱟᱨ ᱚᱱᱟ ᱛᱟᱭᱚᱢ ᱛᱮ ᱥᱚᱧᱡᱚᱭ ᱦᱟᱸᱥᱫᱟ ᱛᱟᱹᱠᱤᱱ, ᱟᱨ ᱱᱩᱠᱤᱱ ᱤᱱᱰᱤᱭᱟᱱ ᱳᱵᱷᱟᱨᱥᱤᱡᱽ ᱵᱮᱝᱠ᱾ ᱚᱱᱟ ᱛᱟᱭᱚᱢ ᱛᱮ ᱱᱟᱦᱟᱜ ᱱᱤᱛᱚᱜ ᱢᱮᱱᱟᱜ ᱠᱤᱱᱟ ᱥᱤᱵᱪᱚᱨᱚᱱ ᱥᱚᱨᱮᱱ ᱛᱟᱹᱠᱤᱱ, ᱱᱤᱛᱚᱜ ᱫᱚ ᱱᱩᱠᱤᱱ ᱨᱟᱸᱪᱤ ᱨᱮ ᱠᱤᱱ ᱯᱳᱥᱴᱤᱝ ᱟᱠᱟᱱᱟ᱾ ᱚᱱᱟ ᱥᱟᱶᱛᱮ ᱢᱮᱱᱟᱜ ᱠᱤᱱᱟ ᱱᱟᱦᱟᱜ ᱱᱤᱛᱚᱜ ᱞᱚᱠᱷᱚᱱ ᱴᱩᱰᱩ ᱛᱟᱹᱠᱤᱱ, ᱥᱴᱮᱴ ᱵᱮᱝᱠ ᱡᱚᱜᱚᱱᱱᱟᱛᱷᱯᱩᱨ᱾ ᱟᱨ ᱚᱱᱟ ᱛᱟᱭᱚᱢ ᱨᱮ ᱱᱟᱦᱟᱜ ᱢᱮᱱᱟᱜ ᱠᱤᱱᱟ ᱨᱟᱭ ᱦᱮᱢᱵᱨᱚᱢ, ᱟᱨ ᱱᱩᱠᱤᱱ ᱫᱚ ᱵᱮᱝᱠ ᱚᱯᱷ ᱵᱚᱨᱚᱫᱟ᱾ ᱟᱨ ᱚᱱᱟ ᱛᱟᱭᱚᱢ ᱛᱮ ᱱᱟᱦᱟᱜ ᱢᱮᱱᱟᱜ ᱠᱤᱱᱟ ᱫᱤᱠᱩ ᱢᱩᱨᱢᱩ ᱛᱟᱹᱠᱤᱱ, ᱱᱩᱠᱤᱱ ᱫᱚ ᱵᱤᱦᱟᱨ ᱯᱚᱱᱚᱛ ᱨᱮᱱ ᱱᱟᱜ ᱥᱮᱠᱨᱮᱴᱟᱨᱤ ᱠᱟᱱᱟ ᱠᱤᱱ᱾ ᱚᱱᱟ ᱥᱟᱶᱛᱮ ᱱᱟᱦᱟᱜ ᱢᱮᱱᱟᱜ ᱠᱤᱱᱟ ᱥᱩᱥᱤᱞ ᱠᱩᱢᱟᱨ ᱢᱩᱨᱢᱩ ᱛᱟᱹᱠᱤᱱ, ᱱᱩᱠᱤᱱ ᱫᱚ ᱢᱟᱪᱮᱛ ᱱᱚᱣᱟ ᱦᱤᱱᱫᱠᱩ, ᱡᱟᱢᱥᱮᱫᱽᱯᱩᱨ ᱥᱩᱨ ᱨᱮ᱾ ᱟᱨ ᱰᱚᱢᱟᱱ ᱪᱚᱸᱫᱽᱨᱚ ᱴᱩᱰᱩ, ᱢᱟᱪᱮᱫ ᱱᱟᱦᱟᱜ᱾ ᱟᱨ ᱱᱚᱜᱼᱚ ᱱᱚᱝᱠᱟ ᱡᱟᱦᱟᱸ ᱡᱚᱛᱚ ᱦᱚᱲ ᱢᱮᱥᱟ ᱠᱟᱛᱮᱫ ᱱᱟᱦᱟᱜ ᱱᱤᱛᱚᱜ ᱛᱮᱦᱮᱧᱟᱜ ᱚᱜᱚᱥᱴ 15 ᱞᱮᱠᱟᱱ ᱫᱤᱱ ᱨᱮ ᱱᱟᱦᱟᱜ ᱟᱞᱮ ᱱᱚᱣᱟ ᱠᱟᱹᱢᱤ ᱦᱚᱨᱟ ᱞᱮ ᱮᱦᱚᱵᱮᱜᱼᱟ᱾ ᱟᱨ ᱟᱹᱰᱤ ᱡᱟᱦᱟᱸ ᱱᱟᱦᱟᱜ ᱟᱹᱛᱩ ᱟᱯᱱᱟᱨ ᱟᱞᱮᱭᱟᱜ ᱢᱮᱱᱟᱜᱼᱟ, ᱟᱨ ᱚᱱᱟ ᱟᱹᱛᱩ ᱠᱚ ᱦᱤᱨᱤ ᱞᱮ ᱪᱟᱞᱟᱜ ᱠᱟᱱᱟ᱾ ᱟᱨ ᱪᱮᱫ ᱞᱮᱠᱟ ᱡᱩᱲᱟᱹᱣ ᱢᱮᱱᱟᱜ ᱞᱮᱭᱟ, ᱚᱱᱠᱟ ᱢᱟ ᱢᱟᱲᱟᱝ ᱢᱟ ᱟᱞᱮ ᱚᱱᱞᱟᱭᱤᱱ ᱛᱮᱞᱮ ᱡᱩᱲᱟᱹᱣ ᱠᱟᱱ ᱛᱟᱦᱮᱸᱫ᱾ ᱟᱫᱚ ᱛᱮᱦᱮᱧ ᱠᱷᱚᱱᱟᱜ, ᱛᱮᱦᱮᱧ ᱫᱚ ᱵᱟᱝᱟ, ᱚᱱᱟ ᱢᱟᱲᱟᱝ ᱠᱷᱚᱱ ᱦᱚᱸ, ᱟᱫᱚ ᱛᱮᱦᱮᱧ ᱱᱚᱣᱟ ᱥᱩᱵᱷ ᱫᱤᱱ ᱨᱮ ᱟᱫᱚ ᱚᱱᱟ ᱟᱹᱛᱩ ᱦᱤᱨᱤ ᱞᱮ ᱚᱰᱚᱠ ᱟᱠᱟᱱᱟ᱾ ᱱᱤᱛᱚᱜ ᱫᱚ ᱱᱟᱦᱟᱜ ᱚᱠᱟ ᱵᱚ ᱪᱟᱞᱟᱜᱼᱟ? ᱱᱤᱛᱚᱜ ᱫᱚ ᱞᱮ ᱪᱟᱞᱟᱜ ᱠᱟᱱᱟ ᱱᱟᱦᱟᱜ ᱢᱤᱰᱷᱤᱭᱟᱹ ᱟᱹᱛᱩ, ᱟᱨ ᱡᱟᱦᱟᱸ ᱨᱮ ᱱᱟᱦᱟᱜ ᱱᱤᱛᱚᱜ ᱢᱤᱰᱷᱤᱭᱟᱹ ᱟᱹᱛᱩ, ᱚᱱᱟ ᱛᱟᱭᱚᱢ ᱛᱮ ᱠᱷᱟᱹᱲᱫᱟᱹ ᱟᱹᱛᱩ, ᱚᱱᱟ ᱛᱟᱭᱚᱢ ᱛᱮ ᱱᱟᱦᱟᱜ ᱠᱮᱲᱚ ᱟᱹᱛᱩ, ᱟᱨ ᱚᱱᱟ ᱛᱟᱭᱚᱢ ᱛᱮ ᱱᱟᱦᱟᱜ ᱛᱟᱞᱥᱟ ᱟᱹᱛᱩ᱾ ᱛᱮᱦᱮᱧᱟᱜ ᱠᱟᱹᱢᱤ ᱦᱚᱨᱟ ᱫᱚ ᱱᱟᱦᱟᱜ ᱛᱮᱦᱮᱧᱟᱜ ᱱᱚᱝᱠᱟ ᱫᱚᱦᱚ ᱟᱠᱟᱱᱟ᱾ ᱟᱨ ᱫᱮᱞᱟ ᱛᱚᱵᱮ ᱮᱱᱠᱷᱟᱱ ᱫᱚ ᱱᱚᱣᱟ ᱠᱟᱹᱢᱤ ᱟᱹᱞᱤᱧ ᱪᱷᱚᱵᱤᱞᱟᱞ ᱦᱮᱢᱵᱨᱚᱢ, ᱱᱚᱣᱟ ᱠᱷᱟᱲᱫᱟᱹ ᱟᱹᱛᱩ ᱨᱤᱱᱤᱡ᱾ ᱟᱨ ᱟᱹᱞᱤᱧ ᱫᱚ ᱵᱟᱠᱩᱞ ᱪᱟᱸᱫᱟ ᱢᱤᱰᱤᱞ ᱥᱠᱩᱞ ᱱᱚᱰᱮ ᱡᱟᱯᱟᱜ ᱨᱮᱜᱮ ᱢᱮᱱᱟᱜᱼᱟ, ᱱᱚᱰᱮᱱᱤᱡ ᱢᱟᱪᱮᱫ ᱦᱚᱸ ᱠᱟᱱᱟᱞᱤᱧ᱾ ᱟᱨ ᱛᱮᱦᱮᱧ ᱫᱚ ᱟᱵᱚ ᱱᱚᱣᱟ ᱡᱟᱦᱟᱸ ᱱᱟᱦᱟᱜ ᱵᱚᱱ ᱫᱩᱲᱩᱵ ᱟᱠᱟᱱᱟ, ᱱᱚᱣᱟ ᱫᱚ ᱟᱹᱛᱩ ᱠᱷᱟᱲᱫᱟᱹ, ᱟᱨ ᱱᱚᱣᱟ ᱫᱚ ᱰᱩᱢᱩᱨᱤᱭᱟᱹ ᱯᱨᱚᱠᱷᱚᱸᱰ ᱚᱱᱛᱚᱨᱜᱚᱛ ᱦᱤᱡᱩᱜᱼᱟ᱾ ᱟᱨ ᱱᱚᱣᱟ ᱠᱷᱟᱲᱫᱟᱹ ᱟᱹᱛᱩ ᱨᱮᱫᱚ ᱱᱚᱰᱮ ᱜᱷᱟᱴ ᱦᱚᱸ ᱢᱮᱱᱟᱜᱼᱟ, ᱡᱟᱦᱟᱸ ᱱᱚᱣᱟ ᱟᱴᱠᱩᱥᱤ ᱨᱮᱱ ᱱᱚᱰᱮ ᱜᱷᱟᱴ ᱛᱮᱦᱚᱸ ᱠᱚ ᱥᱮᱴᱮᱨᱚᱜᱼᱟ᱾ ᱟᱨ ᱱᱤᱛᱚᱜ ᱫᱚ ᱡᱟᱦᱟᱸ ᱡᱟᱭᱜᱟ ᱨᱮᱵᱚᱱ ᱫᱩᱲᱩᱵ ᱟᱠᱟᱱᱟ, ᱱᱚᱣᱟ ᱫᱚ ᱫᱟᱨᱠᱟᱞ ᱢᱚᱭᱫᱟᱱ ᱢᱮᱱᱛᱮ ᱞᱮ ᱢᱮᱛᱟᱜᱟᱜᱼᱟ᱾ ᱱᱚᱰᱮ ᱜᱮ ᱱᱟᱦᱟᱜ ᱜᱷᱟᱴ ᱦᱚᱸ ᱢᱮᱱᱟᱜᱼᱟ᱾ ᱛᱮᱦᱮᱧ All India Santhal Banker Society ᱯᱟᱥᱴᱟ ᱥᱮᱱ ᱠᱷᱚᱱ ᱱᱚᱣᱟ ᱟᱹᱛᱩ ᱠᱚ ᱟᱯᱱᱟᱨ ᱟᱠᱟᱫᱼᱟ᱾ ᱟᱨ ᱱᱚᱣᱟ ᱥᱟᱶᱛᱮ ᱱᱚᱣᱟ ᱟᱹᱛᱩ ᱨᱮᱱ ᱯᱟᱹᱴᱷᱩᱣᱟᱹ ᱟᱨ ᱱᱚᱰᱮᱱ ᱠᱚ ᱥᱟᱱᱟᱢ ᱟᱹᱛᱩ ᱦᱚᱲ ᱠᱚ ᱞᱟᱹᱜᱤᱫ ᱟᱹᱰᱤ ᱨᱚᱠᱚᱢᱟᱜ ᱫᱤᱥ ᱦᱩᱫᱤᱥ ᱠᱚ ᱮᱢᱚᱜ ᱠᱟᱱᱟ᱾ ᱟᱨ ᱚᱱᱟ ᱥᱟᱶᱛᱮ ᱡᱟᱦᱟᱸ ᱱᱚᱰᱮ ᱯᱷᱤᱞᱦᱟᱞ ᱫᱚ ᱱᱤᱛᱚᱜ ᱚᱱᱞᱟᱭᱤᱱ ᱜᱮ ᱠᱞᱟᱥ ᱦᱩᱭᱩᱜ ᱠᱟᱱᱟ, ᱟᱨ ᱪᱮᱛᱟᱱ ᱜᱤᱫᱽᱨᱟᱹ ᱠᱚ ᱞᱟᱹᱜᱤᱫ ᱛᱮᱫᱚ, ᱡᱟᱦᱟᱸᱭ ᱠᱚᱢᱯᱤᱴᱤᱴᱤᱵᱷ ᱜᱤᱫᱽᱨᱟᱹ ᱠᱚ ᱞᱟᱹᱜᱤᱫ, ᱟᱨ ᱡᱟᱦᱟᱸ ᱯᱨᱤ ᱢᱮᱴᱨᱤᱠ ᱜᱤᱫᱽᱨᱟᱹ ᱠᱚ ᱞᱟᱹᱜᱤᱫ ᱫᱚ ᱚᱯᱷᱞᱟᱭᱤᱱ ᱦᱚᱸ ᱛᱟᱞᱟ ᱛᱟᱞᱟᱨᱮ ᱠᱞᱟᱥ ᱦᱩᱭᱩᱜᱼᱟ᱾ ᱟᱨ ᱚᱱᱟᱨᱮ ᱱᱚᱣᱟ ᱥᱳᱥᱟᱭᱴᱤ ᱯᱟᱥᱴᱟ ᱥᱮᱱ ᱠᱷᱚᱱ ᱟᱹᱰᱤ ᱨᱚᱠᱚᱢᱟᱜ ᱜᱚᱲᱚ ᱧᱟᱢᱚᱜ ᱠᱟᱱᱟ, ᱫᱤᱥ ᱦᱩᱫᱤᱥ ᱧᱟᱢᱚᱜ ᱠᱟᱱᱟ᱾ ᱚᱱᱟᱛᱮ ᱟᱹᱞᱤᱧ ᱯᱟᱥᱴᱟ ᱥᱮᱫ ᱠᱷᱚᱱ ᱟᱨ ᱱᱚᱣᱟ ᱠᱷᱟᱲᱫᱟ ᱟᱹᱛᱩ ᱯᱟᱥᱴᱟ ᱥᱮᱫ ᱠᱷᱚᱱ ᱱᱚᱣᱟ ᱥᱳᱥᱟᱭᱴᱤ ᱟᱹᱰᱤ ᱟᱹᱰᱤ ᱥᱟᱨᱦᱟᱣ ᱞᱤᱧ ᱪᱟᱞᱟᱭ ᱠᱟᱱᱟ᱾ ᱛᱮᱦᱮᱧ ᱟᱵᱚ ᱥᱳᱥᱟᱭᱴᱤ ᱨᱤᱱ ᱟᱨ ᱱᱚᱰᱮ ᱟᱹᱛᱩ ᱨᱤᱱ ᱥᱟᱱᱟᱢ ᱯᱟᱹᱴᱷᱩᱣᱟᱹ ᱥᱟᱶᱛᱮ ᱟᱹᱛᱩ ᱨᱤᱱ ᱦᱚᱲ ᱠᱚ ᱥᱟᱞᱟᱜ ᱢᱤᱫᱴᱮᱡ ᱜᱟᱯᱟᱞᱢᱟᱨᱟᱣ ᱦᱚᱸ ᱫᱚᱦᱚ ᱟᱠᱟᱱᱟ᱾ ᱤᱱᱟᱹ ᱥᱟᱶᱛᱮ ᱱᱚᱣᱟ ᱟᱹᱛᱩ ᱨᱤᱱ ᱜᱤᱫᱽᱨᱟᱹ ᱡᱟᱦᱟᱸᱭ ᱵᱟᱨᱭᱟ ᱜᱤᱫᱽᱨᱟᱹ ᱱᱟᱦᱟᱜ, ᱱᱚᱣᱟ ᱟᱹᱛᱩ ᱨᱤᱱᱤᱡ ᱢᱤᱫᱴᱟᱝ ᱟᱨ ᱱᱚᱣᱟ ᱥᱩᱨ ᱨᱤᱱᱤᱡ ᱢᱤᱫᱴᱟᱝ ᱜᱤᱫᱽᱨᱟᱹ ᱦᱚᱸ, ᱩᱱᱠᱤᱱ ᱱᱟᱦᱟᱜ ᱵᱚᱱ ᱮᱯᱨᱤᱥᱤᱭᱮᱴ ᱧᱚᱜ ᱠᱤᱱᱟ ᱱᱟᱦᱟᱜ, ᱪᱤᱠᱟᱹᱛᱮ ᱩᱱᱠᱤᱱ ᱱᱟᱥᱮᱱᱟᱜ ᱮᱴᱟᱜ ᱜᱤᱫᱽᱨᱟᱹ ᱠᱷᱚᱱᱟᱜ ᱛᱩᱞᱚᱱᱟ ᱛᱮ ᱠᱟᱹᱡ ᱮᱠᱥᱴᱨᱟ ᱠᱤᱱ ᱠᱟᱹᱨᱫᱷᱟᱹᱱᱤ ᱠᱤᱱ ᱠᱟᱹᱢᱤ ᱟᱠᱟᱫᱼᱟ ᱠᱤᱱ, ᱚᱱᱟᱛᱮ ᱩᱱᱠᱤᱱ ᱱᱟᱦᱟᱜ ᱵᱚᱱ ᱮᱯᱨᱤᱥᱤᱭᱮᱴ ᱠᱤᱱᱟ᱾ ᱟᱨ ᱟᱹᱰᱤᱜᱟᱱ ᱜᱟᱞᱚᱪ ᱨᱮᱭᱟᱜ ᱢᱮᱱᱟᱜᱼᱟ ᱱᱟᱦᱟᱜ, ᱟᱫᱚ ᱱᱤᱛᱚᱜ ᱚᱱᱟ ᱠᱚ ᱵᱚᱱ ᱜᱟᱞᱚᱪ ᱵᱚᱱ ᱮᱦᱚᱵᱟ, ᱚᱱᱟ ᱯᱚᱨᱮ ᱜᱮ ᱱᱟᱦᱟᱜ ᱟᱨᱚ ᱵᱟᱹᱠᱤ ᱵᱚᱱ ᱜᱟᱞᱢᱟᱨᱟᱣ ᱱᱟᱦᱟᱜ ᱵᱚᱱ ᱞᱮᱛᱟᱲ ᱥᱮᱱᱟᱜ ᱵᱚᱱ ᱪᱟᱞᱟᱣ ᱤᱫᱤᱭᱟ ᱮᱱᱛᱮ᱾ ᱞᱟᱦᱟᱛᱮ ᱱᱚᱣᱟ ᱠᱷᱟᱹᱲᱫᱟᱹ ᱟᱹᱛᱩ ᱨᱮᱱ ᱢᱟᱹᱡᱷᱤ ᱵᱟᱵᱟ, ᱱᱟᱭᱠᱮ ᱵᱟᱵᱟ ᱟᱨ ᱟᱹᱛᱩ ᱦᱚᱲ ᱥᱟᱶᱛᱮ ᱟᱭᱳ ᱠᱚ, ᱫᱟᱹᱭ ᱠᱚ, ᱢᱟᱹᱭ ᱠᱚ, ᱵᱤᱴᱤ ᱠᱚ, ᱵᱟᱹᱵᱩ ᱠᱚ, ᱟᱨ ᱡᱚᱛᱚ ᱜᱮ ᱟᱞᱮ ᱱᱚᱣᱟ All India Santal Bank Employee Welfare Society ᱯᱟᱦᱴᱟ ᱠᱷᱚᱱ ᱟᱹᱰᱤ ᱟᱹᱰᱤ ᱱᱚᱣᱟ ᱛᱮᱦᱮᱧ ᱤᱱᱰᱤᱯᱮᱱᱰᱮᱱᱴ ᱰᱮ ᱨᱮ ᱟᱨ ᱥᱟᱹᱜᱩᱱ ᱫᱟᱨᱟᱢ᱾ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱟᱨ ᱡᱟᱦᱟᱸ ᱢᱟᱲᱟᱝ ᱟᱵᱚ ᱱᱚᱝᱠᱟ ᱵᱷᱟᱨᱪᱩᱣᱟᱞ ᱢᱳᱰ ᱛᱮᱜᱮ ᱵᱚᱱ ᱧᱟᱯᱟᱢ ᱠᱟᱱ ᱛᱟᱦᱮᱸᱫ, ᱧᱮᱯᱮᱞ ᱠᱟᱱ ᱛᱟᱦᱮᱸᱫ, ᱟᱨ ᱛᱮᱦᱮᱧ ᱫᱚ ᱟᱯᱮ ᱠᱚ ᱥᱟᱞᱟᱜ ᱧᱟᱯᱟᱢ ᱞᱟᱹᱜᱤᱫ, ᱧᱮᱯᱮᱞ ᱞᱟᱹᱜᱤᱫ ᱞᱮ ᱦᱮᱡ ᱟᱠᱟᱱᱟ᱾ ᱟᱨ ᱚᱱᱟ ᱡᱟᱹᱥᱛᱤ ᱨᱟᱹᱥᱠᱟᱹ ᱟᱨ ᱠᱩᱥᱤ ᱞᱮ ᱵᱩᱡᱷᱟᱹᱣᱮᱫᱼᱟ᱾ ᱡᱟᱦᱟᱱᱟᱜ ᱱᱚᱣᱟ ᱞᱟᱦᱟ ᱨᱮᱦᱚᱸ ᱵᱚ ᱜᱟᱞᱢᱟᱨᱟᱣ ᱟᱠᱟᱫᱼᱟ, ᱟᱵᱚ ᱪᱮᱫ ᱵᱚ ᱠᱟᱹᱢᱤᱭᱟ, ᱪᱮᱫ ᱞᱮᱠᱟ ᱵᱚ ᱠᱟᱹᱢᱤᱭᱟ᱾ ᱡᱟᱦᱟᱸ ᱪᱮᱞᱤᱧ ᱢᱮᱱᱟ ᱠᱷᱟᱴᱚ ᱢᱟᱪᱷᱟᱛᱮ, ᱢᱤᱫᱴᱟᱝ ᱮᱰᱩᱠᱮᱥᱚᱱ ᱟᱨ ᱤᱠᱳᱱᱚᱢᱤᱠᱥ, ᱚᱱᱟ ᱠᱚᱜᱮ ᱱᱟᱦᱟᱜ, ᱡᱟᱦᱟᱸ ᱪᱮ ᱱᱟᱦᱟᱜ ᱟᱵᱚᱨᱮᱱ ᱦᱚᱲ ᱠᱚ, ᱟᱵᱚᱨᱮᱱ ᱦᱚᱲ ᱠᱚ ᱛᱮᱦᱮᱧ ᱱᱚᱣᱟ ᱨᱮ ᱵᱟᱵᱚ ᱞᱟᱦᱟ ᱫᱟᱲᱮᱭᱟᱜ ᱠᱟᱱᱟ᱾ ᱚᱱᱟ ᱩᱭᱦᱟᱹᱨ ᱛᱮᱜᱮ ᱱᱟᱦᱟᱜ ᱟᱞᱮ ᱦᱚᱸ ᱱᱚᱣᱟ All India Santal Bank Employee Welfare Society ᱦᱚᱸ, ᱟᱨ ᱡᱟᱦᱟᱸ ᱜᱮ ᱟᱵᱚᱨᱮᱱ ᱟᱹᱛᱩ ᱨᱮ ᱢᱮᱱᱟᱜ ᱟᱠᱟᱫ ᱠᱚ, ᱡᱟᱦᱟᱸ ᱛᱟᱭᱚᱢ ᱨᱮ ᱢᱮᱱᱟᱜ ᱟᱠᱟᱫ ᱠᱚ ᱦᱚᱲ ᱠᱚ, ᱩᱱᱠᱩ ᱦᱚᱸ ᱟᱵᱚ ᱵᱚ ᱛᱤᱭᱟᱹᱜ ᱤᱫᱤ ᱠᱚᱣᱟ, ᱟᱵᱚ ᱦᱚᱨ ᱵᱚ ᱩᱫᱩᱜ ᱟᱠᱚᱣᱟ᱾ ᱟᱨ ᱚᱱᱟ ᱫᱤᱥᱟᱹ ᱠᱟᱛᱮ ᱜᱮ ᱱᱟᱦᱟᱜ ᱟᱞᱮᱭᱟᱜ ᱥᱳᱥᱟᱭᱴᱤ ᱦᱚᱸ ᱵᱮᱨᱮᱫ ᱞᱮᱱᱟ, ᱵᱮᱨᱮᱫ ᱟᱠᱟᱱᱟ᱾ ᱟᱨ ᱚᱱᱟ ᱦᱤᱥᱟᱹᱵ ᱛᱮᱜᱮ ᱱᱟᱦᱟᱜ ᱛᱮᱦᱮᱧ ᱦᱚᱸ ᱠᱟᱹᱢᱤ ᱦᱩᱭᱩᱜ ᱠᱟᱱᱟ᱾ ᱟᱨ ᱚᱱᱟ ᱦᱤᱥᱟᱹᱵ ᱛᱮᱜᱮ ᱱᱟᱦᱟᱜ ᱱᱤᱛᱚᱜ ᱱᱚᱣᱟ ᱟᱹᱛᱩ ᱦᱚᱸ ᱱᱤᱛᱚᱜ ᱟᱯᱱᱟᱨ ᱞᱮᱠᱟᱞᱮ ᱵᱩᱡᱷᱟᱹᱣᱮᱫᱼᱟ᱾ ᱟᱨ ᱟᱯᱮ ᱦᱚᱸ ᱱᱟᱦᱟᱜ ᱱᱚᱣᱟ ᱨᱮ ᱟᱞᱮ ᱥᱟᱞᱟᱜ ᱯᱮ ᱜᱚᱲᱚ ᱟᱞᱮ ᱠᱟᱱᱟ, ᱚᱱᱟᱛᱮ ᱟᱹᱰᱤ ᱟᱹᱰᱤ ᱥᱟᱨᱦᱟᱣ᱾ ᱢᱮᱱᱫᱚ ᱛᱮᱦᱮᱧ ᱫᱚ ᱡᱟᱦᱟᱸ ᱞᱮᱠᱟ ᱱᱤᱛᱚᱜ ᱱᱟᱦᱟᱜ ᱱᱚᱣᱟ ᱥᱮᱪᱮᱫ ᱯᱟᱛᱷᱟ ᱱᱟᱦᱟᱜ ᱵᱷᱩᱞᱩ ᱜᱚᱢᱠᱮ ᱛᱟᱹᱠᱤᱱ ᱠᱤᱱ ᱞᱟᱹᱭ ᱠᱮᱜᱼᱟ᱾ ᱟᱫᱚ ᱱᱤᱛᱚᱜ ᱫᱚᱞᱤᱧ ᱱᱮᱦᱚᱨ ᱵᱚᱱᱟ, ᱟᱨ ᱡᱩᱫᱤ ᱡᱟᱦᱟᱸᱭ ᱠᱚᱣᱟᱜ ᱱᱟᱦᱟᱜ ᱪᱮᱫ ᱠᱚ, ᱟᱯᱮ ᱠᱚᱣᱟᱜ ᱦᱩᱫᱤᱥ ᱠᱚ, ᱟᱨ ᱢᱟᱱᱮ ᱠᱩᱠᱞᱤ ᱠᱚ ᱡᱟᱦᱟᱱᱟᱜ ᱞᱮᱠᱟᱱᱟᱜ ᱛᱟᱦᱮᱱᱟ, ᱟᱨ ᱚᱱᱠᱟᱱᱟᱜ ᱡᱩᱫᱤ ᱢᱮᱱᱟᱜ ᱠᱷᱟᱱ ᱟᱵᱚ ᱵᱚ ᱥᱮᱭᱟᱨ ᱫᱟᱲᱮᱭᱟᱜᱼᱟ, ᱚᱱᱟ ᱪᱮᱛᱟᱱ ᱨᱮᱵᱚ ᱜᱟᱞᱢᱟᱨᱟᱣ ᱤᱫᱤᱭᱟ᱾ ᱟᱨ ᱡᱮ ᱪᱮᱫ ᱞᱮᱠᱟ ᱨᱮᱠᱷᱟᱱ ᱫᱚ ᱟᱵᱚ ᱱᱚᱣᱟ ᱡᱟᱦᱟᱸ ᱩᱭᱦᱟᱹᱨ ᱟᱠᱟᱱ ᱠᱟᱹᱢᱤ ᱠᱚ ᱱᱟᱦᱟᱜ ᱚᱱᱟ ᱢᱟᱲᱟᱝ ᱥᱮᱫ ᱵᱚ ᱤᱫᱤᱭᱟ, ᱟᱨ ᱚᱱᱟ ᱦᱤᱥᱟᱹᱵ ᱛᱮ ᱟᱵᱚ ᱵᱚ ᱢᱟᱲᱟᱝ ᱤᱫᱤᱜᱼᱟ᱾ ᱟᱫᱚ ᱡᱟᱦᱟᱸ ᱞᱮᱠᱟ ᱱᱟᱦᱟᱜ ᱯᱟᱞᱮᱫ ᱱᱚᱰᱮ ᱦᱚᱸ ᱟᱹᱰᱤᱜᱟᱱ ᱜᱨᱩᱯ ᱠᱚᱜᱮ ᱱᱟᱦᱟᱜ ᱢᱮᱱᱟᱜᱼᱟ, ᱟᱨ ᱩᱱᱠᱩ ᱠᱚᱦᱚᱸ ᱞᱤᱧ ᱱᱮᱦᱚᱨ ᱠᱚᱣᱟ, ᱟᱨ ᱩᱱᱠᱩᱣᱟᱜ ᱡᱩᱫᱤ ᱪᱮᱫ ᱠᱚ ᱚᱱᱠᱟᱱᱟᱜ ᱮᱴᱠᱮᱴᱚᱬᱮ ᱠᱚ ᱦᱩᱭᱩᱜ ᱠᱟᱱᱟ, ᱟᱨ ᱡᱟᱦᱟᱱᱟᱜ ᱠᱟᱹᱢᱤ ᱠᱚᱨᱮ, ᱟᱨ ᱵᱟᱝᱠᱷᱟᱱ ᱵᱮᱝᱠ ᱠᱚᱨᱮᱱᱟᱜ ᱠᱚ ᱠᱟᱹᱢᱤ ᱠᱚᱨᱮ, ᱵᱟᱝᱠᱷᱟᱱ ᱡᱟᱦᱟᱱᱟᱜ ᱞᱮᱠᱟᱱᱟᱜ ᱮᱴᱠᱮᱴᱚᱬᱮ ᱜᱮ ᱜᱨᱩᱯ ᱠᱚᱨᱮᱱᱟᱜ ᱪᱟᱞᱟᱣ ᱨᱮᱱᱟᱜ ᱨᱮ ᱮᱴᱠᱮᱴᱚᱬᱮ ᱠᱚ ᱦᱩᱭᱩᱜ ᱠᱟᱱᱟ, ᱚᱱᱠᱟᱱᱟᱜ ᱠᱟᱛᱷᱟ ᱠᱚ ᱞᱟᱹᱭ ᱫᱟᱲᱮᱭᱟᱜᱼᱟ᱾ ᱟᱫᱚ ᱚᱱᱟ ᱢᱮᱱᱛᱮ ᱡᱟᱹᱥᱛᱤ ᱵᱟᱝ ᱢᱮᱱ ᱠᱟᱛᱮᱫ ᱟᱵᱚ ᱫᱚ ᱦᱟᱸᱜ ᱱᱚᱣᱟ ᱠᱟᱹᱢᱤ ᱦᱚᱨᱟ ᱫᱚ ᱱᱤᱛᱚᱜ ᱵᱚ ᱮᱦᱚᱵ ᱩᱛᱟᱹᱨ ᱟᱠᱟᱫᱼᱟ ᱱᱟᱦᱟᱜ᱾ ᱦᱳᱭ, ᱱᱚᱣᱟ ᱠᱟᱛᱷᱟ ᱜᱟᱞᱢᱟᱨᱟᱣ ᱠᱚ᱾ ᱟᱫᱚ ᱱᱤᱛᱚᱜ ᱢᱟᱲᱟᱝ ᱥᱮᱫ ᱵᱚ ᱜᱟᱞᱢᱟᱨᱟᱣᱟ᱾ ᱟᱫᱚᱞᱤᱧ ᱱᱮᱦᱚᱨ ᱵᱚᱱᱟ, ᱟᱯᱮ ᱯᱟᱥᱴᱟ ᱠᱷᱚᱱ ᱜᱮ ᱡᱩᱫᱤ ᱪᱮᱫ ᱠᱟᱛᱷᱟ ᱠᱚ ᱚᱱᱠᱟ ᱞᱟᱹᱭ ᱨᱮᱱᱟᱜ ᱠᱚ, ᱠᱩᱞᱤ ᱨᱮᱱᱟᱜ ᱠᱚ ᱢᱮᱱᱟᱜᱼᱟ, ᱟᱫᱚ ᱢᱟ ᱟᱯᱮ ᱥᱮᱫ ᱠᱷᱚᱱ ᱜᱮ ᱢᱤᱫ ᱫᱷᱟᱣ ᱵᱚ ᱞᱟᱹᱭ ᱢᱟ, ᱮᱱᱠᱷᱟᱱ ᱫᱚ ᱚᱱᱟ ᱦᱤᱥᱟᱹᱵ ᱛᱮ ᱛᱮᱞᱟ ᱨᱩᱣᱟᱹᱲ ᱦᱩᱭᱩᱜᱼᱟ᱾ ᱢᱟ ᱟᱹᱞᱤᱧ ᱯᱟᱥᱴᱟ ᱠᱷᱚᱱ ᱤᱱᱟᱹᱜ ᱜᱮ, ᱡᱚᱦᱟᱨ᱾ ᱟᱵᱚ ᱫᱤᱥᱚᱢ ᱨᱮ ᱢᱮᱱ ᱦᱩᱭᱩᱜᱼᱟ, ᱟᱵᱚ ᱵᱷᱟᱨᱚᱛ ᱫᱤᱥᱚᱢ ᱛᱟᱞᱟᱨᱮ ᱛᱮᱦᱮᱧ ᱱᱚᱝᱠᱟᱱ ᱚᱠᱛᱚ ᱡᱮ ᱯᱷᱩᱨᱜᱟᱹᱞ ᱢᱟᱦᱟ ᱫᱤᱱ ᱨᱮ ᱡᱟᱦᱟᱸ ᱡᱮ ᱛᱮᱦᱮᱧ ᱠᱷᱚᱱ 300 ᱥᱮᱨᱢᱟ ᱞᱟᱦᱟᱛᱮ ᱟᱵᱚ ᱫᱤᱥᱚᱢ ᱨᱮ ᱤᱝᱨᱮᱡᱽ ᱧᱩᱛᱩᱢᱟᱱ ᱡᱟᱹᱛᱤ ᱠᱚ 1600 ᱤᱥᱣᱤ ᱨᱮ ᱟᱵᱚᱣᱟᱜ ᱠᱟᱞᱠᱟᱛᱟ ᱦᱩᱜᱽᱞᱤ ᱜᱟᱰᱟ ᱫᱷᱟᱨᱮ ᱫᱷᱟᱨᱮ ᱛᱮ ᱢᱤᱫᱴᱮᱱ ᱠᱩᱢᱵᱟᱹ ᱚᱲᱟᱜ ᱞᱮᱠᱟ ᱵᱮᱯᱟᱨᱤ ᱢᱮᱱᱛᱮ ᱤᱥᱴ ᱤᱱᱰᱤᱭᱟ ᱠᱳᱢᱯᱟᱱᱤ ᱧᱩᱛᱩᱢᱟᱱᱤᱡ ᱠᱳᱢᱯᱟᱱᱤ ᱞᱮᱠᱟᱛᱮ ᱠᱚ ᱦᱮᱡ ᱞᱮᱱ ᱛᱟᱦᱮᱸ ᱠᱟᱱᱟ᱾ ᱩᱱᱠᱩ ᱵᱮᱯᱟᱨ ᱵᱮᱯᱟᱨ ᱛᱮ ᱟᱵᱚᱣᱟᱜ ᱫᱤᱥᱚᱢ ᱩᱱ ᱡᱚᱠᱷᱟᱱ ᱨᱟᱡᱽᱟᱹᱨᱤ ᱥᱟᱥᱚᱱ ᱛᱟᱦᱮᱸ ᱠᱟᱱᱟ᱾ ᱚᱱᱠᱟᱱ ᱵᱮᱲᱟ ᱨᱮ ᱟᱵᱚ ᱫᱤᱥᱚᱢ ᱨᱮᱱ ᱨᱟᱡᱟ ᱠᱚ ᱟᱠᱚ ᱟᱠᱚᱣᱟᱜ ᱫᱷᱟᱠ ᱥᱮ ᱚᱫᱷᱤᱠᱟᱨ ᱥᱮ ᱡᱟᱭᱜᱟ ᱦᱟᱢᱮᱴ ᱨᱮᱭᱟᱜ ᱚᱱᱠᱟᱱ ᱟᱠᱚ ᱛᱟᱞᱟᱨᱮ, ᱨᱟᱡᱟ ᱛᱟᱞᱟᱨᱮ ᱱᱚᱝᱠᱟᱱ ᱱᱮᱭᱟᱣ ᱡᱷᱚᱜᱚᱲ ᱥᱮᱴᱮᱨ ᱮᱱᱟ᱾ ᱛᱚ ᱩᱱᱠᱩ ᱤᱝᱨᱮᱡᱽ ᱠᱚ, ᱩᱱᱠᱩ ᱨᱟᱡᱟ ᱠᱚ ᱚᱱᱠᱟᱱ ᱛᱟᱠ ᱧᱮᱞ ᱠᱟᱛᱮᱫ ᱩᱱᱠᱩ ᱨᱟᱡᱟ ᱠᱚᱠᱚ, ᱠᱤᱪᱷᱩᱜᱟᱱ ᱨᱟᱡᱟ ᱠᱚ ᱜᱚᱲᱚᱣᱟᱜ ᱠᱚᱣᱟ᱾ ᱟᱨ ᱜᱚᱲᱚ ᱥᱟᱶᱛᱮ ᱡᱟᱦᱟᱸ ᱨᱟᱡᱟ ᱡᱤᱛᱠᱟᱹᱨᱚᱜ ᱛᱟᱦᱮᱸᱫ ᱩᱱᱠᱩ ᱤᱝᱨᱮᱡᱽ ᱠᱚᱣᱟᱜ ᱫᱟᱲᱮᱛᱮ, ᱜᱚᱲᱚᱛᱮ, ᱮᱱᱠᱷᱟᱱ ᱩᱱᱠᱩ ᱨᱟᱡᱟ ᱫᱚ ᱩᱱᱠᱩ ᱤᱝᱨᱮᱡᱽ ᱨᱮᱱ ᱡᱟᱦᱟᱸ ᱵᱮᱯᱟᱨᱤ ᱧᱩᱛᱩᱢ ᱢᱮᱱᱛᱮ ᱤᱥᱴ ᱤᱱᱰᱤᱭᱟ ᱠᱳᱢᱯᱟᱱᱤ ᱨᱮᱱ ᱡᱟᱦᱟᱸ ᱵᱮᱯᱟᱨᱤ ᱠᱚ ᱦᱮᱡ ᱞᱮᱱ ᱛᱟᱦᱮᱸ ᱠᱟᱱ, ᱩᱱᱠᱩ ᱠᱤᱪᱷᱩ ᱡᱚᱢ ᱦᱟᱥᱟ ᱦᱚᱸᱠᱚ ᱮᱢᱟ ᱠᱚ ᱛᱟᱦᱮᱸᱫ, ᱥᱟᱶᱛᱮ ᱯᱩᱨᱚᱥᱠᱟᱨ ᱦᱚᱸᱠᱚ ᱮᱢᱟ ᱠᱚ ᱛᱟᱦᱮᱸ ᱠᱟᱱᱟ᱾ ᱚᱱᱠᱟᱛᱮ ᱵᱮᱯᱟᱨᱤ ᱵᱟᱹᱜᱤ ᱠᱟᱛᱮᱫ ᱩᱱᱠᱩ ᱦᱚᱸ ᱛᱟᱭᱚᱢ ᱫᱚ ᱚᱱᱠᱟᱱᱟᱜ ᱠᱟᱹᱢᱤ ᱨᱮ ᱩᱱᱠᱩ ᱦᱚᱸ ᱟᱬᱜᱚᱭᱮᱱ ᱛᱮ ᱟᱠᱚ ᱦᱚᱸ ᱱᱚᱣᱟ ᱫᱤᱥᱚᱢ ᱨᱮ ᱨᱟᱡᱚᱜ ᱨᱮᱱᱟᱜ ᱠᱚ ᱵᱟᱹᱭ ᱵᱟᱹᱭ ᱛᱮᱠᱚ ᱩᱭᱦᱟᱹᱨ ᱧᱟᱢ ᱠᱮᱫᱟ᱾ ᱚᱱᱠᱟ ᱚᱱᱠᱟᱛᱮ ᱩᱱᱠᱩ 300 ᱥᱮᱨᱢᱟ ᱫᱷᱟᱹᱨᱤᱡ ᱛᱮ ᱟᱠᱚᱣᱟᱜ ᱵᱮᱯᱟᱨᱤ ᱵᱟᱹᱜᱤ ᱠᱟᱛᱮᱫ ᱛᱟᱭᱚᱢ ᱫᱚ ᱨᱟᱡᱽ ᱨᱮᱱᱟᱜ ᱜᱮᱠᱚ ᱨᱤᱠᱟᱹ ᱠᱮᱫᱟ ᱠᱚ᱾ ᱛᱟᱭᱚᱢ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱟᱹᱱᱢᱤ ᱵᱚᱱ ᱛᱟᱦᱮᱸ ᱠᱟᱱ, ᱟᱵᱚ ᱪᱮᱛᱟᱱ ᱨᱮ ᱢᱤᱫᱴᱟᱝ ᱟᱹᱭᱫᱟᱹᱨᱤ ᱠᱚ ᱪᱟᱞᱟᱣ ᱠᱮᱫᱟ᱾ ᱟᱨ ᱚᱱᱠᱟᱛᱮ 200 ᱥᱮᱨᱢᱟ ᱫᱷᱟᱹᱨᱤᱡ ᱠᱚ ᱯᱩᱨᱟᱹ ᱟᱵᱚᱣᱟᱜ ᱵᱷᱟᱨᱚᱛ ᱫᱤᱥᱚᱢ ᱜᱮᱠᱚ ᱦᱟᱢᱮᱴ ᱠᱮᱜᱼᱟ ᱠᱚ᱾ ᱠᱟᱞᱠᱟᱛᱟ ᱨᱮ ᱦᱮᱡ ᱠᱟᱛᱮᱫ ᱩᱱᱠᱩ ᱥᱮᱱᱴᱟᱨ ᱠᱚ ᱵᱮᱱᱟᱣ ᱠᱮᱜᱼᱟ, ᱫᱤᱞᱞᱤ, ᱵᱟᱢᱵᱟᱭ, ᱢᱟᱫᱽᱨᱟᱥ᱾ ᱠᱟᱞᱠᱟᱛᱟ ᱠᱷᱚᱱ ᱦᱮᱡ ᱠᱟᱛᱮᱫ ᱩᱱᱠᱩ ᱵᱮᱯᱟᱨᱤ, ᱢᱟᱱᱮ ᱠᱟᱹᱴᱤᱡ ᱪᱩᱞᱩᱝ ᱜᱮ ᱢᱤᱫᱴᱟᱝ ᱡᱟᱦᱟᱡᱽ ᱛᱮᱠᱚ ᱦᱮᱡ ᱞᱮᱱᱟ ᱢᱮᱱ ᱠᱟᱜ ᱠᱷᱟᱱ᱾ ᱵᱟᱝ ᱜᱮ, ᱥᱮᱴᱮᱨ ᱫᱚ ᱵᱟᱭ ᱥᱮᱴᱮᱨ ᱚᱸᱰᱮ ᱫᱚ᱾ ᱚᱸᱰᱮ ᱠᱷᱚᱱ ᱦᱮᱡ ᱠᱟᱛᱮᱫ ᱟᱵᱚ ᱱᱩᱱᱟᱹᱜ ᱛᱟᱭᱚᱢ ᱡᱟᱦᱟᱸ ᱵᱚ ᱛᱟᱦᱮᱸ ᱠᱟᱱᱟ ᱵᱚ, ᱟᱵᱚ ᱪᱮᱛᱟᱱ ᱨᱮ ᱩᱱᱠᱩ ᱫᱚᱠᱷᱚᱞ ᱠᱚ ᱮᱢ ᱠᱮᱜᱼᱟ ᱠᱚ᱾ ᱢᱮᱱᱠᱷᱟᱱ ᱩᱱᱠᱩ ᱟᱵᱚ ᱛᱟᱹᱦᱩ ᱟᱨ ᱠᱚ ᱨᱮᱸᱜᱮᱡ ᱠᱮᱫ ᱵᱚᱱᱟ ᱵᱚ᱾ ᱟᱵᱚᱣᱟᱜ ᱡᱩᱢᱤ ᱡᱟᱭᱜᱟ, ᱦᱟᱥᱟ ᱢᱟᱹᱴᱤ ᱥᱟᱱᱟᱢ ᱦᱟᱢᱮᱴ ᱠᱮᱜᱼᱟ ᱠᱚ᱾ ᱦᱟᱢᱮᱴ ᱥᱟᱶᱛᱮ ᱟᱵᱚ ᱮᱱᱠᱷᱟᱱ ᱵᱚ ᱨᱮᱸᱜᱮᱡ ᱮᱱᱟ ᱵᱚ ᱛᱟᱹᱦᱩ ᱟᱨᱦᱚᱸ᱾ ᱮᱱᱠᱷᱟᱱ ᱩᱱᱠᱩ ᱟᱵᱚ ᱪᱤᱠᱟᱹᱛᱮ ᱟᱵᱚ ᱱᱚᱣᱟ ᱫᱤᱥᱚᱢ ᱠᱷᱚᱱ ᱵᱚ ᱞᱟᱜᱟ ᱠᱚᱣᱟ ᱠᱚ? ᱛᱚ ᱚᱱᱠᱟᱱ ᱚᱠᱛᱚ ᱜᱮ ᱟᱵᱚᱨᱮᱱ ᱵᱤᱨ ᱵᱟᱱᱴᱟ ᱡᱟᱦᱟᱸ ᱵᱚᱱ ᱢᱮᱛᱟ ᱠᱚᱣᱟ ᱣᱟᱨᱤᱭᱟᱨ ᱥᱮ ᱢᱤᱫᱴᱟᱝ ᱢᱟᱱᱮ ᱩᱱᱠᱩ ᱞᱟᱲᱟᱠᱩ ᱢᱮᱱᱛᱮ, ᱚᱱᱟ ᱫᱚ ᱪᱟᱸᱫᱳ ᱵᱚᱸᱜᱟ ᱥᱤᱨᱡᱚᱱ ᱜᱮ, ᱚᱱᱟ ᱫᱚ ᱢᱟᱨᱟᱝ ᱵᱩᱨᱩ, ᱡᱟᱦᱮᱨ ᱟᱭᱳ, ᱡᱟᱦᱟᱸ ᱛᱤᱱᱟᱹᱜ ᱟᱵᱚᱨᱮᱱ ᱵᱚᱸᱜᱟ ᱵᱩᱨᱩ ᱠᱚ ᱢᱮᱱᱟᱜ ᱠᱚ ᱛᱟᱵᱚᱱᱟ, ᱩᱱᱠᱩᱣᱟᱜ ᱫᱟᱲᱮ ᱛᱮᱜᱮ ᱩᱱᱠᱩ ᱥᱤᱫᱩ ᱠᱟᱹᱱᱦᱩ, ᱵᱤᱨᱥᱟ ᱢᱩᱱᱰᱟᱹ, ᱡᱚᱭᱯᱟᱞ ᱥᱤᱝ, ᱪᱟᱸᱫᱽ ᱵᱷᱟᱭᱨᱳ, ᱡᱮ ᱱᱚᱝᱠᱟᱱ ᱱᱚᱝᱠᱟᱱ ᱵᱤᱨ ᱡᱳᱫᱽᱫᱷᱟ ᱠᱚᱠᱚ ᱵᱮᱨᱮᱫ ᱮᱱᱛᱮ ᱩᱱᱠᱩ ᱠᱚ ᱥᱟᱞᱟᱜ ᱞᱟᱹᱲᱦᱟᱹᱭ ᱠᱟᱛᱮᱫ ᱟᱵᱚᱣᱟᱜ ᱫᱤᱥᱚᱢ, ᱢᱟᱱᱮ ᱟᱵᱚᱣᱟᱜ ᱡᱷᱟᱲᱠᱷᱚᱸᱰ ᱫᱤᱥᱚᱢ, ᱟᱵᱚᱣᱟᱜ ᱦᱩᱰᱤᱧᱟᱜ ᱢᱟᱪᱷᱟ ᱱᱚᱰᱮ ᱠᱷᱚᱱᱟᱜ ᱜᱮ ᱮᱦᱚᱵ ᱫᱚ ᱢᱮᱱ ᱞᱮᱠᱷᱟᱱ ᱟᱵᱚᱨᱮᱱ ᱥᱟᱱᱛᱟᱲ ᱠᱚᱫᱚ ᱠᱚᱢ ᱫᱚ ᱵᱟᱠᱚ ᱛᱟᱦᱮᱸ ᱠᱟᱱᱟ᱾ ᱵᱤᱨᱥᱟ ᱢᱩᱱᱰᱟᱹ, ᱥᱤᱫᱩ ᱠᱟᱹᱱᱦᱩ, ᱪᱟᱸᱫᱽ ᱵᱷᱟᱭᱨᱳ, ᱛᱤᱞᱠᱟᱹ ᱢᱟᱹᱡᱷᱤ, ᱛᱤᱞᱠᱟᱹ ᱢᱟᱹᱡᱷᱤ ᱛᱟᱹᱠᱤᱱᱟᱜ ᱫᱚ ᱱᱩᱱᱟᱹᱜ ᱫᱟᱲᱮ ᱛᱟᱦᱮᱸ ᱠᱟᱱ ᱛᱟᱹᱠᱤᱱᱟ, ᱩᱱᱠᱤᱱ ᱫᱚ ᱢᱟᱱᱮ ᱚᱱᱟ ᱫᱚ ᱢᱮᱱ ᱜᱮ ᱵᱟᱭ ᱜᱟᱱᱚᱜᱼᱟ᱾ ᱢᱟᱱᱮ ᱟᱵᱚ ᱫᱚ ᱦᱟᱸᱜ ᱧᱮᱞ ᱫᱚ ᱵᱟᱵᱚᱱ ᱧᱮᱞ ᱟᱠᱟᱫ ᱠᱤᱱᱟ, ᱢᱮᱱᱠᱷᱟᱱ ᱟᱠᱚᱣᱟᱜ ᱱᱟᱜᱟᱢ ᱧᱮᱞ ᱠᱟᱛᱮᱫ ᱩᱱᱠᱩ ᱵᱚ ᱨᱚᱲ ᱫᱟᱲᱮᱭᱟᱜ ᱠᱟᱱᱟ᱾ ᱫᱟᱨᱮ ᱪᱮᱛᱟᱱ ᱥᱟᱠᱟᱢ ᱪᱮᱛᱟᱱ ᱛᱮᱠᱤᱱ ᱛᱟᱲᱟᱢ ᱛᱟᱦᱮᱸᱫ᱾ ᱚᱱᱠᱟᱱ ᱚᱠᱛᱚ ᱨᱮ ᱛᱟᱦᱮᱸ ᱠᱟᱛᱮᱫ ᱛᱮᱦᱮᱧ ᱟᱵᱚᱣᱟᱜ ᱫᱤᱥᱚᱢ ᱱᱚᱜᱼᱚᱭ ᱯᱷᱩᱨᱜᱟᱹᱞ ᱟᱠᱟᱱᱟ᱾ ᱛᱚ ᱞᱟᱦᱟ ᱛᱮᱫᱚ ᱩᱱᱠᱩ ᱥᱟᱱᱟᱢ ᱟᱵᱚ ᱡᱟᱦᱟᱸ ᱱᱚᱣᱟ ᱫᱤᱥᱚᱢ ᱠᱚ ᱯᱷᱩᱨᱜᱟᱹᱞ ᱦᱚᱴᱚ ᱟᱠᱟᱫ ᱵᱚᱱ ᱫᱚ, ᱩᱱᱠᱩ ᱜᱮ ᱞᱟᱦᱟᱛᱮ ᱟᱹᱞᱤᱧ ᱫᱚ ᱛᱮᱦᱮᱧ ᱟᱠᱟᱫ ᱫᱤᱱ ᱨᱮᱫᱚ ᱩᱱᱠᱩ ᱜᱮ ᱥᱟᱭ ᱥᱟᱭ ᱜᱚᱰ ᱡᱚᱦᱟᱨ, ᱱᱚᱣᱟ ᱟᱵᱚ ᱫᱟᱨᱠᱟᱞ ᱴᱟᱺᱰᱤ ᱠᱷᱚᱱᱟᱜ ᱞᱤᱧ ᱜᱚᱰ ᱡᱚᱦᱟᱨ ᱟᱠᱚ ᱠᱟᱱᱟ᱾ ᱛᱮᱦᱮᱧ ᱚᱱᱠᱟ ᱜᱮ ᱦᱩᱭ ᱫᱟᱲᱮᱭᱟᱜᱼᱟ ᱟᱵᱚ ᱢᱟᱨᱟᱝ ᱴᱷᱟᱹᱠᱩᱨᱟᱜ ᱫᱟᱭᱟ ᱟᱥᱤᱥ ᱛᱮ ᱟᱵᱚ ᱨᱟᱢᱦᱚᱨᱤ ᱵᱟᱥᱠᱮ ᱛᱟᱹᱠᱤᱱᱟᱜ ᱵᱚᱦᱚᱜ ᱦᱟᱛᱟᱝ ᱨᱮ ᱚᱱᱟ ᱩᱭᱦᱟᱹᱨ ᱦᱮᱡ ᱟᱠᱟᱱᱟ ᱡᱮ ᱟᱵᱚ ᱟᱹᱛᱩ ᱫᱤᱥᱚᱢ ᱪᱮᱠᱟ ᱛᱮᱵᱚ ᱩᱛᱱᱟᱹᱣᱟ, ᱪᱮᱠᱟ ᱛᱮᱵᱚ ᱠᱮᱴᱮᱡᱟ, ᱪᱮᱠᱟᱛᱮ ᱟᱵᱚ ᱟᱹᱫᱤᱢ ᱞᱮᱠᱟ, ᱮᱴᱟᱜ ᱟᱹᱫᱤᱢ ᱞᱮᱠᱟ ᱟᱵᱚ ᱵᱚ ᱞᱟᱦᱟᱜᱼᱟ, ᱚᱱᱟ ᱩᱭᱦᱟᱹᱨ ᱟᱹᱠᱤᱱᱟᱜ ᱵᱚᱦᱚᱜ ᱨᱮ ᱦᱟᱛᱟᱝ ᱨᱮ ᱵᱚᱞᱚ ᱟᱹᱠᱤᱱ ᱛᱟᱹᱠᱤᱱᱟ᱾ ᱚᱱᱟᱛᱮ ᱨᱟᱢᱦᱚᱨᱤ ᱵᱟᱥᱠᱮ ᱛᱟᱹᱠᱤᱱ ᱥᱮ ᱩᱱᱠᱤᱱ ᱫᱚ ᱟᱹᱰᱤ ᱟᱹᱰᱤ ᱟᱹᱞᱤᱧ ᱯᱟᱦᱴᱟ ᱥᱮᱱ ᱠᱷᱚᱱ ᱟᱹᱰᱤ ᱥᱟᱨᱦᱟᱣ ᱞᱤᱧ ᱮᱢᱟ ᱠᱤᱱᱟ ᱡᱮ ᱛᱮᱦᱮᱧ ᱟᱵᱚ ᱵᱷᱟᱨᱚᱛ ᱡᱟᱠᱟᱛ ᱨᱮ ᱥᱟᱱᱛᱷᱟᱞᱤ ᱵᱮᱝᱠᱟᱨ ᱮᱥᱳᱥᱤᱭᱮᱥᱚᱱ ᱣᱮᱞᱯᱷᱮᱭᱟᱨ ᱥᱳᱥᱟᱭᱴᱤ ᱡᱟᱦᱟᱸ ᱯᱮ ᱵᱮᱨᱮᱫ ᱟᱠᱟᱫ, ᱚᱱᱟ ᱞᱟᱹᱜᱤᱫ ᱫᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱞᱟᱥᱟᱲᱦᱮᱫ ᱛᱷᱩᱢ ᱞᱤᱧ ᱪᱟᱞ ᱟᱹᱠᱤᱱ ᱠᱟᱱᱟ ᱟᱹᱞᱤᱧ ᱯᱟᱦᱴᱟ ᱥᱮᱱ᱾ ᱡᱟᱦᱟᱸ ᱩᱭᱦᱟᱹᱨ ᱠᱤᱱ ᱫᱚᱦᱚ ᱟᱠᱟᱫᱼᱟ, ᱱᱚᱣᱟ ᱫᱚ ᱟᱹᱰᱤ ᱟᱹᱰᱤ ᱦᱟᱦᱟᱲᱟ ᱟᱱᱟᱜ ᱟᱨ ᱟᱹᱰᱤ ᱟᱹᱰᱤ ᱜᱮ, ᱢᱟᱱᱮ, ᱪᱮᱫ ᱞᱤᱧ ᱢᱮᱱᱟ, ᱟᱹᱰᱤ ᱟᱹᱰᱤ ᱛᱮᱫ ᱥᱟᱺᱜᱤᱧ ᱠᱤᱱ ᱩᱭᱦᱟᱹᱨ ᱟᱠᱟᱫᱼᱟ᱾ ᱛᱚ ᱟᱹᱠᱤᱱᱟᱜ ᱡᱟᱦᱟᱸ ᱩᱭᱦᱟᱹᱨ ᱛᱟᱹᱠᱤᱱ, ᱚᱱᱟ ᱫᱚ ᱡᱚ ᱵᱤᱞᱤ ᱠᱚᱜ ᱢᱟ᱾ ᱟᱹᱞᱤᱧ ᱯᱟᱦᱴᱟ ᱥᱮᱱ ᱠᱷᱚᱱ ᱚᱱᱟᱜᱮ ᱟᱹᱰᱤ ᱥᱟᱭ ᱥᱟᱭ ᱛᱷᱩᱢ᱾ ᱟᱨ ᱱᱚᱣᱟ ᱠᱟᱹᱢᱤ ᱞᱟᱦᱟᱜ ᱞᱟᱹᱜᱤᱫ ᱛᱮᱫᱚ ᱡᱚᱛᱚ ᱦᱚᱲᱟᱜ ᱜᱮ ᱢᱤᱫᱴᱟᱝ ᱜᱚᱲᱚ, ᱢᱤᱫᱴᱟᱝ ᱦᱚᱲ ᱥᱩᱢᱩᱝ ᱛᱮᱫᱚ ᱞᱟᱦᱟᱜ ᱫᱚ ᱠᱟᱹᱴᱤᱡ ᱟᱹᱰᱤ ᱢᱩᱥᱠᱤᱞ ᱜᱮᱭᱟ᱾ ᱚᱱᱟᱨᱮ ᱢᱤᱫ ᱩᱭᱦᱟᱹᱨ ᱛᱟᱦᱮᱸ ᱫᱚᱨᱠᱟᱨᱚᱜ ᱠᱟᱱᱟ᱾ ᱟᱵᱚ ᱛᱮᱦᱮᱧ ᱪᱮᱫ ᱞᱮᱠᱟ ᱨᱮᱵᱚ ᱛᱟᱭᱚᱢ ᱟᱠᱟᱱᱟ, ᱡᱚᱛᱚ ᱵᱚ ᱩᱭᱦᱟᱹᱨ ᱫᱟᱲᱮᱭᱟᱜ ᱠᱟᱱᱟ᱾ ᱟᱫᱚ ᱟᱹᱞᱤᱧ ᱫᱚ ᱱᱤᱭᱟᱹ ᱱᱟᱥᱮ ᱱᱟᱥᱮ ᱥᱩᱨ ᱥᱩᱨ ᱫᱷᱟᱨᱟ ᱡᱟᱭᱜᱟ ᱠᱚᱨᱮᱧ ᱫᱟᱬᱟ ᱵᱟᱲᱟ ᱟᱠᱟᱫᱼᱟ᱾ ᱠᱳᱞᱠᱟᱛᱟ ᱥᱮᱱ ᱫᱚ ᱟᱹᱰᱤ ᱠᱚᱢ ᱫᱷᱟᱨᱟ ᱜᱮ ᱪᱟᱞᱟᱣ ᱦᱩᱭ ᱟᱠᱟᱱᱟ᱾ ᱵᱷᱩᱵᱽᱱᱮᱥᱚᱨ ᱠᱚ ᱢᱟᱡᱷᱮ ᱢᱟᱡᱷᱮ ᱚᱱᱛᱮ ᱜᱤᱫᱽᱨᱟᱹ ᱠᱚ ᱯᱟᱲᱦᱟᱜ ᱡᱚᱠᱷᱚᱱ ᱪᱟᱞᱟᱣ ᱦᱩᱭᱩᱜᱼᱟ᱾ ᱟᱨ ᱴᱟᱴᱟ ᱠᱚ ᱨᱟᱸᱪᱤ ᱠᱚ ᱢᱟ ᱪᱟᱞᱟᱣ ᱦᱩᱭᱩᱜ ᱠᱟᱱ ᱜᱮᱭᱟ᱾ ᱤᱞᱮᱠᱥᱮᱱ ᱥᱚᱢᱚᱭ ᱠᱚᱨᱮ ᱚᱱᱠᱟᱱ ᱡᱟᱭᱜᱟ ᱠᱚᱨᱮ ᱵᱟᱥᱟ ᱦᱩᱭ ᱟᱠᱟᱱᱟ, ᱡᱟᱦᱟᱸ ᱠᱚ ᱟᱵᱚ ᱱᱚᱣᱟ ᱥᱴᱮᱴ ᱨᱮᱱ ᱵᱟᱝ ᱠᱟᱱᱟ ᱠᱚ, ᱢᱮᱱᱠᱷᱟᱱ ᱩᱱᱠᱩ ᱟᱠᱚᱣᱟᱜ ᱚᱸᱰᱮ ᱚᱲᱟᱜ ᱠᱚ ᱵᱮᱱᱟᱣ ᱟᱠᱟᱫᱼᱟ, ᱟᱠᱚᱣᱟᱜ ᱚᱸᱰᱮ ᱡᱟᱦᱮᱨ ᱜᱟᱲ ᱠᱚ ᱵᱮᱱᱟᱣ ᱟᱠᱟᱫᱼᱟ, ᱟᱠᱚᱣᱟᱜ ᱚᱸᱰᱮ ᱚᱱᱠᱟᱱ ᱥᱚᱝᱥᱛᱷᱟ ᱠᱞᱟᱵᱽ ᱠᱚ ᱵᱮᱱᱟᱣ ᱟᱠᱟᱫᱼᱟ, ᱚᱸᱰᱮ ᱟᱠᱚᱣᱟᱜ ᱥᱠᱩᱞ ᱠᱚ ᱵᱮᱨᱮᱫ ᱟᱠᱟᱫᱼᱟ, ᱟᱠᱚᱣᱟᱜ ᱚᱸᱰᱮ ᱞᱟᱭᱵᱨᱮᱨᱤ ᱠᱚ ᱵᱮᱱᱟᱣ ᱟᱠᱟᱫᱼᱟ, ᱥᱳᱥᱟᱭᱴᱤ ᱯᱷᱮᱥᱚᱱ ᱠᱷᱚᱱ ᱚᱸᱰᱮ ᱥᱚᱢᱟᱡᱽ ᱞᱟᱦᱟᱱᱛᱤ ᱞᱟᱹᱜᱤᱫ, ᱜᱚᱲᱚ ᱞᱟᱹᱜᱤᱫ ᱟᱹᱰᱤ ᱨᱚᱠᱚᱢ ᱠᱟᱹᱢᱤ ᱠᱚ ᱵᱮᱨᱮᱫ ᱦᱚᱴᱚ ᱟᱠᱟᱫᱼᱟ᱾ ᱢᱮᱱᱠᱷᱟᱱ ᱟᱵᱚ ᱦᱚᱸᱛᱚ ᱟᱹᱰᱤᱜᱟᱱ ᱡᱟᱭᱜᱟ ᱨᱮᱵᱚᱱ ᱱᱟᱞᱦᱟ ᱠᱟᱱ ᱜᱮᱭᱟ᱾ ᱢᱮᱱᱠᱷᱟᱱ ᱟᱵᱚ ᱫᱚ ᱜᱚᱲᱚ ᱜᱚᱯᱚᱲᱚ, ᱟᱵᱚ ᱫᱚ ᱢᱤᱫᱴᱟᱝ ᱦᱤᱸᱥᱟᱹ ᱱᱚᱝᱠᱟᱱ ᱠᱮᱱᱥᱟᱨ ᱵᱮᱢᱟᱨ ᱠᱟᱱᱟ, ᱡᱮ ᱟᱹᱞᱤᱧ ᱞᱤᱧ ᱚᱯᱷᱤᱥᱟᱨ ᱠᱟᱱᱟ, ᱟᱹᱞᱤᱧ ᱞᱤᱧ ᱱᱚᱠᱨᱤ ᱠᱟᱱᱟ, ᱟᱹᱵᱤᱱ ᱟᱹᱛᱩ ᱫᱤᱥᱚᱢ ᱨᱤᱱᱤᱡ ᱚᱸᱰᱮ ᱵᱤᱱ ᱪᱟᱞᱟᱣ ᱟᱠᱟᱱ ᱠᱷᱟᱱ, ᱟᱹᱞᱤᱧ ᱫᱚ ᱥᱟᱱᱛᱟᱲ ᱛᱮᱫᱚ ᱵᱟᱹᱞᱤᱧ ᱜᱟᱞᱢᱟᱨᱟᱣ ᱠᱟᱱᱟ᱾ ᱟᱹᱵᱤᱱ ᱥᱟᱞᱟᱜ ᱞᱤᱧ ᱧᱟᱯᱟᱢ ᱨᱮᱦᱚᱸ ᱱᱟᱥᱮ ᱞᱤᱧ ᱡᱚᱦᱟᱨ ᱫᱚᱞᱤᱧ ᱡᱚᱦᱟᱨᱟᱜ ᱵᱤᱱ ᱠᱷᱟᱱ, ᱛᱟᱭᱚᱢ ᱫᱚᱞᱤᱧ ᱢᱮᱱᱟ, "ᱦᱟᱯᱮ, ᱥᱚᱢᱚᱭ ᱚᱠᱛᱚ ᱛᱟᱹᱞᱤᱧ ᱵᱟᱹᱱᱩᱜᱼᱟ᱾" ᱱᱚᱝᱠᱟ ᱛᱮᱜᱮ ᱟᱵᱚ ᱫᱚ ᱛᱟᱭᱚᱢ ᱨᱮ ᱢᱮᱱᱟᱜ ᱵᱚᱱᱟ᱾ ᱛᱚ ᱛᱮᱦᱮᱧ ᱨᱟᱢᱦᱚᱨᱤ ᱵᱟᱥᱠᱮ ᱛᱟᱹᱠᱤᱱ ᱡᱟᱦᱟᱸ ᱠᱤᱱ ᱩᱭᱦᱟᱹᱨ ᱟᱠᱟᱫᱼᱟ, ᱟᱹᱠᱤᱱᱟᱜ ᱫᱤᱞ ᱟᱹᱰᱤ ᱛᱮᱫ ᱠᱚᱥᱴᱚ ᱠᱤᱱ ᱧᱟᱢ ᱟᱠᱟᱫᱼᱟ᱾ ᱚᱱᱟ ᱫᱚ ᱟᱯᱮ ᱠᱚ ᱥᱟᱢᱟᱝ ᱨᱮᱫᱚ ᱵᱟᱹᱠᱤᱱ ᱩᱭᱦᱟᱹᱨ ᱫᱟᱲᱮᱭᱟᱜ, ᱵᱟᱹᱠᱤᱱ ᱞᱟᱹᱭ ᱫᱟᱲᱮ ᱟᱠᱟᱫ ᱯᱮᱭᱟ᱾ ᱢᱮᱱᱠᱷᱟᱱ ᱡᱟᱦᱟᱸ ᱩᱭᱦᱟᱹᱨ ᱛᱟᱹᱠᱤᱱ ᱢᱮᱱᱟᱜᱼᱟ, ᱱᱚᱣᱟ ᱩᱭᱦᱟᱹᱨ ᱨᱮ ᱡᱩᱫᱤ ᱟᱯᱮ ᱥᱟᱱᱟᱢ ᱠᱚ ᱜᱚᱲᱚ ᱯᱮ ᱮᱢᱟ ᱠᱤᱱᱟ, ᱱᱤᱦᱟᱹᱛ ᱟᱵᱚᱱᱟᱜ ᱥᱟᱶᱛᱟ ᱞᱟᱹᱜᱤᱫ ᱠᱤᱪᱷᱩᱴᱟ, ᱡᱟᱹᱥᱛᱤ ᱵᱟᱝ ᱨᱮᱦᱚᱸ ᱠᱤᱪᱷᱩᱴᱟ ᱫᱚ ᱠᱟᱹᱢᱤ ᱥᱟᱺᱜᱤᱧ ᱥᱮᱱ ᱯᱮ ᱚᱨ ᱫᱟᱲᱮᱭᱟᱜᱼᱟ᱾ ᱟᱨ ᱡᱚᱛᱚ ᱜᱮᱛᱚ ᱟᱹᱛᱩ ᱫᱤᱥᱚᱢ ᱠᱷᱚᱱᱟᱜ ᱵᱚ ᱪᱟᱞᱟᱣ ᱠᱟᱱᱟ ᱵᱚ ᱥᱚᱦᱚᱨ ᱵᱟᱡᱟᱨ ᱛᱮ, ᱦᱩᱰᱤᱧ ᱦᱩᱰᱤᱧ ᱟᱹᱛᱩ ᱠᱷᱚᱱᱟᱜ ᱵᱚ ᱪᱟᱞᱟᱣ ᱠᱟᱱᱟ, ᱨᱮᱸᱜᱮᱡ ᱚᱲᱟᱜ ᱠᱷᱚᱱᱟᱜ ᱵᱚ ᱪᱟᱞᱟᱣ ᱠᱟᱱᱟ᱾ ᱚᱠᱚᱭᱟᱜ ᱫᱚ ᱢᱤᱫ ᱵᱟᱨ ᱵᱤᱜᱷᱟᱹ ᱦᱟᱥᱟ ᱦᱚᱸ ᱪᱚᱝ ᱵᱟᱹᱱᱩᱜ ᱦᱚᱸ ᱪᱚ ᱦᱩᱭ ᱫᱟᱲᱮᱭᱟᱜᱼᱟ, ᱚᱱᱠᱟᱱᱟᱜ ᱯᱚᱡᱤᱥᱚᱱ ᱦᱚᱸ ᱵᱚ ᱵᱟᱥᱠᱮ ᱫᱟᱜ ᱢᱟᱹᱲᱤ ᱡᱚᱢ ᱧᱩ ᱠᱟᱛᱮᱫ ᱟᱵᱚ ᱛᱮᱦᱮᱧ ᱠᱮᱨᱤᱭᱟᱨ ᱵᱚ ᱵᱮᱱᱟᱣ ᱟᱠᱟᱫᱟ᱾ ᱠᱮᱨᱤᱭᱟᱨ ᱵᱮᱱᱟᱣ ᱫᱚ ᱵᱷᱤᱱᱟᱹ ᱡᱤᱱᱤᱥ ᱠᱟᱱᱟ᱾ ᱢᱮᱦᱱᱚᱛ ᱠᱷᱟᱱ ᱫᱚᱵᱤᱱ ᱟᱹᱵᱤᱱ ᱚᱱᱟ ᱨᱮᱱᱟᱜ ᱯᱷᱚᱞ ᱫᱚᱵᱤᱱ ᱧᱟᱢ ᱜᱮᱭᱟ᱾ ᱛᱤᱥ ᱦᱚᱸ ᱡᱟᱦᱟᱸᱭ ᱢᱮᱦᱱᱚᱛ ᱟᱠᱟᱫ ᱩᱱᱤ ᱫᱚ ᱵᱟᱭ ᱯᱷᱮᱞ ᱟᱠᱟᱱᱟ᱾ ᱠᱟᱹᱢᱤ ᱨᱮᱱᱟᱜ ᱠᱩᱲᱟᱹᱭ ᱫᱚ ᱱᱤᱦᱟᱹᱛ ᱵᱤᱱ ᱧᱟᱢᱟ᱾ ᱢᱮᱱᱠᱷᱟᱱ ᱟᱹᱛᱩ ᱫᱤᱥᱚᱢ ᱨᱮᱫᱚ ᱛᱟᱭᱚᱢ ᱨᱮᱱᱟᱜ ᱢᱤᱫᱴᱟᱝ ᱠᱟᱨᱚᱱ ᱦᱩᱭᱩᱜ ᱠᱟᱱᱟ ᱟᱵᱚ ᱥᱟᱶᱛᱟ ᱨᱮᱱᱟᱜ ᱫᱚ ᱦᱤᱸᱥᱟᱹ ᱜᱮ᱾ ᱦᱤᱸᱥᱟᱹ ᱟᱨ ᱱᱤᱥᱟᱹ ᱡᱟᱦᱟᱸ ᱛᱤᱱ ᱫᱷᱟᱹᱵᱤᱡ ᱟᱵᱚᱱᱟᱜ ᱥᱟᱶᱛᱟ ᱨᱮ ᱛᱟᱦᱮᱱᱟ, ᱩᱱ ᱵᱷᱳᱨ ᱫᱚ ᱟᱵᱚ ᱪᱮᱛᱟᱱ ᱥᱮᱱ ᱞᱟᱦᱟᱜ ᱫᱚ, ᱱᱚᱣᱟ ᱫᱚ ᱢᱟᱱᱮ 99% ᱟᱵᱚ ᱫᱚ ᱯᱷᱮᱞ ᱨᱮᱜᱮ ᱵᱚ ᱛᱟᱦᱮᱱᱟ᱾ ᱛᱮᱦᱮᱧ ᱟᱵᱚ ᱠᱤ ᱟᱨ ᱚᱞ ᱯᱟᱲᱦᱟᱣ ᱨᱮ ᱠᱚᱢ ᱢᱮᱱᱟᱜ ᱵᱚᱱᱟ? ᱱᱤᱛᱚᱜ ᱫᱚ ᱚᱲᱟᱜ ᱚᱲᱟᱜ ᱨᱮ ᱢᱤᱫᱴᱟᱝ ᱜᱨᱮᱡᱩᱭᱮᱴ ᱢᱮᱱᱟᱜ ᱵᱚᱱᱟ᱾ ᱜᱨᱮᱡᱩᱭᱮᱥᱚᱱ ᱢᱤᱫᱴᱟᱝ ᱯᱨᱚᱛᱮᱠ ᱚᱲᱟᱜ ᱨᱮ, ᱢᱤᱫᱴᱟᱝ ᱨᱮᱸᱜᱮᱡ ᱚᱲᱟᱜ ᱨᱮᱦᱚᱸ ᱜᱨᱮᱡᱩᱭᱮᱥᱚᱱ ᱢᱮᱱᱟᱜᱼᱟ, ᱢᱮᱱᱠᱷᱟᱱ ᱚᱱᱟ ᱫᱚ ᱥᱟᱨᱴᱤᱯᱷᱤᱠᱮᱴ ᱜᱮ ᱢᱮᱱᱟᱜᱼᱟ᱾ ᱢᱮᱱᱠᱷᱟᱱ ᱚᱱᱟ ᱥᱟᱨᱴᱤᱯᱷᱤᱠᱮᱴ ᱨᱮᱱᱟᱜ, ᱥᱟᱨᱴᱤᱯᱷᱤᱠᱮᱴ ᱫᱚ ᱵᱟᱭ ᱠᱟᱹᱢᱤᱭᱟ, ᱦᱮᱸ ᱥᱮ? ᱚᱞ ᱯᱟᱲᱦᱟᱣ ᱫᱚ ᱱᱚᱝᱠᱟᱱ ᱡᱤᱱᱤᱥ ᱠᱟᱱᱟ ᱡᱮ ᱟᱹᱵᱤᱱ ᱪᱟᱹᱠᱨᱤ ᱞᱟᱹᱜᱤᱫ ᱜᱮᱵᱤᱱ ᱠᱟᱹᱢᱤᱭᱟ, ᱪᱟᱹᱠᱨᱤ ᱞᱟᱹᱜᱤᱫ ᱜᱮ ᱥᱟᱨᱴᱤᱯᱷᱤᱠᱮᱴ, ᱚᱱᱠᱟ ᱫᱚ ᱵᱟᱝ᱾ ᱥᱮᱪᱮᱫ ᱫᱚ ᱦᱩᱭᱩᱜ ᱠᱟᱱᱟ ᱟᱹᱵᱤᱱ ᱡᱚᱛᱚ ᱠᱟᱹᱢᱤ ᱨᱮᱵᱤᱱ ᱞᱟᱜᱟᱣ ᱫᱟᱲᱮᱭᱟᱜᱼᱟ᱾ ᱮᱛᱚᱦᱚᱵ ᱨᱮ ᱟᱵᱚ ᱢᱟ ᱪᱟᱥᱟ ᱦᱚᱲ ᱠᱟᱱᱟ ᱵᱚ, ᱪᱟᱥ ᱠᱷᱚᱱᱟᱜ ᱮᱦᱚᱵ ᱠᱟᱛᱮᱫ ᱟᱹᱵᱤᱱ ᱱᱟᱞᱦᱟ ᱛᱩᱢᱟᱹᱞ ᱨᱮ, ᱡᱚᱛᱚᱣᱟᱜ ᱨᱮ ᱠᱟᱹᱢᱤ ᱨᱮᱵᱤᱱ ᱞᱟᱜᱟᱣ ᱫᱟᱲᱮᱭᱟᱜᱼᱟ, ᱮᱱᱮᱡ ᱨᱮᱵᱤᱱ ᱞᱟᱜᱟᱣ ᱫᱟᱲᱮᱭᱟᱜᱼᱟ, ᱡᱚᱛᱚ ᱠᱟᱹᱢᱤ ᱨᱮᱵᱤᱱ ᱞᱟᱜᱟᱣ ᱫᱟᱲᱮᱭᱟᱜᱼᱟ᱾ ᱚᱞ ᱫᱚ ᱱᱚᱝᱠᱟᱱ ᱫᱟᱲᱮ ᱠᱟᱱᱟ᱾ ᱟᱨ ᱚᱞ ᱫᱟᱲᱮ ᱛᱮᱜᱮ ᱛᱮᱦᱮᱧ ᱟᱵᱚ ᱚᱛ ᱵᱷᱤᱛᱨᱤ ᱨᱮᱦᱚᱸ ᱢᱮᱱᱟᱜ ᱵᱚᱱᱟ ᱢᱟᱹᱱᱢᱤ, ᱢᱮᱱᱫᱚ ᱫᱟᱜ ᱵᱷᱤᱛᱨᱤ ᱨᱮ ᱢᱮᱱᱟᱜ ᱵᱚᱱᱟ᱾ ᱥᱮᱨᱢᱟ ᱨᱮ ᱪᱮᱬᱮ ᱞᱮᱠᱟ ᱵᱚᱱ ᱚᱴᱟᱝᱚᱜ ᱠᱟᱱᱟ ᱵᱚ᱾ ᱦᱚᱭ ᱛᱮᱵᱚ ᱜᱟᱯᱟᱞᱢᱟᱨᱟᱜ ᱠᱟᱱᱟ, ᱦᱚᱭ ᱛᱮ ᱟᱵᱚᱱᱟᱜ ᱱᱚᱣᱟ ᱯᱷᱳᱴᱳ ᱪᱟᱞᱟᱜ ᱠᱟᱱᱟ ᱥᱟᱢ᱾ ᱱᱤᱛᱚᱜ ᱱᱚᱣᱟ ᱵᱚᱱ ᱜᱟᱯᱟᱞᱢᱟᱨᱟᱜ ᱠᱟᱱᱟ, ᱱᱚᱣᱟ ᱱᱤᱛᱚᱜᱟᱜ ᱱᱤᱛ ᱥᱚᱸᱜᱮ ᱥᱮᱱᱚᱜ ᱠᱟᱱᱟ ᱱᱚᱣᱟ ᱟᱵᱚᱱᱟᱜ ᱵᱤᱫᱮᱥ ᱨᱮᱦᱚᱸ ᱟᱵᱚᱱᱟᱜ, ᱟᱵᱚ ᱠᱚ ᱧᱮᱞ ᱧᱟᱢ ᱫᱟᱲᱮᱭᱟᱵᱚᱱ ᱠᱟᱱᱟ, ᱟᱵᱚᱱᱟᱜ ᱠᱟᱛᱷᱟ ᱠᱚ ᱟᱸᱡᱚᱢ ᱫᱟᱲᱮᱭᱟᱜ ᱠᱟᱱᱟ᱾ ᱪᱮᱫ ᱫᱟᱲᱮ ᱛᱮ? ᱚᱞ ᱫᱟᱲᱮ ᱛᱮ᱾ ᱚᱞ ᱫᱚ ᱱᱚᱝᱠᱟᱱ ᱫᱟᱲᱮ ᱠᱟᱱᱟ ᱡᱮ ᱱᱚᱣᱟ ᱫᱷᱟᱹᱨᱛᱤ ᱨᱮ ᱪᱮᱫ ᱢᱮᱱᱟᱜᱼᱟ, ᱟᱵᱚᱱᱟᱜ ᱱᱚᱣᱟ ᱚᱛ ᱫᱷᱟᱹᱨᱛᱤ ᱨᱮ ᱪᱮᱫ ᱢᱮᱱᱟᱜᱼᱟ, ᱦᱟᱥᱟ ᱞᱟᱛᱟᱨ ᱨᱮ ᱫᱷᱤᱨᱤ ᱢᱮᱱᱟᱜᱼᱟ, ᱫᱷᱤᱨᱤ ᱨᱮ ᱪᱮᱫ ᱢᱮᱱᱟᱜᱼᱟ, ᱚᱱᱟ ᱫᱚ ᱚᱞ ᱛᱮᱜᱮ ᱵᱚ ᱵᱟᱲᱟᱭ ᱫᱟᱲᱮᱭᱟᱜᱼᱟ, ᱴᱷᱤᱠᱟᱹ ᱫᱟᱲᱮᱭᱟᱜᱼᱟ᱾ ᱚᱱᱟᱛᱮ ᱚᱞ ᱫᱚ ᱱᱚᱝᱠᱟᱱ ᱫᱟᱲᱮ ᱠᱟᱱᱟ, ᱚᱞ ᱵᱮᱜᱚᱨ ᱚᱠᱟ ᱫᱤᱥᱚᱢ ᱦᱚᱸ ᱵᱟᱝ ᱞᱟᱦᱟ ᱟᱠᱟᱱᱟ᱾ ᱚᱞ ᱛᱮ ᱟᱵᱚ ᱵᱚ ᱛᱟᱭᱚᱢ ᱟᱠᱟᱱ ᱛᱮ ᱛᱮᱦᱮᱧ ᱟᱵᱚ ᱛᱟᱭᱚᱢ ᱨᱮᱜᱮ ᱢᱮᱱᱟᱜ ᱵᱚᱱᱟ᱾ ᱟᱨ ᱡᱟᱦᱟᱸ ᱡᱟᱦᱟᱸ ᱯᱚᱱᱚᱛ, ᱡᱟᱦᱟᱸ ᱡᱟᱦᱟᱸ ᱫᱤᱥᱚᱢ ᱚᱞ ᱛᱮᱠᱚ ᱞᱟᱦᱟ ᱟᱠᱟᱱᱟ, ᱩᱱᱠᱩ ᱫᱚ ᱟᱵᱚ ᱠᱷᱚᱱᱟᱜ ᱛᱮᱦᱮᱧ ᱱᱚᱜᱼᱚᱭ 300 ᱥᱮᱨᱢᱟ ᱨᱮ ᱩᱱᱠᱩ ᱠᱚ ᱞᱟᱦᱟ ᱟᱠᱟᱱᱟ ᱠᱚ᱾ ᱟᱨ ᱟᱵᱚ ᱫᱚ ᱛᱮᱦᱮᱧ 3 ᱤᱥᱤ 15 ᱥᱮᱨᱢᱟ ᱛᱟᱵᱚᱱ ᱦᱩᱭᱩᱜ ᱠᱟᱱᱟ ᱵᱷᱟᱨᱚᱛ ᱯᱷᱩᱨᱜᱟᱹᱞ ᱠᱟᱛᱮ᱾ ᱱᱤᱛᱚᱜ ᱫᱚ ᱟᱵᱚ ᱮᱱᱦᱚᱸ ᱟᱵᱚ ᱫᱚ ᱟᱹᱰᱤ ᱵᱩᱨᱩ ᱨᱮᱜᱮ ᱢᱮᱱᱟᱜ ᱵᱚᱱᱟ, ᱢᱟᱱᱮ ᱠᱚᱪᱟ, ᱢᱟᱱᱮ ᱜᱟᱡᱟᱲ ᱵᱷᱤᱛᱨᱤ ᱨᱮᱜᱮ ᱢᱮᱱᱟᱜ ᱵᱚᱱᱟ᱾ ᱚᱞ ᱛᱮ ᱛᱟᱭᱚᱢ, ᱟᱨ ᱟᱵᱚ ᱦᱤᱸᱥᱟᱹ ᱟᱨ ᱱᱤᱥᱟᱹ ᱛᱮ ᱛᱟᱭᱚᱢ ᱨᱮ ᱢᱮᱱᱟᱜ ᱵᱚᱱᱟ᱾ ᱫᱚ ᱱᱚᱣᱟ ᱠᱚ ᱥᱟᱦᱟ ᱞᱟᱹᱜᱤᱫ ᱫᱚ ᱢᱟᱱᱮ ᱟᱹᱛᱩ ᱨᱮ ᱠᱟᱹᱴᱤᱡ ᱡᱩᱢᱤᱫ ᱫᱚᱨᱠᱟᱨᱚᱜᱼᱟ ᱟᱨ ᱢᱤᱫ ᱩᱭᱦᱟᱹᱨ ᱫᱚᱨᱠᱟᱨᱚᱜᱼᱟ᱾ ᱪᱮᱫᱟᱜ ᱵᱟᱵᱚ ᱞᱟᱦᱟᱜᱼᱟ? ᱱᱤᱦᱟᱹᱛ ᱵᱚ ᱞᱟᱦᱟᱜ ᱜᱮᱭᱟ᱾ ᱪᱷᱟᱹᱛᱤᱠ ᱠᱚᱫᱚ ᱩᱱᱠᱩ ᱛᱤᱱᱟᱹᱜ ᱠᱚ ᱯᱟᱲᱦᱟᱣ ᱟᱠᱟᱱᱟ? ᱟᱵᱚ ᱱᱚᱣᱟ, ᱟᱞᱮ ᱱᱚᱣᱟ ᱟᱹᱛᱩ ᱵᱮᱱ ᱪᱟᱞᱟᱣ ᱞᱮᱱᱠᱷᱟᱱ ᱱᱤᱛᱚᱜ ᱦᱟᱭ ᱯᱷᱟᱭ ᱵᱟᱡᱟᱨ ᱞᱮᱠᱟ ᱵᱤᱞᱰᱤᱝ ᱠᱚ ᱵᱮᱱᱟᱣ ᱟᱠᱟᱫᱟ᱾ ᱟᱨ ᱮᱱᱠᱷᱟᱱ ᱟᱞᱮ ᱫᱚ ᱪᱮᱫᱟᱜ ᱵᱟᱞᱮ ᱵᱮᱱᱟᱣ ᱫᱟᱲᱮᱭᱟᱜ ᱠᱟᱱᱟ? ᱟᱞᱮ ᱥᱟᱱᱛᱟᱲ ᱫᱚ ᱪᱮᱫᱟᱜ ᱵᱟᱞᱮ ᱵᱮᱱᱟᱣ ᱫᱟᱲᱮᱭᱟᱜ ᱠᱟᱱᱟ? ᱟᱨ ᱩᱱᱠᱩᱣᱟᱜ ᱫᱚ ᱢᱤᱫ ᱵᱟᱨ ᱵᱤᱜᱷᱟᱹ ᱦᱟᱥᱟ ᱵᱟᱹᱱᱩᱜᱼᱟ᱾ ᱪᱮᱫ ᱫᱟᱨᱟᱭ ᱛᱮ? ᱩᱭᱦᱟᱹᱨ, ᱩᱭᱦᱟᱹᱨ ᱨᱮᱱᱟᱜ ᱠᱷᱟᱴᱚ ᱤᱫᱤ ᱛᱮ ᱟᱨ ᱟᱵᱚ ᱟᱵᱚᱨᱮ ᱦᱤᱯᱤᱥᱟᱹ ᱤᱫᱤ ᱛᱮ ᱟᱵᱚ ᱱᱚᱝᱠᱟᱱ ᱡᱟᱹᱛ ᱠᱟᱱᱟ ᱵᱚᱱ᱾ ᱱᱚᱣᱟ ᱫᱚ ᱟᱹᱞᱤᱧ ᱢᱟ ᱱᱤᱛ ᱦᱚᱸᱞᱤᱧ ᱩᱭᱦᱟᱹᱨᱮᱜᱼᱟ, ᱟᱵᱚ ᱯᱟᱞᱮᱱ ᱱᱚᱝᱠᱟ ᱜᱮᱵᱚ ᱛᱟᱦᱮᱱᱟ᱾ ᱚᱱᱟ ᱩᱭᱦᱟᱹᱨ ᱢᱟᱛᱚ ᱵᱟᱝ ᱫᱚᱨᱠᱟᱨᱚᱜᱼᱟ᱾ ᱱᱤᱭᱟᱹ ᱱᱚᱝᱠᱟᱱ ᱥᱚᱥᱱᱚᱜ, ᱱᱚᱝᱠᱟᱱ ᱥᱮᱪᱮᱫ ᱡᱩᱜᱽ ᱨᱮ, ᱱᱚᱝᱠᱟᱱ ᱥᱟᱬᱮᱥ ᱡᱩᱜᱽ ᱨᱮ, ᱱᱚᱝᱠᱟᱱ ᱵᱳᱭᱜᱟᱱᱤᱠ ᱡᱩᱜᱽ ᱨᱮ ᱱᱚᱝᱠᱟ ᱩᱭᱦᱟᱹᱨ ᱫᱚ, ᱚᱱᱟ ᱫᱚ ᱟᱹᱰᱤ ᱢᱩᱨᱩᱠ ᱩᱭᱦᱟᱹᱨ ᱠᱟᱱᱟ᱾ ᱢᱮᱱᱠᱷᱟᱱ ᱵᱟᱫᱽᱫᱷᱚᱜ ᱠᱟᱱᱟ ᱵᱚ ᱟᱵᱚ, ᱪᱤᱠᱟᱹᱭᱟᱵᱚ? ᱟᱞᱮ ᱢᱮᱱᱟᱜ ᱞᱮᱭᱟ ᱵᱩᱨᱩ ᱠᱚᱪᱟ ᱨᱮ, ᱢᱮᱱᱠᱷᱟᱱ ᱟᱵᱚ ᱥᱚᱦᱚᱨ ᱫᱷᱟᱨᱮ ᱨᱮᱱ ᱦᱚᱸᱛᱚ ᱚᱱᱠᱟ ᱜᱮᱛᱚ᱾ ᱵᱟᱝᱠᱷᱟᱱ ᱟᱵᱚ ᱫᱚ ᱱᱚᱛᱮ ᱵᱩᱨᱩᱭᱮᱱᱟ ᱵᱚ, ᱢᱮᱱᱠᱷᱟᱱ ᱥᱚᱦᱚᱨ ᱫᱷᱟᱨᱮ ᱨᱮᱱ ᱪᱮᱫᱟᱜ ᱛᱟᱭᱚᱢ ᱨᱮ ᱢᱮᱱᱟᱜ ᱠᱚᱣᱟ? ᱩᱱᱠᱩ ᱦᱚᱸᱛᱚ ᱞᱟᱦᱟᱜ ᱫᱚᱨᱠᱟᱨᱚᱜ ᱠᱟᱱᱟ᱾ ᱟᱵᱚᱣᱟᱜ ᱫᱚ ᱩᱭᱦᱟᱹᱨ ᱛᱟᱵᱚᱱᱟᱜ ᱠᱷᱟᱴᱚ ᱢᱮᱱᱟᱜᱼᱟ᱾ ᱟᱨ ᱥᱚᱢᱚᱭ ᱱᱚᱝᱠᱟᱱᱟᱜ ᱫᱟᱲᱮ ᱠᱟᱱᱟ, ᱥᱚᱢᱚᱭ ᱥᱟᱞᱟᱜ ᱡᱟᱦᱟᱸᱭ ᱛᱟᱲᱟᱢ ᱟᱠᱟᱫᱼᱟᱭ, ᱩᱱᱤ ᱫᱚ ᱛᱤᱥ ᱦᱚᱸ ᱵᱟᱭ ᱛᱟᱭᱚᱢ ᱟᱠᱟᱱᱟ᱾ ᱥᱚᱢᱚᱭ ᱫᱚ ᱥᱚᱱᱟ ᱞᱮᱠᱟᱱᱟᱜ ᱠᱟᱱᱟ᱾ ᱥᱚᱱᱟ ᱫᱚ ᱛᱤᱥ ᱦᱚᱸ, ᱚᱱᱟ ᱨᱮᱱᱟᱜ ᱫᱟᱢ ᱫᱚ ᱛᱤᱥ ᱦᱚᱸ ᱵᱟᱭ ᱠᱚᱢᱚᱜᱼᱟ᱾ ᱚᱱᱠᱟᱜᱮ ᱚᱠᱛᱚ ᱨᱮᱱᱟᱜ ᱫᱟᱢ ᱫᱚ ᱥᱚᱱᱟ ᱠᱷᱚᱱᱟᱜ ᱦᱚᱸ ᱡᱟᱹᱥᱛᱤᱭᱟ᱾ ᱢᱮᱱᱠᱷᱟᱱ ᱥᱚᱢᱚᱭ ᱟᱵᱚ ᱵᱟᱵᱚ ᱩᱭᱦᱟᱹᱨ ᱟᱠᱟᱫᱼᱟ᱾ ᱟᱵᱚ ᱱᱤᱡᱮᱨᱟᱜ ᱚᱲᱟᱜ ᱨᱮᱦᱚᱸ ᱟᱵᱚ ᱚᱠᱛᱚ ᱨᱮ ᱵᱟᱵᱚ ᱠᱟᱹᱢᱤᱭᱟ᱾ ᱟᱨ ᱪᱮᱠᱟ ᱵᱚ ᱞᱟᱦᱟᱜᱼᱟ? ᱚᱸᱰᱮ ᱢᱟᱭᱤᱠ ᱵᱤᱱ ᱟᱸᱡᱚᱢᱮᱫᱼᱟ, ᱧᱮᱞ ᱵᱤᱱ᱾ ᱮᱱᱠᱷᱟᱱ ᱚᱸᱰᱮ ᱫᱚ ᱟᱹᱵᱤᱱ ᱥᱚᱢᱚᱭ ᱵᱤᱱ ᱮᱢ ᱫᱟᱲᱮᱭᱟᱜ ᱠᱟᱱᱟ, ᱢᱮᱱᱠᱷᱟᱱ ᱟᱵᱚᱣᱟᱜ ᱡᱟᱦᱟᱸ ᱞᱟᱹᱠᱛᱤᱭᱟᱱᱟᱜ ᱠᱟᱹᱢᱤ ᱨᱮ ᱚᱸᱰᱮ ᱫᱚ ᱵᱟᱵᱚ ᱮᱢ ᱫᱟᱲᱮᱭᱟᱜ ᱠᱟᱱᱟ᱾ ᱟᱨ ᱵᱟᱠᱷᱟᱱ ᱪᱟᱸᱫᱚ ᱵᱚᱸᱜᱟ ᱡᱚᱛᱚᱭ ᱮᱢ ᱟᱠᱟᱫ ᱵᱚᱱᱟ᱾ ᱪᱟᱸᱫᱚ ᱵᱚᱸᱜᱟ ᱫᱚ ᱡᱚᱛᱚ ᱦᱚᱲ ᱜᱮ ᱢᱤᱫ ᱟᱡ ᱨᱮᱱ ᱠᱟᱱ ᱜᱮᱭᱟ ᱵᱚ᱾ ᱢᱮᱱᱠᱷᱟᱱ ᱟᱵᱚ ᱦᱚᱸᱛᱚ ᱢᱟᱹᱱᱢᱤ ᱠᱟᱱ ᱜᱮᱭᱟ ᱵᱚ, ᱟᱨ ᱮᱴᱟᱜ ᱦᱚᱸᱛᱚ ᱢᱟᱹᱱᱢᱤ ᱠᱟᱱ ᱜᱮᱭᱟ ᱠᱚ᱾ ᱢᱮᱱᱠᱷᱟᱱ ᱩᱱᱠᱩ ᱞᱮᱠᱟ ᱟᱵᱚ ᱦᱚᱸᱛᱚ ᱢᱟᱹᱱᱢᱤ ᱞᱮᱠᱟ ᱜᱮ ᱛᱟᱦᱮᱸ ᱫᱚᱨᱠᱟᱨᱚᱜ ᱠᱟᱱᱟ ᱥᱮ, ᱚᱱᱠᱟ ᱜᱮ ᱩᱭᱦᱟᱹᱨ ᱫᱚᱨᱠᱟᱨᱚᱜ ᱠᱟᱱᱟ᱾ ᱟᱨ ᱪᱟᱸᱫᱚ ᱵᱚᱸᱜᱟ ᱫᱚ ᱩᱱᱤ ᱜᱮᱭ ᱜᱚᱲᱚᱣᱟᱭᱟ, ᱡᱟᱦᱟᱸᱭ ᱟᱡᱛᱮ ᱜᱚᱲᱚ ᱡᱚᱝᱟᱭ ᱞᱟᱦᱟᱛᱮ᱾ ᱚᱱᱟ ᱢᱤᱫᱴᱟᱝ ᱤᱭᱟᱹ ᱨᱮᱦᱚᱸ, ᱠᱟᱦᱟᱣᱟᱛ ᱨᱮᱦᱚᱸ ᱢᱮᱱᱟᱜᱼᱟ, "God helps those who help themselves", ᱢᱟᱱᱮ ᱡᱟᱦᱟᱸᱭ ᱟᱡᱛᱮ ᱜᱚᱲᱚ ᱡᱚᱝᱟᱭ᱾ ᱟᱵᱚ ᱟᱹᱛᱩ ᱫᱤᱥᱚᱢ ᱨᱮᱢ ᱧᱮᱞᱮᱵᱤᱱ, ᱡᱟᱦᱟᱸᱭ ᱠᱩᱨᱩᱢᱩᱴᱩ ᱪᱷᱩᱴᱟᱹᱜ ᱠᱟᱱᱟ, ᱩᱱᱤᱭᱟᱜ ᱵᱟᱹᱫᱽ ᱨᱮᱫᱚ ᱪᱟᱥ ᱦᱚᱸ ᱛᱟᱭ ᱱᱟᱯᱟᱭ ᱜᱮ ᱦᱩᱭᱩᱜᱼᱟ᱾ ᱟᱨ ᱟᱹᱵᱤᱱ ᱡᱟᱦᱟᱸᱭ ᱠᱩᱲᱤ ᱜᱚᱜ ᱠᱟᱛᱮᱫ ᱥᱮ ᱚᱱᱟ ᱟᱲᱮ ᱫᱷᱟᱨᱮ ᱫᱷᱟᱨᱮ ᱠᱚ ᱫᱟᱬᱟ ᱵᱟᱲᱟᱭᱟ, ᱟᱹᱵᱤᱱ ᱩᱱᱤ ᱥᱩᱨ ᱨᱮᱜᱮ, ᱩᱱᱤᱭᱟᱜ ᱫᱚ ᱵᱟᱝ ᱦᱩᱭᱩᱜ ᱠᱟᱱᱟ᱾ ᱪᱮᱫᱟᱜ? ᱩᱱᱤ ᱟᱡᱟᱜ ᱨᱮ ᱥᱚᱵ ᱥᱚᱢᱚᱭ ᱩᱱᱤ ᱫᱚ ᱥᱚᱢᱚᱭ ᱮᱢᱟᱜ ᱠᱟᱱᱟᱭ, ᱟᱡᱛᱮ ᱜᱚᱲᱚ ᱡᱚᱝ ᱠᱟᱱᱟᱭ᱾ ᱞᱟᱦᱟ ᱛᱮᱫᱚ ᱟᱢᱛᱮ ᱜᱚᱲᱚ ᱡᱚᱝ ᱢᱮ, ᱮᱱᱠᱷᱟᱱ ᱪᱟᱸᱫᱚ ᱵᱚᱸᱜᱟ ᱱᱤᱦᱟᱹᱛ ᱮ ᱜᱚᱲᱚ ᱟᱢᱟ᱾ ᱦᱚᱸ᱾ ᱟᱹᱰᱤᱜᱟᱱ ᱪᱮᱫ ᱠᱚᱪᱚ ᱞᱤᱧ ᱨᱚᱲ ᱵᱟᱹᱲᱛᱤ ᱠᱮᱜᱼᱟ, ᱚᱱᱟ ᱞᱟᱹᱜᱤᱫ ᱫᱚ ᱟᱹᱞᱤᱧ ᱥᱟᱱᱛᱷᱟᱞᱤ ᱵᱮᱝᱠᱟᱨ ᱮᱥᱳᱥᱤᱭᱮᱥᱚᱱ ᱣᱮᱞᱯᱷᱮᱭᱟᱨ ᱥᱳᱥᱟᱭᱴᱤ ᱯᱟᱦᱴᱟ ᱴᱷᱮᱱ ᱟᱹᱞᱤᱧᱟᱜ ᱫᱚ ᱜᱚᱰ, ᱡᱟᱦᱟᱸ ᱞᱤᱧ ᱨᱚᱲ ᱵᱟᱹᱲᱛᱤ ᱜᱟᱹᱞᱛᱤ ᱟᱠᱟᱫ ᱠᱷᱟᱱ, ᱚᱱᱟ ᱞᱟᱹᱜᱤᱫ ᱫᱚ ᱟᱹᱞᱤᱧ ᱤᱠᱟᱹ ᱞᱤᱧ ᱠᱷᱚᱡᱚᱜᱼᱟ᱾ ᱫᱮ, ᱥᱟᱱᱟᱢ ᱠᱚᱜᱮ ᱡᱚᱦᱟᱨ᱾ ᱟᱥᱲᱟ ᱡᱟᱦᱟᱸ ᱵᱚ ᱵᱮᱨᱮᱫ ᱟᱠᱟᱫᱼᱟ, ᱚᱱᱟ ᱫᱚ ᱪᱟᱞᱟᱜ ᱠᱟᱱ ᱜᱮᱭᱟ᱾ ᱛᱮᱦᱮᱧ ᱱᱩᱠᱤᱱ ᱫᱟᱫᱟ ᱛᱟᱹᱠᱤᱱ ᱜᱮ ᱢᱟᱪᱮᱫ ᱞᱮᱠᱟ ᱛᱮᱠᱤᱱ ᱪᱟᱞᱟᱣᱮᱫ ᱠᱟᱱᱟ᱾ ᱟᱫᱚ ᱩᱱᱠᱤᱱᱟᱜ ᱚᱥᱩᱵᱤᱫᱷᱟ ᱛᱮ ᱵᱟᱨᱥᱤᱧ ᱜᱟᱱ ᱠᱟᱹᱡ ᱵᱚᱱᱫ ᱧᱚᱜ ᱟᱠᱟᱱᱟ᱾ ᱟᱨ ᱱᱚᱝᱠᱟ ᱜᱮ ᱪᱷᱩᱴᱟᱹᱣ ᱟᱠᱟ ᱜᱮ ᱱᱟᱦᱟᱜ ᱟᱹᱞᱤᱧᱟᱜ ᱩᱭᱦᱟᱹᱨ ᱛᱮ ᱢᱮᱱᱟᱜᱼᱟ ᱡᱮ ᱪᱷᱩᱴᱟᱹᱣ ᱜᱮ ᱛᱟᱦᱮᱱ ᱦᱩᱭᱩᱜᱼᱟ ᱟᱨ ᱢᱟᱲᱟᱝ ᱥᱮᱫ ᱞᱟᱦᱟᱜ ᱞᱟᱹᱜᱤᱫ ᱵᱚᱱ ᱠᱩᱨᱩᱢᱩᱴᱩᱭᱮᱫᱼᱟ᱾ ᱟᱨ ᱦᱤᱡᱩᱜ ᱠᱟᱱ ᱫᱤᱱ ᱨᱮ ᱯᱟᱞᱮᱱ ᱱᱚᱣᱟ ᱨᱮᱱᱟᱜ ᱚᱨᱡᱚ ᱱᱤᱦᱟᱹᱛ ᱵᱚᱱ ᱧᱟᱢ ᱜᱮᱭᱟ ᱱᱟᱦᱟᱜ᱾ ᱟᱫᱚ ᱡᱟᱹᱥᱛᱤ ᱵᱟᱝ ᱢᱮᱱ ᱠᱟᱛᱮ ᱱᱤᱭᱟᱹ ᱠᱚ ᱢᱮᱱ ᱠᱟᱛᱮ ᱜᱮᱞᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾ ᱠᱷᱟᱲᱫᱟᱹ ᱟᱹᱛᱩ ᱢᱟᱹᱡᱷᱤ ᱵᱟᱵᱟ ᱢᱟᱛᱷᱩᱨᱟᱢ ᱜᱚᱢᱠᱮ, ᱟᱭᱳ ᱠᱚ, ᱵᱚᱭᱦᱟ ᱠᱚ, ᱫᱟᱫᱟ ᱠᱚ, ᱟᱨ All India Santhal Bank Employees Welfare Society ᱯᱟᱦᱴᱟ ᱥᱮᱫ ᱠᱷᱚᱱ ᱦᱮᱡ ᱥᱮᱴᱮᱨ ᱟᱠᱟᱱ ᱢᱮᱢᱵᱟᱨᱥ ᱠᱚ, ᱟᱨ ᱡᱚᱛᱚ ᱠᱚ ᱱᱚᱣᱟ ᱛᱮᱦᱮᱧ ᱥᱟᱹᱜᱩᱱ ᱫᱤᱱ ᱨᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱨ ᱡᱚᱛᱚ ᱠᱚᱜᱮ ᱱᱚᱣᱟ ᱯᱷᱩᱨᱜᱟᱹᱞ ᱢᱟᱦᱟ ᱨᱮᱱᱟᱝ ᱥᱩᱵᱷᱠᱟᱢᱱᱟ᱾ ᱟᱨ ᱥᱟᱹᱨᱤᱜᱮ ᱛᱮᱦᱮᱧ ᱟᱹᱰᱤ ᱤᱢᱯᱚᱨᱴᱮᱱᱴ ᱫᱤᱱ ᱠᱟᱱᱟ ᱟᱵᱚ ᱞᱟᱹᱜᱤᱫ ᱫᱚ᱾ ᱟᱨ ᱡᱟᱦᱟᱸ ᱞᱮᱠᱟ ᱠᱚ ᱢᱮᱱᱟ, ᱯᱷᱩᱨᱜᱟᱹᱞ ᱢᱟᱱᱮ ᱫᱚ ᱱᱟᱦᱟᱜ ᱢᱤᱫᱴᱤᱡ ᱡᱟᱦᱟᱱᱟᱜ ᱜᱮᱵᱤᱱ ᱛᱚᱞ ᱟᱠᱟᱱ, ᱚᱱᱟ ᱠᱚᱨᱮ ᱠᱷᱚᱱ ᱱᱟᱦᱟᱜ ᱵᱤᱱ ᱟᱡᱟᱫᱚᱜ ᱠᱟᱱᱟ᱾ ᱚᱱᱟ ᱩᱭᱦᱟᱹᱨ ᱜᱮ ᱱᱟᱦᱟᱜ ᱡᱟᱦᱟᱸ ᱠᱟᱹᱢᱤ ᱦᱚᱨᱟ ᱱᱚᱣᱟ All India Santhal Bank Employees Association Society ᱱᱟᱦᱟᱜ ᱮ ᱮᱦᱚᱵ ᱟᱠᱟᱫ ᱟᱭ, ᱟᱨ ᱱᱚᱣᱟ ᱫᱚ ᱯᱷᱩᱨᱜᱟᱹᱞ ᱨᱮᱱᱟᱝ ᱠᱟᱹᱢᱤ ᱜᱮ᱾ ᱱᱚᱣᱟ ᱯᱷᱩᱨᱜᱟᱹᱞ ᱫᱚ ᱟᱵᱚᱣᱟᱜ ᱡᱟᱦᱟᱸ ᱩᱭᱦᱟᱹᱨ ᱠᱚ ᱢᱟᱲᱟᱝ ᱥᱮᱫ ᱥᱮᱱᱚᱜ ᱨᱮ ᱚᱴᱠᱟᱣᱮᱫ ᱵᱚᱱᱟᱭ, ᱚᱱᱟ ᱠᱚᱨᱮ ᱠᱷᱚᱱ ᱪᱮᱫ ᱞᱮᱠᱟ ᱛᱮᱵᱚᱱ ᱪᱷᱩᱰᱟᱹᱨᱚᱜᱼᱟ᱾ ᱡᱟᱦᱟᱸ ᱞᱮᱠᱟ ᱱᱟᱦᱟᱜ ᱜᱚᱢᱠᱮ ᱛᱤᱠᱤᱱ ᱠᱤᱱ ᱞᱟᱹᱭ ᱠᱮᱜᱼᱟ, ᱦᱤᱸᱥᱟᱹ ᱥᱩᱭᱟᱹ ᱱᱤᱥᱟᱹ, ᱟᱨ ᱡᱟᱦᱟᱸ ᱟᱵᱚᱣᱟᱜ ᱛᱟᱵᱚᱱ ᱟᱹᱰᱤᱜᱟᱱ ᱚᱱᱠᱟᱱ ᱚᱱᱠᱟᱱ ᱡᱤᱱᱤᱥ ᱠᱚᱨᱮ ᱨᱟᱹᱥᱠᱟᱹ ᱛᱟᱵᱚᱱ ᱢᱮᱱᱟᱜᱼᱟ, ᱚᱱᱟ ᱠᱚᱨᱮ ᱠᱷᱚᱱ ᱪᱮᱫ ᱞᱮᱠᱟ ᱵᱚᱱ ᱵᱟᱧᱪᱟᱜᱼᱟ ᱟᱨ ᱞᱟᱦᱟᱱᱛᱤ ᱦᱚᱨ ᱨᱮ ᱪᱮᱫ ᱞᱮᱠᱟ ᱵᱚᱱ ᱢᱟᱲᱟᱝᱚᱜᱼᱟ, ᱚᱱᱟ ᱥᱮᱫ ᱥᱮᱱᱚᱜ ᱨᱮᱱᱟᱝ ᱟᱵᱚᱣᱟᱜ ᱫᱚ ᱠᱩᱨᱩᱢᱩᱴᱩ ᱞᱟᱹᱜᱤᱫ ᱜᱮ ᱱᱟᱦᱟᱜ ᱱᱚᱣᱟ ᱟᱵᱚ ᱫᱩᱲᱩᱵ ᱟᱨ ᱱᱚᱣᱟ ᱜᱟᱞᱢᱟᱨᱟᱣ ᱢᱤᱫ ᱫᱚ ᱱᱟᱦᱟᱜ᱾ ᱟᱹᱰᱤ ᱵᱮᱥ ᱵᱮᱥ ᱠᱟᱛᱷᱟ ᱵᱚᱱ ᱞᱟᱹᱭ ᱠᱮᱜᱼᱟ᱾ ᱱᱚᱣᱟ ᱱᱟᱝ ᱥᱟᱨ ᱞᱮᱠᱟ ᱛᱮᱞᱤᱧ ᱢᱮᱱᱟ, ᱢᱟᱱᱮ ᱢᱤᱫᱴᱤᱡ ᱥᱟᱨᱟᱝᱥ ᱞᱮᱠᱟ ᱛᱮᱞᱤᱧ ᱢᱮᱱᱟ, ᱟᱹᱰᱤᱜᱟᱱ ᱠᱟᱹᱢᱤ ᱛᱟᱦᱮᱱᱟ ᱡᱤᱵᱚᱱ ᱨᱮ᱾ ᱢᱤᱫ ᱫᱷᱟᱣ ᱵᱚᱱ ᱠᱩᱞᱤᱜ ᱢᱟ ᱱᱤᱡᱮ ᱱᱤᱡᱮ ᱜᱮ, ᱡᱮ ᱤᱧ ᱪᱮᱫᱟᱜ ᱤᱧ ᱦᱮᱡ ᱟᱠᱟᱱᱟ ᱱᱚᱰᱮ? ᱤᱧ ᱪᱮᱫ ᱞᱟᱹᱜᱤᱫ ᱱᱚᱣᱟ ᱫᱩᱱᱤᱭᱟᱹ ᱨᱤᱧ ᱦᱮᱡ ᱮᱱᱟ? ᱤᱧᱟᱹᱜ ᱪᱮᱫ ᱠᱟᱹᱢᱤ ᱛᱤᱧ? ᱤᱧ ᱡᱟᱦᱟᱸ ᱥᱚᱢᱟᱡᱽ ᱨᱮ ᱢᱤᱱᱟᱹᱧᱟ, ᱚᱱᱟ ᱥᱮᱫ ᱤᱧᱟᱹᱜ ᱛᱤᱧ ᱪᱮᱫ ᱠᱚᱨᱛᱚᱵᱽᱵᱚ ᱠᱟᱱᱟ? ᱤᱧ ᱡᱟᱦᱟᱸ ᱚᱲᱟᱜ ᱨᱤᱧ ᱡᱟᱱᱟᱢ ᱟᱠᱟᱱᱟ, ᱚᱸᱰᱮ ᱤᱧᱟᱹᱜ ᱛᱤᱧ ᱪᱮᱫ ᱠᱚᱨᱛᱚᱵᱽᱵᱚ ᱠᱟᱱᱟ? ᱟᱹᱰᱤᱜᱟᱱ ᱚᱱᱠᱟᱱ ᱡᱤᱱᱤᱥ ᱱᱟᱦᱟᱜ ᱵᱚᱱ ᱧᱟᱢ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱵᱚᱱ, ᱡᱟᱦᱟᱸ ᱡᱮ ᱟᱵᱚ ᱠᱟᱹᱡ ᱪᱩᱞᱩᱝ ᱫᱩᱲᱩᱵ ᱠᱟᱛᱮᱫ ᱡᱩᱫᱤ ᱱᱚᱣᱟ ᱠᱚᱥᱪᱮᱱ ᱠᱚ ᱟᱵᱚ ᱵᱚᱱ ᱱᱤᱡᱮ ᱛᱮᱜᱮ ᱡᱚᱵᱟᱵ ᱮᱢ ᱨᱮᱱᱟᱝ ᱵᱚᱱ ᱪᱮᱥᱴᱟᱭᱟ, ᱟᱵᱚ ᱵᱚᱱ ᱧᱟᱢᱟ ᱡᱮ ᱚᱠᱟ ᱦᱚᱨ ᱰᱟᱦᱟᱨ ᱨᱮ ᱟᱵᱚ ᱥᱮᱱᱚᱜ ᱨᱮᱱᱟᱝ ᱠᱟᱛᱷᱟ ᱠᱟᱱᱟ᱾ ᱢᱤᱫᱴᱤᱡ ᱟᱹᱰᱤ ᱦᱩᱰᱤᱧ ᱚᱠᱚᱡ ᱠᱟᱛᱷᱟ ᱞᱤᱧ ᱢᱮᱱᱟ, ᱡᱟᱦᱟᱸᱭᱟᱜ ᱵᱟᱨᱮ ᱛᱮᱜᱮ ᱱᱟᱦᱟᱜ ᱟᱵᱚ ᱵᱚᱱ ᱟᱸᱡᱚᱢᱟᱵᱚᱱ, ᱮᱱᱠᱷᱟᱱ ᱵᱚᱱ ᱠᱩᱞᱤᱭᱟ ᱡᱮ ᱩᱱᱤ ᱫᱚ ᱪᱮᱫ ᱞᱮᱠᱟᱱ ᱦᱚᱲ ᱠᱟᱱᱟᱭ᱾ ᱟᱵᱚ ᱱᱟᱦᱟᱜ ᱡᱟᱦᱟᱸᱭᱱᱟᱜ ᱱᱟᱦᱟᱜ ᱵᱚᱱ ᱡᱩᱫᱤ ᱵᱚᱱ ᱠᱩᱞᱤ ᱠᱩᱯᱞᱤ ᱱᱚᱝᱠᱟ ᱟᱹᱛᱩ ᱠᱚᱨᱮ ᱦᱚᱸ ᱦᱩᱭᱩᱜᱼᱟ, ᱮᱱᱠᱷᱟᱱ ᱦᱳᱭ ᱪᱮᱫ ᱞᱮᱠᱟᱱ ᱦᱚᱲ ᱠᱟᱱᱟᱭ? ᱵᱟᱝᱜᱮ ᱵᱮᱥ ᱜᱮᱭᱟᱭ, ᱦᱮᱸ ᱥᱮ᱾ ᱟᱫᱚ ᱵᱮᱥ ᱫᱚ ᱱᱟᱦᱟᱜ ᱪᱮᱫ ᱞᱮᱠᱟᱛᱮ, ᱚᱠᱟ ᱦᱤᱥᱟᱹᱵ ᱛᱮ ᱱᱟᱦᱟᱜ ᱵᱮᱥ ᱫᱚ ᱱᱟᱦᱟᱜ ᱵᱚᱱ ᱢᱮᱱᱮᱜᱼᱟ? ᱚᱱᱟ ᱫᱚ ᱱᱟᱦᱟᱜ ᱢᱤᱫᱴᱤᱡ ᱫᱚ ᱦᱩᱭᱩᱜ ᱠᱟᱱᱟ ᱡᱮ ᱟᱡ ᱡᱩᱫᱤ ᱵᱟᱹᱦᱩ ᱧᱮᱞ ᱡᱟᱶᱟᱭ ᱧᱮᱞ ᱨᱮᱱᱟᱜ ᱠᱟᱛᱷᱟ ᱦᱩᱭᱩᱜ ᱠᱟᱱᱟ, ᱮᱱᱠᱷᱟᱱ ᱫᱚ ᱱᱟᱦᱟᱜ ᱪᱮᱫ ᱞᱮᱠᱟ ᱛᱟᱭ ᱪᱟᱞ ᱪᱚᱞᱚᱱ ᱢᱮᱱᱟᱜᱼᱟ, ᱛᱤᱱᱟᱹᱜ ᱮ ᱠᱟᱢᱟᱣᱟ, ᱪᱮᱫ ᱞᱮᱠᱟ ᱛᱟᱭ ᱦᱚᱨ ᱰᱟᱦᱟᱨ, ᱚᱱᱟ ᱱᱟᱦᱟᱜ ᱧᱮᱞ ᱠᱟᱛᱮᱫ ᱱᱟᱦᱟᱜ ᱵᱮᱥ ᱫᱚᱵᱚᱱ ᱢᱮᱱᱟ᱾ ᱚᱱᱠᱟᱜᱮ ᱜᱤᱫᱽᱨᱟᱹ ᱦᱟᱜ ᱡᱩᱫᱤ ᱵᱚᱱ ᱢᱮᱱᱟ ᱯᱟᱲᱦᱟᱣ ᱜᱤᱫᱽᱨᱟᱹ, ᱪᱮᱫ ᱞᱮᱠᱟᱱ ᱜᱤᱫᱽᱨᱟᱹ ᱠᱟᱱᱟᱭ? ᱵᱮᱥ ᱡᱩᱫᱤ, ᱮᱱᱠᱷᱟᱱ ᱫᱚ ᱪᱮᱫ? ᱵᱷᱟᱹᱜᱤ ᱨᱮᱡᱟᱞᱴᱟᱭ, ᱩᱱᱤ ᱵᱮᱥᱮ ᱯᱟᱲᱦᱟᱜᱼᱟ, ᱵᱮᱥ ᱦᱚᱨ ᱰᱟᱦᱟᱨ ᱨᱮ ᱪᱟᱞᱟᱜᱼᱟᱭ᱾ ᱦᱟᱸᱰᱮ ᱱᱟᱰᱮ ᱯᱷᱩᱴᱵᱚᱞ ᱮᱱᱮᱡ ᱥᱮ ᱦᱟᱱᱛᱮ ᱱᱟᱛᱮ ᱵᱮᱠᱟᱨ ᱠᱟᱹᱢᱤ ᱨᱮ ᱵᱟᱭ ᱛᱟᱦᱮᱱᱟ᱾ ᱚᱱᱠᱟᱜᱮ ᱡᱚᱠᱷᱚᱱ ᱵᱮᱥ ᱨᱮᱱᱟᱝ ᱯᱚᱨᱤᱵᱷᱟᱥᱟ ᱱᱚᱝᱠᱟ ᱢᱮᱱᱟᱜᱼᱟ, ᱮᱱᱠᱷᱟᱱ ᱟᱵᱚ ᱯᱚᱨᱤᱵᱟᱨ ᱨᱮᱱᱟᱝ ᱯᱚᱨᱤᱵᱷᱟᱥᱟ ᱦᱚᱸ ᱚᱱᱠᱟ ᱜᱮ ᱢᱮᱱᱟᱜᱼᱟ᱾ ᱡᱟᱦᱟᱸᱭᱟᱜ ᱯᱚᱨᱤᱵᱟᱨ ᱜᱮ ᱱᱟᱦᱟᱜ ᱵᱚᱱ ᱢᱮᱱᱟ, ᱯᱚᱨᱤᱵᱟᱨ ᱥᱚᱱᱫᱚᱨᱵᱷᱚ ᱛᱮ ᱩᱱᱠᱩ ᱫᱚ ᱪᱮᱫ ᱞᱮᱠᱟ? ᱮᱱᱠᱷᱟᱱ ᱩᱱ ᱡᱚᱠᱷᱚᱱ ᱟᱵᱚᱣᱟᱜ ᱥᱟᱢᱱᱟ ᱨᱮ ᱪᱮᱫ ᱦᱮᱡ ᱜᱚᱫᱚᱜᱼᱟ? ᱪᱮᱫ ᱵᱚᱱ ᱧᱮᱞᱟ ᱩᱱᱠᱩᱣᱟᱜ ᱫᱚ? ᱩᱱᱠᱩ ᱪᱮᱫ ᱞᱮᱠᱟ ᱟᱹᱛᱩ ᱦᱚᱲ ᱥᱟᱞᱟᱜ ᱢᱮᱱᱟᱜ ᱠᱚᱣᱟ, ᱚᱱᱟ ᱠᱚᱨᱮ ᱠᱷᱚᱱ ᱟᱠᱚᱣᱟᱜ ᱥᱟᱹᱜᱟᱹᱭ ᱛᱟᱠᱚ ᱪᱮᱫ ᱞᱮᱠᱟ ᱢᱮᱱᱟᱜᱼᱟ ᱮᱴᱟᱜ ᱦᱚᱲ ᱠᱚ ᱥᱟᱞᱟᱜ, ᱟᱠᱚ ᱪᱮᱫ ᱞᱮᱠᱟ ᱠᱚ ᱛᱟᱦᱮᱱᱟ, ᱱᱚᱣᱟ ᱱᱟᱦᱟᱜ ᱵᱮᱥ ᱫᱚ ᱱᱚᱛᱮ ᱠᱷᱚᱱ ᱱᱟᱦᱟᱜ᱾ ᱟᱨ ᱡᱩᱫᱤ ᱱᱟᱦᱟᱜ ᱩᱱᱠᱩ ᱟᱹᱰᱤ ᱥᱚᱠᱛᱚ ᱠᱚ ᱱᱮᱭᱟᱜ ᱟᱠᱚ ᱦᱟᱹᱱᱤ ᱱᱟᱹᱭ ᱥᱟᱞᱟᱜ, ᱩᱱᱠᱩ ᱪᱮᱫ ᱵᱚᱱ ᱢᱮᱛᱟ ᱠᱚᱣᱟ? ᱟᱹᱰᱤ ᱠᱚ ᱦᱩᱸᱥᱤᱭᱟᱹ ᱥᱩᱭᱟᱹ ᱜᱮᱭᱟ ᱱᱩᱠᱩ ᱫᱚ, ᱟᱹᱰᱤ ᱠᱚ ᱤᱭᱟᱹ ᱜᱮᱭᱟ, ᱚᱱᱠᱟ ᱜᱮᱥᱮ ᱵᱚᱱ ᱢᱮᱱᱟ᱾ ᱛᱚ ᱢᱮᱱ ᱠᱟᱛᱷᱟ ᱫᱚ ᱱᱟᱦᱟᱜ ᱱᱚᱣᱟ, ᱟᱵᱚ ᱡᱩᱫᱤ ᱵᱮᱥᱛᱮ ᱛᱟᱦᱮᱱ ᱥᱟᱱᱟᱭᱮᱫ ᱵᱚᱱᱟ, ᱡᱟᱦᱟᱸ ᱞᱮᱠᱟ ᱱᱟᱦᱟᱜ ᱢᱚᱛᱷᱩᱨᱟᱢ ᱜᱚᱢᱠᱮ ᱛᱟᱹᱠᱤᱱ ᱟᱹᱰᱤ ᱪᱮᱦᱨᱟ ᱠᱟᱛᱷᱟ ᱠᱤᱱ ᱢᱮᱱ ᱠᱮᱜᱼᱟ, ᱡᱮ ᱱᱚᱰᱮ ᱟᱞᱮ ᱦᱚᱸ ᱦᱤᱡᱩᱜ ᱡᱚᱠᱷᱟᱱ ᱱᱟᱦᱟᱜ ᱚᱱᱟ ᱜᱮᱞᱮ ᱜᱟᱞᱢᱟᱨᱟᱣ ᱦᱤᱡᱩᱜ ᱠᱟᱱ ᱛᱟᱦᱮᱱᱟ, ᱡᱮ ᱱᱚᱰᱮ ᱯᱮᱭᱟ ᱯᱩᱱᱭᱟᱹ ᱚᱲᱟᱜ ᱞᱮ ᱧᱮᱞ ᱠᱮᱜᱼᱟ, ᱯᱮ ᱛᱟᱞᱟ, ᱵᱟᱨ ᱛᱟᱞᱟ ᱚᱱᱠᱟᱱ ᱵᱤᱞᱰᱤᱝ ᱚᱲᱟᱜ ᱠᱚ ᱱᱟᱦᱟᱜ᱾ ᱟᱫᱚ ᱡᱚᱛᱚ ᱱᱟᱦᱟᱜ ᱮᱴᱟᱜ ᱡᱟᱹᱛᱤ ᱞᱮᱠᱟ ᱜᱮ ᱱᱟᱦᱟᱜ ᱧᱮᱞᱚᱜ ᱠᱟᱱᱟ᱾ ᱛᱚ ᱟᱞᱮ ᱞᱮ ᱢᱮᱱᱮᱫ ᱜᱮ ᱛᱟᱦᱮᱱᱟ ᱡᱮ ᱩᱱᱟᱹᱜ ᱡᱮᱞᱮᱧ ᱵᱚᱱ ᱦᱮᱡ ᱮᱱᱟ ᱵᱚᱱ, ᱱᱮᱰᱮ ᱱᱟᱦᱟᱜ ᱵᱟᱨᱭᱟ ᱯᱮᱭᱟ ᱚᱲᱟᱜ ᱜᱮ ᱱᱟᱦᱟᱜ ᱱᱚᱝᱠᱟ ᱵᱚᱱ ᱧᱮᱞ ᱠᱮᱜᱼᱟ, ᱟᱨ ᱵᱟᱹᱠᱤ ᱫᱚ ᱱᱟᱦᱟᱜ ᱡᱚᱛᱚ ᱦᱳᱭ ᱢᱟᱱᱮ ᱟᱹᱰᱤ ᱠᱷᱟᱯᱨᱟ ᱚᱲᱟᱜ, ᱵᱩᱥᱩᱵ ᱚᱲᱟᱜ ᱚᱱᱠᱟ ᱞᱮᱠᱟ ᱱᱟᱦᱟᱜ, ᱦᱮᱸ ᱥᱮ᱾ ᱱᱩᱠᱩ ᱫᱚ ᱱᱟᱦᱟᱜ ᱯᱟᱞᱮᱫ ᱮᱴᱟᱜ ᱡᱟᱹᱛᱤ ᱞᱮᱠᱟ ᱠᱚ ᱧᱮᱞᱚᱜ ᱠᱟᱱᱟ, ᱦᱮᱸ ᱥᱮ᱾ ᱟᱨ ᱥᱟᱹᱨᱤ ᱦᱚᱸ ᱥᱟᱹᱨᱤ ᱜᱮ, ᱮᱴᱟᱜ ᱡᱟᱹᱛᱤ ᱠᱟᱱ ᱜᱮᱭᱟ ᱱᱟᱦᱟᱜ ᱠᱚ᱾ ᱱᱩᱠᱩᱣᱟᱜ ᱛᱟᱠᱚ ᱡᱟᱦᱟᱸ ᱞᱮᱠᱟ ᱵᱚᱱ ᱟᱸᱡᱚᱢ ᱠᱮᱜᱼᱟ ᱡᱮ ᱟᱠᱚᱣᱟᱜ ᱛᱟᱠᱚ ᱦᱟᱥᱟ ᱦᱚᱸ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ᱾ ᱟᱫᱚ ᱱᱩᱠᱩ ᱪᱮᱫ ᱞᱮᱠᱟ ᱛᱮᱠᱚ ᱤᱭᱟᱹᱜ ᱠᱟᱱᱟ? ᱵᱮᱯᱟᱨ ᱠᱟᱛᱮ᱾ ᱟᱵᱚ ᱤᱥᱴ ᱤᱱᱰᱤᱭᱟ ᱠᱳᱢᱯᱟᱱᱤ ᱪᱮᱫ ᱞᱮᱠᱟᱛᱮ ᱵᱚᱞᱚ ᱞᱮᱱᱟᱭ? ᱵᱮᱯᱟᱨ ᱠᱟᱛᱮᱫ ᱜᱮ᱾ ᱧᱮᱞ ᱢᱟ ᱱᱟᱦᱟᱜ ᱵᱚᱱ, ᱵᱟᱱᱟᱨ ᱡᱤᱱᱤᱥ ᱱᱟᱦᱟᱜ ᱵᱚᱱ ᱛᱩᱞᱟᱹ ᱯᱟᱹᱭᱞᱟᱹᱭ ᱢᱟ, ᱦᱮᱸ ᱥᱮ᱾ ᱵᱮᱯᱟᱨᱟᱭ ᱡᱟᱦᱟᱸᱭ, ᱥᱚᱨᱠᱟᱨ ᱦᱚᱸ ᱩᱱᱤᱜᱮ ᱥᱚᱨᱠᱟᱨᱟᱭ᱾ ᱱᱚᱣᱟ ᱫᱚ ᱱᱟᱦᱟᱜ ᱵᱚᱱ ᱛᱚᱞ ᱫᱚᱦᱚᱭ ᱢᱟ᱾ ᱡᱟᱦᱟᱸᱭ ᱴᱷᱮᱱ ᱯᱩᱭᱥᱟᱹ ᱛᱟᱦᱮᱱᱟ, ᱩᱱᱤᱜᱮ ᱨᱟᱡᱟᱭ᱾ ᱡᱟᱦᱟᱸᱭ ᱴᱷᱮᱱ ᱯᱩᱭᱥᱟᱹ ᱛᱟᱦᱮᱱᱟᱭ, ᱩᱱᱤᱜᱮ ᱜᱟᱹᱲᱤ ᱞᱮᱠᱟᱭ ᱫᱚᱱ ᱟᱹᱪᱩᱨ ᱦᱚᱪᱚ ᱠᱚᱣᱟ᱾ ᱯᱷᱩᱴᱵᱚᱞ ᱮᱱᱮᱡ ᱪᱮᱫᱟᱜ ᱠᱚ ᱫᱚᱱ ᱟᱹᱪᱩᱨᱚᱜ ᱠᱟᱱᱟ? ᱠᱟᱹᱥᱤ ᱥᱮ ᱵᱟᱝᱠᱷᱟᱱ ᱯᱩᱭᱥᱟᱹ ᱠᱚ ᱮᱢᱟ ᱠᱚ ᱠᱟᱱᱟ᱾ ᱠᱟᱹᱥᱤ ᱨᱮᱦᱚᱸ ᱯᱩᱭᱥᱟᱹ ᱜᱮ ᱱᱟᱦᱟᱜ ᱠᱚ ᱞᱟᱜᱟᱣᱮᱫᱼᱟ᱾ ᱡᱟᱦᱟᱱᱟᱜ ᱜᱮ ᱱᱟᱦᱟᱜ ᱠᱚ ᱫᱚᱦᱚᱭᱮᱫ ᱚᱸᱰᱮ, ᱯᱩᱭᱥᱟᱹ ᱠᱟᱱᱟ ᱱᱚᱣᱟ ᱫᱚ᱾ ᱩᱱᱤ ᱫᱚ ᱱᱟᱦᱟᱜ ᱵᱷᱟᱹᱞᱟᱹᱭ ᱫᱚ ᱱᱟᱦᱟᱜ ᱵᱟᱭ ᱧᱮᱞᱮᱜᱼᱟ ᱡᱮ ᱱᱚᱰᱮ ᱠᱷᱚᱱ ᱱᱟᱦᱟᱜ ᱢᱤᱫᱴᱤᱡ ᱚᱞᱤᱢᱯᱤᱠ ᱨᱮ ᱱᱟᱦᱟᱜ ᱮ ᱥᱮᱱᱚᱜᱼᱟᱭ ᱱᱟᱦᱟᱜ ᱮᱱᱮᱡ ᱞᱟᱹᱜᱤᱫ, ᱚᱱᱠᱟ ᱛᱟᱭ ᱩᱭᱦᱟᱹᱨ ᱢᱮᱱᱟᱜᱼᱟ ᱥᱮ? ᱵᱟᱹᱱᱩᱜ ᱟᱹᱱᱤᱡ᱾ ᱩᱱᱤᱭᱟᱜ ᱩᱭᱦᱟᱹᱨ ᱫᱚ ᱛᱟᱭ ᱱᱤᱭᱟᱹ ᱜᱮ ᱡᱮ ᱪᱮᱫ ᱞᱮᱠᱟᱛᱮ ᱱᱚᱰᱮᱧ ᱫᱚᱱ ᱦᱚᱪᱚ ᱠᱚᱣᱟ, ᱟᱨ ᱟᱡᱟᱜ ᱛᱟᱭ ᱱᱟᱦᱟᱜ ᱪᱮᱫ ᱪᱚ ᱱᱟᱦᱟᱜ ᱮ ᱩᱭᱦᱟᱹᱨ ᱟᱠᱟᱫᱼᱟᱭ ᱟᱡᱟᱜ ᱯᱷᱟᱭᱫᱟ ᱞᱟᱹᱜᱤᱫ ᱱᱟᱦᱟᱜ, ᱦᱮᱸ ᱥᱮ᱾ ᱚᱱᱟ ᱛᱟᱭᱱᱚᱢ ᱨᱮ ᱟᱹᱰᱤᱜᱟᱱ ᱱᱟᱦᱟᱜ ᱦᱚᱲ ᱱᱟᱦᱟᱜ ᱢᱮᱱᱟᱜ ᱠᱚᱣᱟ᱾ ᱯᱚᱞᱤᱴᱤᱠᱥ ᱦᱩᱭ ᱫᱟᱲᱮᱭᱟᱜᱼᱟ, ᱚᱱᱟᱨᱮ ᱯᱚᱞᱤᱴᱤᱠᱟᱞ ᱦᱚᱲ ᱯᱟᱦᱴᱟ ᱥᱮᱫ ᱠᱷᱚᱱ ᱦᱚᱸ ᱦᱩᱭ ᱫᱟᱲᱮᱭᱟᱜᱼᱟ, ᱵᱟᱝᱠᱷᱟᱱ ᱫᱚ ᱚᱠᱚᱭ ᱪᱚ ᱱᱟᱦᱟᱜ ᱵᱮᱯᱟᱨᱤᱭᱟᱜ ᱦᱚᱸ ᱱᱟᱦᱟᱜ ᱚᱸᱰᱮ ᱱᱟᱦᱟᱜ ᱦᱩᱭ ᱫᱟᱲᱮᱭᱟᱜᱼᱟ ᱠᱤᱪᱷᱤᱴᱟ᱾ ᱚᱠᱚᱭᱟᱜ ᱪᱚ ᱱᱟᱦᱟᱜ ᱚᱱᱠᱟᱱ ᱦᱩᱭ ᱫᱟᱲᱮᱭᱟᱜᱼᱟ ᱡᱮ ᱱᱚᱰᱮᱧ ᱜᱟᱛᱮ ᱧᱚᱜᱚᱜ ᱟᱹᱧ, ᱱᱚᱰᱮ ᱜᱟᱛᱮ ᱠᱟᱛᱮᱫ ᱱᱟᱦᱟᱜ ᱱᱚᱝᱠᱟ ᱛᱤᱧ ᱵᱚᱞᱚᱱᱟᱹᱧ ᱱᱚᱣᱟ ᱟᱹᱛᱩ ᱨᱮ, ᱟᱨ ᱤᱧᱟᱹᱜ ᱱᱟᱦᱟᱜ ᱡᱟᱦᱟᱱᱟᱜ ᱤᱧ ᱩᱭᱦᱟᱹᱨ ᱟᱠᱟᱫ ᱚᱱᱟ ᱱᱟᱦᱟᱜ ᱤᱧ ᱯᱩᱨᱟᱹᱣᱟᱹᱧ᱾ ᱱᱚᱜᱼᱚᱭ ᱱᱚᱝᱠᱟᱱ ᱩᱭᱦᱟᱹᱨ ᱠᱚ ᱛᱟᱦᱮᱱᱟ᱾ ᱟᱨ ᱟᱵᱚᱨᱮ ᱠᱟᱹᱡ ᱪᱩᱞᱩᱝ ᱱᱚᱣᱟ ᱠᱷᱟᱨᱟᱯ ᱫᱚ ᱵᱟᱹᱞᱤᱧ ᱢᱮᱱᱟ, ᱵᱮᱥ ᱡᱤᱱᱤᱥ ᱠᱟᱱ ᱜᱮᱭᱟ, ᱨᱟᱹᱥᱠᱟᱹᱜ ᱛᱟᱵᱚᱱ ᱟᱹᱰᱤ ᱥᱚᱠᱛᱚ ᱢᱮᱱᱟᱜᱼᱟ᱾ ᱡᱟᱦᱟᱸ ᱨᱮᱜᱮ ᱡᱩᱫᱤ ᱰᱷᱟ ᱰᱷᱩ ᱠᱟᱹᱡ ᱪᱩᱞᱩᱝ ᱥᱟᱰᱮ ᱧᱚᱜ ᱮᱱᱟ, ᱮᱱᱠᱷᱟᱱ ᱫᱚ ᱱᱟᱦᱟᱜ ᱵᱟᱹᱵᱤᱱ ᱚᱴᱠᱟᱣ ᱫᱟᱲᱮᱭᱟᱠᱚᱣᱟ᱾ ᱟᱫᱚ ᱩᱱᱠᱩ ᱫᱚ ᱦᱟᱱᱛᱮ ᱠᱚ ᱫᱟᱹᱲ ᱠᱮᱜᱼᱟ ᱠᱚ᱾ ᱱᱮᱦᱚᱨ, ᱡᱟᱦᱟᱸ ᱨᱮᱜᱮ ᱵᱚᱱ ᱥᱮᱱᱚᱜ, ᱠᱟᱹᱡ ᱪᱩᱞᱩᱝ ᱵᱚᱱ ᱠᱩᱞᱤᱜ ᱢᱟ ᱡᱮ ᱤᱧ ᱪᱮᱫᱟᱜ ᱤᱧ ᱥᱮᱱᱚᱜᱼᱟ? ᱤᱧ ᱡᱩᱫᱤ ᱱᱚᱣᱟᱧ ᱠᱟᱹᱢᱤᱭᱮᱫᱼᱟ, ᱮᱱᱠᱷᱟᱱ ᱪᱮᱫᱟᱜ ᱤᱧ ᱠᱟᱹᱢᱤᱭᱟ? ᱟᱨ ᱡᱩᱫᱤ ᱤᱧ ᱱᱚᱣᱟ ᱥᱟᱹᱨᱤᱜᱮ ᱤᱧᱟᱹᱜ ᱦᱤᱛ ᱞᱟᱹᱜᱤᱫ ᱛᱤᱧ ᱠᱟᱹᱢᱤᱭᱮᱫᱼᱟ, ᱥᱮ ᱤᱧᱟᱹᱜ ᱯᱚᱨᱤᱵᱟᱨᱟᱜ ᱦᱤᱛ ᱞᱟᱹᱜᱤᱫ ᱤᱧ ᱠᱟᱹᱢᱤᱭᱮᱫᱼᱟ, ᱥᱮ ᱤᱧᱟᱹᱜ ᱟᱹᱛᱩᱣᱟᱜ ᱦᱤᱛ ᱞᱟᱹᱜᱤᱫ ᱤᱧ ᱠᱟᱹᱢᱤᱭᱮᱫᱼᱟ, ᱮᱱᱠᱷᱟᱱ ᱫᱚ ᱤᱧ ᱚᱱᱟᱨᱮ ᱱᱚᱢᱵᱚᱨ 1 ᱤᱧ ᱦᱩᱭᱩᱜᱼᱟ᱾ ᱡᱩᱫᱤ ᱚᱱᱟ ᱯᱮ ᱧᱮᱞ ᱧᱟᱢᱮᱫᱼᱟ ᱡᱮ ᱥᱟᱹᱨᱤᱜᱮ ᱱᱚᱣᱟ ᱨᱮᱫᱚ ᱤᱧᱟᱹᱜ ᱦᱤᱛ ᱢᱮᱱᱟᱜᱼᱟ, ᱤᱧᱟᱹᱜ ᱟᱹᱛᱩᱣᱟᱜ ᱦᱤᱛ ᱢᱮᱱᱟᱜᱼᱟ, ᱟᱞᱮ ᱚᱲᱟᱜ ᱦᱚᱲ ᱨᱮᱱᱟᱝ ᱦᱤᱛ ᱢᱮᱱᱟᱜᱼᱟ, ᱚᱱᱟ ᱨᱮᱫᱚ ᱱᱟᱢᱵᱟᱨ 1 ᱛᱮᱭᱟᱨᱚᱜ ᱢᱟ᱾ ᱯᱟᱲᱦᱟᱣ ᱨᱮ ᱦᱩᱭᱩᱜ, ᱪᱟᱹᱠᱨᱤ ᱨᱮ ᱦᱩᱭᱩᱜ, ᱪᱟᱥ ᱨᱮ ᱦᱩᱭᱩᱜ, ᱡᱚᱛᱚ ᱡᱤᱱᱤᱥ ᱨᱮ ᱟᱵᱚ ᱱᱟᱢᱵᱟᱨ 1 ᱵᱚᱱ ᱛᱮᱭᱟᱨ ᱫᱟᱲᱮᱭᱟᱜᱼᱟ᱾ ᱚᱠᱟ ᱦᱚᱸ ᱱᱚᱝᱠᱟᱱ ᱡᱤᱱᱤᱥ ᱫᱚ ᱵᱟᱝ ᱠᱟᱱᱟ ᱡᱮ ᱠᱷᱟᱹᱞᱤ ᱯᱟᱲᱦᱟᱣ ᱜᱮ ᱱᱟᱦᱟᱜ ᱢᱮᱱᱟᱜᱼᱟ, ᱚᱱᱠᱟ ᱫᱚ ᱵᱟᱹᱱᱩᱜ ᱟᱹᱱᱤᱡ᱾ ᱟᱹᱰᱤᱜᱟᱱ ᱠᱟᱹᱢᱤ ᱛᱟᱵᱚᱱ ᱢᱮᱱᱟᱜᱼᱟ, ᱥᱮᱛᱟᱜ ᱠᱷᱚᱱ ᱵᱚᱱ ᱠᱟᱹᱢᱤᱭᱮᱫᱼᱟ ᱵᱚᱱ, ᱡᱚᱛᱚ ᱨᱮᱜᱮ ᱟᱵᱚ ᱵᱚᱱ, ᱡᱚᱛᱚ ᱱᱩᱭ ᱱᱚᱣᱟ ᱨᱮ ᱱᱚᱢᱵᱚᱨ 1, ᱦᱟᱹᱱᱤ ᱦᱟᱱᱟ ᱨᱮ ᱱᱚᱢᱵᱚᱨ 1, ᱱᱟᱹᱭ ᱱᱟᱣᱟ ᱨᱮ ᱱᱚᱢᱵᱚᱨ 1, ᱟᱵᱚ ᱵᱚᱱ ᱛᱮᱭᱟᱨ ᱫᱟᱲᱮᱭᱟᱜᱼᱟ᱾ ᱥᱮ ᱢᱤᱫᱴᱤᱡ ᱡᱤᱱᱤᱥ ᱨᱮᱜᱮ ᱱᱟᱦᱟᱜ ᱠᱷᱟᱹᱞᱤ ᱵᱚᱱ ᱛᱮᱭᱟᱨ ᱫᱟᱲᱮᱭᱟᱜᱼᱟ, ᱚᱱᱠᱟ ᱵᱟᱹᱱᱩᱜ ᱟᱹᱱᱤᱡ᱾ ᱟᱹᱰᱤᱜᱟᱱ ᱪᱷᱮᱛᱨᱚ ᱢᱮᱱᱟᱜᱼᱟ, ᱟᱹᱰᱤᱜᱟᱱ ᱤᱭᱟᱹ ᱢᱮᱱᱟᱜᱼᱟ, ᱮᱨᱤᱭᱟ ᱢᱮᱱᱟᱜᱼᱟ᱾ ᱵᱤᱡᱽᱱᱮᱥ ᱨᱮᱦᱚᱸ ᱚᱱᱠᱟᱜᱮ, ᱚᱠᱚᱭ ᱫᱚ ᱟᱹᱞᱩ ᱟᱹᱠᱷᱨᱤᱧ ᱨᱮ ᱱᱚᱢᱵᱚᱨ 1 ᱮ ᱫᱟᱲᱮᱭᱟᱜᱼᱟ, ᱚᱠᱚᱭ ᱫᱚ ᱯᱮᱸᱭᱟᱡᱽ ᱟᱹᱠᱷᱨᱤᱧ ᱨᱮ ᱱᱚᱢᱵᱚᱨ 1 ᱮ ᱛᱮᱭᱟᱨ ᱫᱟᱲᱮᱭᱟᱜᱼᱟ᱾ ᱟᱵᱚ ᱵᱚᱱ ᱧᱮᱞ ᱠᱚᱢᱟ ᱱᱚᱣᱟ ᱠᱚᱨᱮ ᱱᱟᱜ, ᱢᱟ ᱱᱟᱜ᱾ ᱚᱠᱚᱭ ᱫᱚ ᱡᱩᱫᱤ ᱚᱱᱟ ᱤᱭᱟᱹ ᱨᱮᱱᱟᱝ ᱮ ᱟᱹᱠᱷᱨᱤᱧᱮᱜᱼᱟ, ᱥᱤᱢᱮᱱᱴ ᱨᱮ ᱱᱚᱢᱵᱚᱨ 1 ᱞᱮᱠᱟ ᱪᱟᱞᱟᱣ ᱟᱠᱟᱱᱟᱭ ᱱᱚᱣᱟ ᱮᱨᱤᱭᱟ ᱨᱮ, ᱦᱟᱱᱮ ᱦᱟᱸᱰᱮ ᱱᱟᱜ ᱥᱮᱱᱚᱜ ᱢᱮ ᱱᱟᱜ, ᱩᱱᱤ ᱴᱷᱮᱱ ᱫᱚ ᱡᱚᱛᱚ ᱥᱤᱢᱮᱱᱴ ᱮᱢ ᱧᱟᱢᱟ, ᱥᱮ ᱵᱮᱥᱟᱜ ᱥᱤᱢᱮᱱᱴ ᱮᱢ ᱧᱟᱢᱟ᱾ ᱦᱟᱹᱱᱤ ᱦᱟᱹᱱᱤ ᱴᱷᱮᱱ ᱥᱮᱱᱚᱜ ᱢᱮ ᱱᱟᱜ, ᱵᱮᱥ ᱤᱴᱟᱹ ᱱᱟᱜ ᱮᱢ ᱧᱟᱢᱟ᱾ ᱚᱱᱠᱟᱜ ᱠᱟᱱᱟ ᱥᱮ? ᱮᱱᱠᱷᱟᱱ ᱟᱵᱚ ᱦᱚᱸ ᱚᱱᱠᱟᱜᱮ ᱩᱭᱦᱟᱹᱨ ᱛᱮ ᱦᱩᱭ ᱟᱵᱚᱱᱟ᱾ ᱱᱚᱰᱮᱱᱟᱜ ᱦᱟᱥᱟ, ᱱᱚᱰᱮᱱᱟᱜ ᱫᱟᱜ, ᱱᱚᱰᱮᱱᱟᱜ ᱞᱮᱵᱟᱨ, ᱡᱚᱛᱚ ᱱᱚᱰᱮᱱᱟᱜ ᱜᱮ᱾ ᱤᱠᱷᱟᱹᱡ ᱚᱠᱚᱭ ᱤᱭᱟᱹᱭᱮᱫᱼᱟ, ᱚᱱᱟ ᱥᱟᱢᱴᱟᱣᱮᱫᱼᱟᱭ? ᱵᱟᱦᱨᱮ ᱠᱷᱚᱱ ᱦᱮᱡ ᱠᱟᱛᱮᱫ ᱦᱚᱲ ᱠᱚ ᱥᱟᱢᱴᱟᱣᱮᱫᱼᱟ᱾ ᱟᱵᱚ ᱚᱸᱰᱮ ᱵᱟᱝᱟᱜ ᱠᱟᱱᱟ ᱵᱚᱱ, ᱚᱱᱟ ᱞᱟᱹᱜᱤᱫ ᱩᱱᱠᱩ ᱠᱚ ᱥᱟᱢᱴᱟᱣᱮᱫᱼᱟ᱾ ᱢᱩᱞ ᱠᱟᱛᱷᱟ ᱫᱚ ᱱᱟᱦᱟᱜ ᱱᱚᱜᱼᱚ ᱱᱚᱰᱮ ᱠᱟᱱᱟ᱾ ᱟᱵᱚ ᱫᱚᱵᱚᱱ ᱵᱷᱩᱞᱟᱹᱣ ᱟᱠᱟᱱᱟ ᱱᱟᱦᱟᱜ ᱱᱟᱰᱮ, ᱡᱟᱦᱟᱸ ᱴᱷᱮᱱ ᱱᱟᱦᱟᱜ ᱥᱟᱰᱮ ᱠᱟᱱᱟ᱾ ᱟᱵᱚᱣᱟᱜ ᱫᱷᱮᱭᱟᱱ ᱨᱮᱫᱚ ᱵᱟᱹᱱᱩᱜ ᱟᱹᱱᱤᱡ ᱱᱟᱦᱟᱜ ᱡᱮ ᱱᱚᱣᱟ ᱟᱞᱮᱭᱟᱜ ᱠᱟᱱᱟ, ᱱᱚᱜᱼᱚ ᱱᱚᱣᱟ ᱱᱚᱰᱮ ᱫᱚ ᱟᱞᱮ ᱜᱮᱞᱮ ᱛᱟᱦᱮᱱᱟ ᱥᱮ ᱟᱞᱮ ᱜᱮ ᱱᱚᱣᱟ ᱨᱮᱱᱟᱜ ᱯᱷᱟᱭᱫᱟ ᱫᱚᱞᱮ ᱩᱴᱷᱟᱹᱣᱟ᱾ ᱟᱫᱚ ᱛᱮᱦᱮᱧ ᱡᱟᱦᱟᱸ ᱛᱤᱱᱟᱹᱜ ᱜᱮ ᱯᱚᱞᱩᱥᱚᱱ ᱦᱤᱡᱩᱜ ᱠᱟᱱᱟ, ᱡᱟᱦᱟᱸ ᱛᱤᱱᱟᱹᱜ ᱜᱮ ᱦᱟᱣᱟ ᱫᱟᱜ ᱡᱟᱦᱟᱸ ᱜᱮ ᱠᱷᱟᱨᱟᱯᱚᱜ ᱠᱟᱱᱟ, ᱟᱫᱚ ᱚᱱᱟ ᱫᱟᱜ ᱠᱷᱟᱨᱟᱯᱟ, ᱚᱱᱟ ᱫᱚ ᱟᱵᱚ ᱥᱮᱫ, ᱟᱨ ᱡᱟᱦᱟᱸ ᱵᱮᱥᱟ, ᱚᱱᱟ ᱫᱚ ᱟᱠᱚ ᱞᱟᱛᱟᱨ ᱠᱷᱚᱱ ᱠᱚ ᱞᱩ ᱡᱚᱝ ᱠᱟᱱᱟ ᱟᱨ ᱠᱚ ᱵᱮᱥ ᱠᱟᱛᱮᱫ ᱠᱚ ᱧᱩᱭᱮᱫᱼᱟ ᱠᱚ᱾ ᱛᱚ ᱟᱹᱰᱤᱜᱟᱱ ᱠᱟᱛᱷᱟ ᱵᱟᱝ ᱢᱮᱱ ᱠᱟᱛᱮᱫ ᱱᱤᱭᱟᱹ ᱵᱟᱨᱭᱟ ᱯᱮᱭᱟ ᱠᱟᱛᱷᱟ ᱜᱤᱧ ᱢᱮᱱᱟ᱾ ᱪᱤᱠᱟᱹᱛᱮ ᱛᱮᱦᱮᱧ ᱱᱟᱦᱟᱜ ᱠᱟᱹᱡ ᱪᱩᱞᱩᱝ ᱥᱚᱢᱚᱭ ᱠᱚᱦᱚᱸ ᱟᱞᱮ ᱯᱟᱦᱴᱟ ᱥᱮᱫ ᱠᱷᱚᱱ ᱦᱟᱱᱛᱮ ᱱᱟᱛᱮ ᱧᱚᱜ ᱟᱠᱟᱱᱟ, ᱚᱱᱟ ᱞᱟᱹᱜᱤᱫ ᱫᱚ ᱤᱠᱟᱹ ᱞᱮ ᱱᱟᱦᱟᱜ ᱞᱮ ᱠᱷᱚᱡᱚᱜ ᱠᱟᱱ ᱜᱮᱭᱟ᱾ ᱩᱭᱦᱟᱹᱨ ᱧᱚᱜ ᱢᱟᱵᱚᱱ ᱱᱤᱡᱮ ᱱᱤᱡᱮ ᱜᱮ ᱱᱟᱦᱟᱜ, ᱡᱮ ᱤᱧ ᱪᱮᱫ ᱞᱟᱹᱜᱤᱫ ᱤᱧ ᱱᱚᱣᱟᱧ ᱠᱟᱹᱢᱤᱭᱟ? ᱱᱤᱡᱮ ᱛᱮᱜᱮ ᱠᱩᱠᱞᱤ ᱵᱚᱱ ᱫᱚᱦᱚᱭ ᱢᱟ᱾ ᱟᱨ ᱡᱟᱦᱟᱸ ᱞᱮᱠᱟ ᱱᱟᱦᱟᱜ ᱠᱤᱱ ᱢᱮᱱ ᱠᱮᱜᱼᱟ ᱡᱮ ᱢᱤᱫᱴᱤᱡ ᱥᱢᱟᱨᱴ ᱜᱳᱞ ᱟᱵᱚᱣᱟᱜ ᱡᱤᱵᱚᱱ ᱨᱮᱱᱟᱝ ᱢᱤᱫᱴᱤᱡ ᱛᱟᱦᱮᱱ ᱢᱟ ᱵᱟᱲᱮ, ᱡᱮ ᱤᱧ ᱪᱮᱫ ᱞᱮᱠᱟᱛᱤᱧ ᱯᱩᱨᱟᱹᱣᱟ, ᱪᱮᱥᱴᱟ ᱛᱟᱦᱮᱱ ᱢᱟ, ᱯᱩᱨᱟᱹᱜ ᱜᱮᱭᱟ᱾ ᱡᱩᱫᱤ ᱪᱮᱥᱴᱟ ᱨᱮ ᱠᱟᱹᱢᱤ ᱛᱟᱦᱮᱱᱟ, ᱡᱩᱫᱤ ᱠᱚᱢ ᱵᱚᱱ ᱪᱮᱥᱴᱟᱭᱟ ᱚᱠᱚᱭ ᱠᱷᱚᱱ ᱤᱭᱟᱹ, ᱮᱱᱠᱷᱟᱱ ᱫᱚ ᱱᱟᱦᱟᱜ ᱵᱟᱵᱚᱱ ᱜᱟᱱᱟ᱾ ᱟᱞᱮ ᱥᱟᱶᱛᱮ ᱟᱹᱞᱤᱧ ᱚᱱᱟᱞᱤᱧ ᱢᱮᱱ ᱟᱹᱞᱤᱧ, ᱟᱞᱮ ᱯᱟᱲᱦᱟᱜ ᱡᱚᱠᱷᱟᱱ ᱢᱤᱫᱴᱤᱡ ᱠᱩᱲᱤ ᱜᱤᱫᱽᱨᱟᱹ, ᱱᱤᱛᱚᱝ ᱱᱟᱦᱟᱜ ᱟᱢᱮᱨᱤᱠᱟ ᱨᱮ ᱢᱮᱱᱟᱭᱟ, ᱩᱱᱤ ᱧᱤᱫᱟᱹ ᱟᱞᱚᱭ ᱡᱟᱹᱯᱤᱫ ᱢᱟ ᱢᱮᱱᱛᱮ ᱱᱚᱰᱮ ᱛᱚᱞ ᱠᱚᱜᱼᱟᱭ, ᱱᱚᱰᱮ ᱛᱚᱞ ᱠᱟᱛᱮ ᱚᱱᱟ ᱡᱷᱚᱨᱠᱟ ᱨᱮ ᱛᱚᱞ ᱠᱚᱜᱼᱟᱭ, ᱦᱮᱸ ᱥᱮ᱾ ᱟᱫᱚ ᱱᱚᱝᱠᱟᱜ ᱠᱷᱟᱱᱮ ᱮᱱᱠᱷᱟᱱᱮ ᱚᱨᱚᱜᱼᱟᱭ, ᱱᱚᱣᱟᱭ ᱚᱨᱚᱜᱼᱟᱭ, ᱮᱱᱠᱷᱟᱱ ᱡᱟᱹᱯᱤᱫ ᱛᱟᱭ ᱵᱟᱭ ᱦᱤᱡᱩᱜᱼᱟ ᱟᱨ ᱩᱱᱤ ᱯᱟᱲᱦᱟᱜᱼᱟᱭ᱾ ᱢᱟᱱᱮ ᱠᱟᱛᱷᱟ ᱫᱚ ᱱᱟᱦᱟᱜ ᱱᱚᱣᱟ ᱡᱮ ᱟᱯᱮ ᱦᱚᱸ ᱛᱚᱞᱚᱜ ᱯᱮ, ᱚᱱᱠᱟ ᱫᱚ ᱱᱟᱦᱟᱜ ᱵᱟᱹᱧ ᱢᱮᱱᱮᱜᱼᱟ᱾ ᱤᱠᱷᱟᱹᱡ ᱱᱟᱦᱟᱜ ᱱᱚᱣᱟ ᱫᱚ, ᱱᱚᱣᱟ ᱱᱟᱦᱟᱜ ᱡᱮ ᱡᱮᱫ, ᱱᱚᱣᱟ ᱫᱚ ᱱᱟᱦᱟᱜ ᱡᱮᱫ ᱠᱟᱱᱟ᱾ ᱟᱨ ᱩᱱᱤᱭᱟᱜ ᱪᱷᱩᱴᱟᱹᱣ ᱛᱟᱭ ᱡᱮ ᱤᱧ ᱱᱚᱣᱟ ᱯᱩᱨᱟᱹᱣ ᱠᱟᱛᱮ ᱜᱮ ᱢᱟᱲᱟᱝ ᱥᱮᱫ ᱤᱧ ᱥᱮᱱᱚᱜᱼᱟ, ᱤᱧ ᱱᱚᱣᱟ ᱨᱮᱫᱚ ᱱᱚᱢᱵᱚᱨ 1 ᱤᱧ ᱛᱟᱦᱮᱱᱟ᱾ ᱚᱱᱟ ᱛᱟᱵᱚᱱ ᱟᱵᱚᱣᱟᱜ ᱨᱮ ᱦᱤᱡᱩᱜ ᱢᱟ᱾ ᱱᱚᱣᱟ ᱵᱤᱡᱽᱱᱮᱥ ᱠᱚᱫᱚ ᱟᱹᱰᱤ ᱢᱟᱨᱟᱝ ᱡᱤᱱᱤᱥ ᱫᱚ ᱵᱟᱝ ᱠᱟᱱᱟ᱾ ᱟᱨ ᱚᱱᱮᱧ ᱢᱮᱱ ᱠᱮᱫ ᱞᱮᱠᱟ, ᱱᱚᱣᱟ ᱟᱹᱛᱩ ᱥᱟᱹᱭ ᱨᱮ ᱡᱟᱦᱟᱸᱭ ᱜᱮ ᱱᱟᱦᱟᱜ ᱢᱮᱱᱟᱜ ᱵᱚᱱ, ᱟᱵᱚ ᱱᱟᱦᱟᱜ ᱵᱚᱭᱦᱟ ᱵᱚᱭᱦᱟ ᱜᱮ ᱢᱮᱱᱟᱜ ᱵᱚᱱᱟ᱾ ᱡᱩᱫᱤ ᱟᱵᱚ ᱟᱵᱚ ᱪᱮᱛᱟᱱ ᱨᱮᱱᱟᱝ ᱱᱚᱣᱟ ᱦᱤᱥᱟᱹ ᱛᱮᱵᱚᱱ ᱛᱟᱦᱮᱱᱟ, ᱮᱱᱠᱷᱟᱱ ᱫᱚ ᱱᱟᱦᱟᱜ ᱵᱟᱦᱨᱮ ᱦᱚᱲ ᱫᱚ ᱯᱷᱟᱭᱫᱟ ᱫᱚᱭ ᱦᱟᱛᱟᱣ ᱜᱮᱭᱟ᱾ ᱚᱱᱟ ᱫᱚ ᱱᱟᱦᱟᱜ ᱡᱚᱛᱚ ᱦᱚᱲ ᱜᱮᱵᱚᱱ ᱵᱟᱲᱟᱭᱟ᱾ ᱢᱟ ᱱᱟᱦᱟᱜ ᱚᱠᱚᱭ ᱵᱟᱵᱚᱱ ᱵᱟᱲᱟᱭᱟ ᱢᱟᱥᱮ? ᱡᱚᱛᱚ ᱦᱚᱲ ᱜᱮᱵᱚᱱ ᱵᱟᱲᱟᱭ ᱜᱮᱭᱟ ᱥᱮ, ᱡᱮ ᱟᱵᱚ ᱟᱵᱚ ᱵᱚᱱ ᱱᱮᱭᱟᱜ ᱠᱷᱟᱱ ᱫᱚ ᱱᱟᱦᱟᱜ ᱵᱟᱦᱨᱮ ᱠᱷᱚᱱ ᱦᱤᱡᱩᱜ ᱟᱭ, ᱩᱱᱤ ᱜᱮ ᱱᱟᱦᱟᱜ ᱮ ᱨᱟᱡᱟᱭ, ᱵᱟᱲᱟᱭᱟᱵᱚᱱ᱾ ᱮᱱᱠᱷᱟᱱ ᱪᱮᱫᱟᱜ ᱵᱚᱱ ᱚᱱᱠᱟᱜ ᱠᱟᱱᱟ? ᱠᱩᱞᱤᱜ ᱢᱟᱵᱚᱱ, ᱱᱤᱡᱮ ᱜᱮᱵᱚᱱ ᱠᱩᱞᱤᱜ ᱢᱟ᱾ ᱤᱧ ᱡᱩᱫᱤ ᱪᱮᱫ ᱚᱥᱩᱵᱤᱫᱷᱟ ᱨᱤᱧ ᱛᱟᱦᱮᱱᱟ, ᱚᱠᱚᱭ ᱜᱚᱲᱚᱣᱟᱹᱧᱟ? ᱦᱟᱹᱱᱤ ᱵᱟᱦᱨᱮ, ᱦᱟᱹᱱᱤ ᱠᱩᱢᱰᱷᱟᱹᱥᱳᱞ ᱨᱤᱱᱤᱡ ᱦᱮᱡ ᱠᱟᱛᱮ ᱱᱟᱦᱟᱜ ᱜᱚᱲᱚᱣᱟᱹᱧᱟᱭ? ᱚᱠᱚᱭ ᱜᱚᱲᱚᱣᱟᱹᱧᱟ? ᱱᱚᱰᱮᱱᱤᱡ ᱜᱮ ᱱᱟᱦᱟᱜ ᱤᱧ ᱥᱟᱭᱤᱰ ᱨᱤᱱᱤᱡ ᱡᱟᱦᱟᱸᱭ ᱱᱟᱦᱟᱜ ᱢᱮᱱᱟᱭᱟ ᱱᱟᱦᱟᱜ, ᱤᱧᱟᱹᱜ ᱥᱩᱨ ᱨᱮ ᱡᱟᱦᱟᱸᱭ ᱱᱟᱦᱟᱜ ᱢᱮᱱᱟᱭᱟ, ᱩᱱᱤ ᱜᱮ ᱢᱟᱲᱟᱝ ᱱᱟᱦᱟᱜ ᱦᱤᱡᱩᱜᱼᱟᱭ ᱱᱟᱦᱟᱜ᱾ ᱤᱧ ᱡᱩᱫᱤᱧ ᱨᱟᱜᱟᱹᱧ ᱚᱲᱟᱜ ᱨᱮ, ᱥᱮ ᱤᱧ ᱱᱟᱦᱟᱜ ᱤᱧ ᱡᱟᱦᱟᱱᱟᱜ ᱜᱮ ᱱᱟᱦᱟᱜ ᱤᱧ ᱚᱥᱩᱵᱤᱫᱷᱟ ᱛᱮ ᱱᱟᱦᱟᱜ ᱤᱧ ᱤᱭᱟᱹᱜ ᱠᱟᱹᱱᱟᱹᱧ, ᱦᱟᱨᱞᱟᱭᱮᱫ ᱟᱹᱧ, ᱚᱠᱚᱭ ᱥᱩᱨᱩᱜᱼᱟ? ᱢᱟᱲᱟᱝ ᱫᱚ ᱱᱩᱭ ᱠᱟᱱᱟᱭ ᱥᱩᱨᱩᱜᱤᱡ ᱫᱚ ᱱᱟᱦᱟᱜ᱾ ᱤᱱᱟᱹ ᱛᱟᱭᱱᱚᱢ ᱟᱨᱚ ᱱᱟᱦᱟᱜ ᱮᱴᱟᱜ ᱟᱹᱛᱩ ᱦᱚᱲ ᱠᱚ ᱱᱟᱦᱟᱜ ᱠᱚ ᱦᱤᱡᱩᱜ ᱟᱠᱚ ᱱᱟᱦᱟᱜ᱾ ᱤᱧ ᱡᱩᱫᱤ ᱱᱩᱭ ᱥᱟᱞᱟᱜ ᱜᱮ ᱥᱟᱹᱜᱟᱹᱭ ᱵᱟᱹᱧ ᱫᱚᱦᱚᱭᱟ, ᱮᱱᱠᱷᱟᱱ ᱪᱮᱫ ᱞᱮᱠᱟᱛᱮ ᱵᱮᱥ ᱫᱚᱧ ᱛᱟᱦᱮᱱᱟ? ᱟᱨ ᱪᱮᱫ ᱞᱮᱠᱟᱛᱮ ᱢᱟᱲᱟᱝ ᱥᱮᱫ ᱫᱚᱞᱮ ᱥᱮᱱᱚᱜᱼᱟ? ᱛᱮᱦᱮᱧ ᱱᱚᱣᱟ ᱜᱮ ᱟᱹᱰᱤ ᱢᱟᱨᱟᱝ ᱤᱭᱟᱹ ᱠᱟᱱᱟ, ᱠᱚᱥᱪᱮᱱ ᱠᱟᱱᱟ, ᱡᱮ ᱟᱵᱚ ᱟᱵᱚ ᱛᱮᱵᱚᱱ ᱠᱩᱯᱩᱞᱤᱜ ᱢᱟ᱾ ᱟᱨ ᱱᱚᱣᱟ ᱡᱤᱱᱤᱥ ᱫᱚ ᱢᱤᱫ ᱫᱤᱱ ᱫᱚ ᱵᱟᱭ ᱪᱟᱵᱟᱜᱼᱟ, ᱚᱱᱟ ᱦᱚᱸ ᱥᱟᱹᱨᱤ ᱠᱟᱛᱷᱟ ᱠᱟᱱᱟ᱾ ᱡᱟᱦᱟᱸ ᱨᱮᱜᱮ ᱟᱵᱚ ᱵᱚᱱ ᱥᱮᱱᱚᱜ ᱟᱵᱚᱱ, ᱟᱹᱲᱤᱥ ᱟᱹᱯᱟᱹᱲᱤᱥ ᱢᱮᱱᱟᱜ ᱜᱮᱭᱟ᱾ ᱤᱠᱷᱟᱹᱡ ᱚᱱᱟ ᱫᱚ ᱱᱚᱝᱠᱟ ᱞᱮᱵᱮᱞ ᱨᱮ ᱟᱞᱚ ᱪᱟᱞᱟᱜ ᱢᱟ ᱡᱮ ᱟᱵᱚ ᱢᱤᱫᱴᱤᱡ ᱱᱟᱹᱭ, ᱤᱧ ᱟᱡᱟᱜ ᱤᱧ ᱩᱱᱟᱹᱜ ᱥᱚᱠᱛᱚᱧ ᱠᱷᱮᱛᱤ ᱜᱚᱫ ᱠᱟᱜ ᱠᱟᱱᱟ ᱡᱮ ᱦᱟᱹᱱᱤ ᱮᱠᱫᱚᱢᱮ ᱜᱚᱡ ᱩᱛᱟᱹᱨᱚᱜ ᱠᱟᱱᱟ᱾ ᱮᱱᱠᱷᱟᱱ ᱢᱟ ᱡᱚᱛᱚ ᱟᱵᱚ ᱵᱚᱱ ᱡᱚᱯᱚᱱ ᱛᱮᱵᱚᱱ ᱴᱷᱤᱠᱚᱜᱼᱟ, ᱟᱵᱚ ᱜᱚᱯᱚᱡ ᱛᱮᱵᱚᱱ ᱴᱷᱤᱠᱚᱜᱼᱟ᱾ ᱟᱫᱚ ᱚᱠᱚᱭ ᱱᱚᱣᱟ ᱫᱚᱭ ᱥᱩᱫᱷᱨᱟᱹᱣᱟ? ᱟᱵᱚ ᱠᱟᱱᱟ ᱵᱚᱱ ᱥᱩᱫᱷᱨᱟᱹᱣ᱾ ᱟᱵᱚ ᱡᱩᱫᱤ ᱵᱟᱵᱚᱱ ᱤᱭᱟᱹᱜᱼᱟ, ᱮᱱᱠᱷᱟᱱ ᱫᱚ ᱚᱠᱚᱭ ᱤᱭᱟᱹᱜᱼᱟ? ᱟᱫᱚ ᱚᱱᱟ ᱥᱚᱢᱟᱡᱽ ᱨᱮ ᱫᱟᱲᱮᱜ ᱞᱟᱹᱜᱤᱫ, ᱟᱵᱚ ᱡᱤᱛᱠᱟᱹᱨᱚᱜ ᱞᱟᱹᱜᱤᱫ ᱛᱮ ᱱᱚᱣᱟ ᱫᱚ ᱢᱟᱲᱟᱝ ᱟᱵᱚ ᱛᱮᱜᱮ ᱦᱮᱡ ᱛᱮ ᱦᱩᱭ ᱟᱵᱚᱱᱟ᱾ ᱟᱨ ᱟᱵᱚ ᱛᱮᱜᱮ ᱱᱚᱣᱟ ᱥᱩᱫᱷᱟᱹᱨ ᱨᱮᱱᱟᱝ ᱠᱟᱹᱢᱤ ᱠᱚ ᱢᱟᱲᱟᱝ ᱥᱮᱫ ᱤᱫᱤ ᱛᱮ ᱦᱩᱭ ᱟᱵᱚᱱᱟ᱾ ᱟᱵᱚᱣᱟᱜ ᱡᱟᱹᱛᱤ ᱥᱟᱶᱛᱟ ᱜᱮ ᱚᱱᱠᱟᱱᱟ ᱛᱟᱵᱚᱱ᱾ ᱟᱵᱚ ᱫᱚ ᱢᱤᱫ ᱫᱷᱟᱣ ᱛᱮᱜᱮ ᱢᱟᱲᱟᱝ ᱥᱮᱫ ᱵᱚᱱ ᱥᱮᱱᱚᱜᱼᱟ᱾ ᱢᱟ ᱱᱟᱦᱟᱜ ᱵᱚᱱ ᱧᱮᱞ ᱢᱟ, ᱡᱟᱦᱟᱸᱭᱟᱜ ᱚᱲᱟᱜ ᱨᱮᱜᱮ ᱡᱟᱦᱟᱱᱟᱜ ᱜᱮ ᱦᱩᱭᱮᱱᱟ, ᱮᱱᱠᱷᱟᱱ ᱚᱱᱟ ᱫᱚ ᱦᱟᱸᱜ ᱢᱤᱫᱴᱤᱡ ᱡᱚᱛᱚ ᱦᱚᱲ ᱜᱮᱵᱚᱱ ᱥᱩᱨᱩᱜ ᱠᱟᱱᱟ᱾ ᱟᱡ ᱮᱠᱞᱟ ᱛᱮᱫᱚ ᱱᱟᱦᱟᱜ ᱵᱟᱭ ᱤᱭᱟᱹᱜ ᱠᱟᱱᱟ᱾ ᱟᱵᱚᱣᱟᱜ ᱛᱟᱵᱚᱱ ᱚᱱᱟ ᱢᱮᱱᱟᱜᱼᱟ, ᱢᱟᱲᱟᱝ ᱠᱷᱚᱱ ᱜᱮ ᱢᱮᱱᱟᱜᱼᱟ ᱱᱚᱣᱟ ᱡᱤᱱᱤᱥ᱾ ᱮᱱᱠᱷᱟᱱ ᱱᱚᱣᱟ ᱢᱟᱲᱟᱝ ᱥᱮᱫ ᱞᱟᱦᱟᱜ ᱨᱮᱦᱚᱸ ᱪᱮᱫ ᱞᱟᱹᱜᱤᱫ ᱡᱚᱛᱚᱣᱟᱜ ᱫᱚ ᱵᱟᱭ ᱛᱟᱦᱮᱱ? ᱟᱵᱚ ᱡᱚᱛᱚ ᱦᱚᱲᱟᱜ ᱛᱟᱵᱚᱱ ᱚᱱᱟᱨᱮ ᱵᱟᱭ ᱛᱟᱦᱮᱱᱟ, ᱛᱟᱦᱮᱱ ᱫᱚᱨᱠᱟᱨ ᱠᱟᱱᱟ᱾ ᱱᱚᱣᱟ ᱵᱚᱱ ᱩᱭᱦᱟᱹᱨ ᱧᱟᱢ ᱢᱟ᱾ ᱟᱨ ᱱᱚᱣᱟ ᱫᱚ ᱡᱚᱛᱚ ᱦᱚᱲᱛᱮ ᱡᱩᱫᱤ ᱵᱟᱝ ᱵᱚᱱ ᱩᱭᱦᱟᱹᱨ ᱧᱟᱢᱟ, ᱮᱱᱠᱷᱟᱱ ᱡᱟᱦᱟᱸᱭ ᱜᱮ ᱱᱟᱦᱟᱜ ᱵᱟᱦᱨᱮ ᱠᱷᱚᱱ ᱱᱟᱦᱟᱜ ᱮ ᱢᱮᱱ ᱢᱟᱭ, ᱡᱟᱦᱟᱸ ᱛᱤᱱᱟᱹᱜ ᱠᱟᱛᱷᱟ ᱜᱮ ᱢᱮᱱ ᱢᱟᱭ, ᱚᱱᱟ ᱫᱚ ᱱᱟᱦᱟᱜ ᱪᱮᱫ ᱠᱟᱹᱢᱤ ᱨᱮᱱᱟᱝ ᱦᱚᱸ ᱵᱟᱭ ᱞᱟᱜᱟᱜᱼᱟ᱾ ᱟᱨ ᱡᱟᱦᱟᱸ ᱜᱮ ᱛᱟᱵᱚᱱ ᱢᱮᱱᱟᱜᱼᱟ ᱵᱮᱥ ᱡᱤᱱᱤᱥ ᱡᱚᱛᱚ ᱦᱚᱲ ᱴᱷᱮᱱ ᱜᱮ, ᱟᱵᱚ ᱵᱚᱱ ᱢᱮᱱᱟ ᱥᱮ ᱡᱮ ᱤᱧ ᱢᱟ ᱟᱹᱰᱤ, ᱵᱟᱝᱠᱷᱟᱱ ᱱᱚᱝᱠᱟ ᱫᱚ ᱤᱧ ᱫᱚ ᱪᱮᱫ ᱤᱧ ᱮᱢ ᱫᱟᱲᱮᱭᱟᱜᱼᱟ ᱥᱮ ᱪᱮᱫ ᱤᱧ ᱤᱭᱟᱹ ᱫᱟᱲᱮᱭᱟᱜᱼᱟ? ᱵᱟᱝ ᱜᱮ, ᱡᱚᱛᱚ ᱦᱚᱲ ᱴᱷᱮᱱ ᱢᱮᱱᱟᱜᱼᱟ᱾ ᱡᱚᱛᱚ ᱦᱚᱲ ᱪᱮᱫ ᱢᱮᱱᱟᱜᱼᱟ? ᱟᱵᱚᱣᱟᱜ ᱛᱟᱵᱚᱱ ᱟᱲᱟᱝ ᱢᱮᱱᱟᱜᱼᱟ, ᱟᱵᱚᱣᱟᱜ ᱛᱟᱵᱚᱱ ᱠᱟᱹᱦᱱᱤ ᱢᱮᱱᱟᱜᱼᱟ, ᱠᱟᱛᱷᱟ ᱢᱮᱱᱟᱜᱼᱟ, ᱢᱤᱫᱴᱤᱡ ᱜᱟᱯᱟᱞᱢᱟᱨᱟᱣ ᱢᱮᱱᱟᱜᱼᱟ᱾ ᱡᱟᱦᱟᱸᱭ ᱥᱟᱞᱟᱜ ᱜᱮ ᱱᱟᱦᱟᱜ ᱵᱚᱱ ᱜᱟᱯᱟᱞᱢᱟᱨᱟᱜ ᱠᱟᱱᱟ, ᱵᱮᱥ ᱦᱚᱸ ᱦᱩᱭ ᱫᱟᱲᱮᱭᱟᱜᱼᱟ, ᱠᱷᱟᱨᱟᱯ ᱦᱚᱸ ᱦᱩᱭ ᱫᱟᱲᱮᱭᱟᱜᱼᱟ᱾ ᱡᱩᱫᱤ ᱠᱷᱟᱨᱟᱯᱤᱧ ᱜᱟᱞᱢᱟᱨᱟᱣᱮᱫᱼᱟ, ᱮᱱᱠᱷᱟᱱ ᱚᱱᱟ ᱠᱷᱟᱨᱟᱯ ᱡᱤᱱᱤᱥ ᱤᱧ ᱮᱢ ᱠᱟᱜ ᱠᱟᱱᱟ᱾ ᱡᱩᱫᱤ ᱵᱮᱥᱤᱧ ᱜᱟᱞᱢᱟᱨᱟᱣᱮᱫᱼᱟ, ᱮᱱᱠᱷᱟᱱ ᱫᱚ ᱱᱟᱦᱟᱜ ᱵᱮᱥᱟᱜ ᱡᱤᱱᱤᱥᱤᱧ ᱮᱢᱮᱫᱼᱟ᱾ ᱟᱫᱚ ᱟᱵᱚ ᱵᱮᱥ ᱥᱮᱫ ᱵᱚᱱ ᱥᱮᱱᱚᱜ, ᱵᱮᱥᱤᱧ ᱜᱟᱞᱢᱟᱨᱟᱣᱟ, ᱚᱱᱠᱟ ᱱᱚᱝᱠᱟ ᱠᱟᱛᱷᱟ ᱡᱟᱦᱟᱱᱟᱜ ᱜᱮ ᱵᱟᱹᱧ ᱢᱮᱱ ᱜᱚᱫᱟ, ᱚᱱᱠᱟᱱᱟᱜ ᱠᱟᱛᱷᱟᱧ ᱢᱮᱱᱟ ᱡᱟᱦᱟᱸᱛᱮ ᱡᱚᱛᱚ ᱦᱚᱲᱟᱜ ᱵᱮᱥᱚᱜᱼᱟ, ᱡᱚᱛᱚ ᱦᱚᱲ ᱵᱷᱟᱹᱞᱟᱹᱭ ᱥᱮᱫ ᱠᱚ ᱥᱮᱱᱚᱜᱼᱟ, ᱡᱚᱛᱚ ᱦᱚᱲ ᱵᱮᱥ ᱦᱚᱨ ᱰᱟᱦᱟᱨ ᱥᱮᱫ ᱠᱚ ᱥᱮᱱ ᱫᱟᱲᱮᱭᱟᱜᱼᱟ, ᱡᱚᱛᱚ ᱦᱚᱲ ᱢᱤᱫ ᱫᱷᱟᱣ ᱛᱮ ᱪᱮᱛᱟᱱ ᱥᱮᱫ ᱵᱚᱱ ᱥᱮᱱ ᱫᱟᱲᱮᱭᱟᱜᱼᱟ᱾ ᱠᱟᱛᱷᱟ ᱛᱮᱜᱮ ᱨᱟᱹᱯᱩᱫᱚᱜᱼᱟ᱾ ᱢᱤᱫᱴᱤᱡ ᱡᱟᱦᱟᱱᱟᱜ ᱜᱮ, ᱢᱤᱫᱴᱤᱡ ᱵᱮᱥ ᱵᱮᱥ ᱱᱟᱦᱟᱜ ᱚᱱᱟ ᱤᱭᱟᱹ ᱞᱮᱠᱟ, ᱟᱨᱦᱚᱸ ᱚᱱᱟ ᱵᱟᱹᱦᱩ ᱡᱟᱶᱟᱭ ᱴᱷᱮᱱ ᱞᱤᱧ ᱦᱤᱡᱩᱜ ᱞᱮᱠᱟ, ᱟᱹᱰᱤᱜᱟᱱ ᱱᱟᱦᱟᱜ ᱵᱚᱱ ᱟᱸᱡᱚᱢ ᱟᱠᱟᱫᱼᱟ, ᱵᱟᱝᱜᱮ ᱩᱱᱠᱩᱣᱟᱜ ᱫᱚ ᱛᱟᱠᱚ ᱦᱳᱭ ᱪᱮᱫ ᱠᱚᱪᱚᱝ ᱠᱚ ᱧᱮᱯᱮᱞ ᱫᱚᱠᱚ ᱧᱮᱯᱮᱞ ᱠᱟᱱ ᱜᱮ ᱛᱟᱦᱮᱱᱚᱜ, ᱟᱫᱚ ᱨᱟᱹᱯᱩᱫ ᱮᱱᱟ᱾ ᱦᱮᱸ ᱥᱮ? ᱟᱸᱡᱚᱢ ᱟᱠᱟᱫ ᱜᱮᱭᱟ ᱥᱮ ᱵᱚᱱ ᱚᱱᱠᱟ ᱠᱟᱛᱷᱟ ᱠᱚ? ᱚᱱᱟ ᱫᱚ ᱪᱮᱫ ᱠᱟᱱᱟ? ᱚᱱᱟ ᱫᱚ ᱠᱟᱛᱷᱟ ᱠᱟᱱᱟ᱾ ᱠᱟᱛᱷᱟ ᱛᱮᱜᱮ ᱱᱟᱦᱟᱜ ᱚᱱᱟ ᱠᱚᱫᱚ ᱨᱟᱹᱯᱩᱫᱚᱜᱼᱟ᱾ ᱛᱚ ᱱᱚᱣᱟ ᱡᱤᱱᱤᱥ ᱫᱚ ᱟᱹᱰᱤ ᱵᱮᱥᱟ ᱟᱨ ᱵᱟᱝᱠᱷᱟᱱ ᱫᱚ ᱟᱹᱰᱤ ᱠᱷᱟᱨᱟᱯᱟ ᱱᱚᱣᱟ ᱠᱟᱛᱷᱟ ᱫᱚ᱾ ᱟᱨ ᱱᱚᱜᱼᱚ ᱱᱚᱣᱟ ᱠᱟᱛᱷᱟ ᱜᱮ ᱱᱟᱦᱟᱜ ᱮ ᱨᱟᱹᱯᱩᱫ ᱟᱠᱟᱫ ᱵᱚᱱᱟ ᱛᱮᱦᱮᱧ ᱫᱷᱟᱹᱵᱤᱡ᱾ ᱢᱟ ᱱᱟᱦᱟᱜ ᱵᱚᱱ ᱩᱭᱦᱟᱹᱨ ᱟᱹᱪᱩᱨ ᱢᱟ, ᱠᱟᱹᱢᱤ ᱛᱮᱫᱚ ᱵᱟᱝ ᱜᱮ, ᱠᱟᱛᱷᱟ ᱛᱮ ᱨᱟᱹᱯᱩᱫ ᱟᱠᱟᱫ ᱵᱚᱱᱟᱭ᱾ ᱠᱟᱹᱢᱤ ᱚᱠᱚᱭ ᱱᱟᱦᱟᱜ ᱵᱚᱱ ᱫᱟᱞ ᱟᱠᱟᱫᱮᱭᱟ? ᱢᱟᱥᱮ ᱱᱟᱦᱟᱜ ᱟᱹᱛᱩ ᱨᱮ ᱛᱤᱱᱟᱹᱜ ᱫᱟᱯᱟᱞ ᱱᱟᱦᱟᱜ ᱦᱩᱭ ᱟᱠᱟᱱᱟ? ᱯᱟᱞᱮᱫ ᱞᱤᱧ ᱩᱭᱦᱟᱹᱨᱟ ᱵᱟᱭ ᱦᱩᱭ ᱟᱠᱟᱱᱟ ᱫᱟᱯᱟᱞ ᱫᱚ᱾ ᱟᱹᱰᱤ ᱠᱚᱢ ᱟᱹᱛᱩ ᱨᱮᱜᱮ ᱫᱟᱯᱟᱞ ᱠᱚᱫᱚ ᱦᱩᱭ ᱟᱠᱟᱱᱟ, ᱵᱟᱭ ᱦᱩᱭ ᱟᱠᱟᱱᱟ ᱫᱟᱯᱟᱞ ᱫᱚ᱾ ᱟᱫᱚ ᱪᱮᱫ ᱞᱮᱠᱟ ᱛᱮᱵᱚᱱ ᱱᱚᱝᱠᱟᱜ ᱠᱟᱱᱟ ᱵᱚᱱ? ᱵᱟᱵᱚᱱ ᱯᱚᱴᱟᱜ ᱠᱟᱱᱟ ᱥᱮ ᱵᱟᱝ ᱤᱭᱟᱹᱜ ᱠᱟᱱᱟ, ᱚᱱᱟ ᱫᱚ ᱠᱟᱛᱷᱟ ᱠᱟᱱᱟ᱾ ᱠᱟᱛᱷᱟ ᱱᱟᱦᱟᱜ ᱚᱠᱚᱭ ᱪᱚᱝ ᱱᱟᱦᱟᱜ ᱱᱟᱰᱮ ᱱᱟᱦᱟᱜ ᱦᱟᱸᱰᱮ ᱢᱮᱱ ᱜᱚᱫ ᱠᱟᱫᱟᱭ, ᱦᱟᱸᱰᱮ ᱱᱟᱦᱟᱜ ᱦᱟᱱᱠᱟ ᱞᱮᱠᱟᱭ ᱢᱮᱱ ᱜᱚᱫ ᱠᱟᱫᱟ, ᱱᱷᱟᱝᱠᱟ ᱞᱮᱠᱟ, ᱦᱟᱸᱰᱮᱧ ᱟᱸᱡᱚᱢ ᱠᱮᱜᱼᱟ ᱱᱚᱝᱠᱟ, ᱱᱟᱰᱮᱧ ᱟᱸᱡᱚᱢ ᱠᱮᱜᱼᱟ ᱱᱚᱝᱠᱟ, ᱟᱨ ᱛᱟᱭᱱᱚᱢ ᱛᱮᱫᱚ ᱱᱟᱦᱟᱜ ᱚᱯᱚᱨ ᱠᱚ ᱪᱷᱩᱴᱟᱹᱣ ᱮᱱᱟ ᱠᱚ᱾ ᱚᱱᱟ ᱱᱟᱦᱟᱜ ᱚᱠᱟ ᱨᱮᱦᱚᱸ ᱠᱩᱞᱤ ᱠᱩᱯᱩᱞᱤ ᱫᱚ ᱱᱟᱦᱟᱜ ᱵᱟᱭ ᱦᱩᱭ ᱟᱠᱟᱱᱟ ᱡᱮ, "ᱵᱚᱭᱦᱟ, ᱟᱢ ᱱᱚᱝᱠᱟᱢ ᱢᱮᱱ ᱞᱮᱜᱼᱟ ᱯᱟᱥᱮᱡ?" ᱚᱱᱟ ᱠᱚᱫᱚ ᱵᱟᱝᱜᱮ, ᱵᱟᱹᱱᱩᱜ ᱟᱹᱱᱤᱡ᱾ ᱟᱫᱚ ᱡᱚᱛᱚ ᱚᱯᱚᱨ ᱠᱚ ᱮᱦᱚᱵ ᱠᱮᱜᱼᱟ᱾ ᱚᱱᱠᱟ ᱫᱚ ᱵᱟᱝᱜᱮ, ᱟᱵᱚ ᱡᱚᱛᱚ ᱜᱮ ᱱᱤᱛᱚᱝ ᱫᱚ ᱱᱚᱝᱠᱟᱱ ᱥᱚᱢᱚᱭ ᱨᱮᱵᱚᱱ ᱦᱮᱡ ᱴᱷᱤᱠ ᱟᱠᱟᱱᱟ᱾ ᱟᱨ ᱱᱤᱛᱚᱝ ᱵᱟᱦᱨᱮ ᱥᱮᱫ ᱥᱮᱱᱚᱜ ᱨᱮᱱᱟᱝ ᱵᱟᱹᱱᱩᱜ ᱟᱹᱱᱤᱡ ᱟᱵᱚ ᱴᱷᱮᱱ᱾ ᱟᱵᱚ ᱡᱩᱫᱤ ᱱᱚᱰᱮ ᱠᱷᱚᱱ ᱵᱟᱵᱚᱱ ᱨᱟᱠᱟᱵ ᱫᱟᱲᱮᱭᱟᱜᱼᱟ, ᱮᱱᱠᱷᱟᱱ ᱫᱚ ᱱᱟᱦᱟᱜ ᱵᱚᱱ ᱢᱩᱪᱟᱹᱫᱚᱜ ᱞᱟᱹᱜᱤᱫᱚᱜ᱾ ᱚᱱᱠᱟᱱ ᱡᱟᱭᱜᱟ ᱨᱮᱵᱚᱱ ᱥᱮᱴᱮᱨ ᱴᱷᱤᱠ ᱟᱠᱟᱱᱟ᱾ ᱟᱫᱚ ᱱᱤᱛᱚᱝ ᱪᱮᱫ ᱞᱮᱠᱟ ᱛᱮᱵᱚᱱ ᱵᱟᱧᱪᱟᱣ ᱫᱟᱲᱮᱭᱟᱜᱼᱟ? ᱵᱟᱧᱪᱟᱣ ᱫᱟᱲᱮᱭᱟᱜᱼᱟ ᱵᱚᱱ ᱢᱤᱫᱴᱤᱡ ᱦᱚᱨ ᱛᱮ, ᱰᱟᱦᱟᱨ ᱛᱮᱜᱮ, ᱡᱮ ᱡᱚᱛᱚ ᱦᱚᱲ ᱢᱤᱫ ᱴᱷᱮᱱ ᱦᱮᱡ ᱠᱟᱛᱮᱫ ᱢᱤᱫ ᱫᱷᱟᱣ ᱵᱚᱱ ᱪᱤᱱᱛᱟᱹ ᱟᱹᱪᱩᱨ ᱢᱟ, ᱤᱧ ᱥᱚᱢᱟᱡᱽ ᱞᱟᱹᱜᱤᱫ ᱪᱮᱫ ᱤᱧ ᱪᱮᱠᱟ ᱫᱟᱲᱮᱭᱟᱜᱼᱟ, ᱪᱮᱫ ᱵᱮᱥ ᱤᱧ ᱪᱮᱠᱟ ᱫᱟᱲᱮᱭᱟᱜᱼᱟ᱾ ᱟᱨ ᱵᱮᱥ ᱫᱚ ᱟᱹᱰᱤ ᱜᱟᱱ ᱛᱟᱵᱚᱱ ᱢᱮᱱᱟᱜᱼᱟ ᱟᱵᱚ ᱴᱷᱮᱱ᱾ ᱚᱠᱚᱭ ᱪᱚᱝ ᱚᱠᱟ ᱜᱩᱱ ᱪᱚᱝ ᱛᱟᱭ ᱢᱮᱱᱟᱜ ᱛᱟᱭ, ᱩᱱᱤ ᱟᱡᱟᱜ ᱜᱩᱱ ᱛᱟᱭ ᱚᱱᱟᱜᱮ ᱥᱚᱫᱚᱨ ᱢᱟᱭ, ᱚᱱᱟᱜᱮ ᱵᱮᱥ ᱮᱱᱟ᱾ ᱠᱷᱟᱨᱟᱯᱟᱜ ᱡᱤᱱᱤᱥ ᱫᱚ ᱟᱞᱚᱵᱚᱱ ᱮᱢ ᱢᱟ᱾ ᱚᱱᱮ ᱠᱚ ᱢᱮᱱ ᱞᱮᱠᱟ ᱡᱮ ᱢᱤᱫᱴᱤᱡ ᱨᱟᱡᱟ, ᱟᱹᱰᱤ ᱦᱩᱰᱤᱧ ᱚᱠᱚᱡ ᱠᱟᱹᱦᱱᱤ ᱞᱮᱠᱟ ᱱᱟᱦᱟᱜ ᱞᱤᱧ ᱢᱮᱱᱮᱫᱼᱟ, ᱡᱮ ᱢᱤᱫᱴᱤᱡ ᱨᱟᱡᱟ ᱱᱟᱦᱟᱜ ᱮ ᱢᱮᱛᱟᱫ ᱠᱚᱣᱟ ᱡᱮ, "ᱟᱪᱪᱷᱟ, ᱴᱷᱤᱠ ᱜᱮᱭᱟ, ᱟᱵᱚ ᱴᱷᱮᱱ ᱢᱟ ᱟᱹᱰᱤ ᱥᱚᱠᱛᱚ ᱵᱚᱱ ᱨᱩᱣᱟᱹᱜ ᱠᱟᱱ ᱫᱚ, ᱟᱫᱚ ᱢᱟ ᱱᱚᱝᱠᱟ", ᱩᱱᱤ ᱱᱟᱦᱟᱜ ᱚᱡᱷᱟᱭ ᱢᱮᱱ ᱠᱮᱜᱼᱟ ᱡᱮ, "ᱱᱚᱣᱟ ᱠᱩᱧ ᱱᱟᱦᱟᱜ ᱡᱩᱫᱤ ᱛᱚᱣᱟ ᱛᱮᱵᱚᱱ ᱯᱮᱨᱮᱡᱟ, ᱮᱱᱠᱷᱟᱱ ᱫᱚ ᱱᱟᱦᱟᱜ ᱡᱚᱛᱚ ᱦᱚᱲᱟᱜ ᱨᱩᱣᱟᱹ ᱠᱚ ᱪᱟᱵᱟᱜᱼᱟ᱾" ᱟᱫᱚ ᱫᱚᱥᱟᱨ ᱦᱤᱞᱳᱜ ᱜᱮ ᱱᱟᱦᱟᱜ ᱡᱚᱛᱚ ᱱᱟᱦᱟᱜ ᱮ ᱰᱟᱠᱨᱟ ᱠᱟᱛᱮᱫ ᱮ ᱢᱮᱛᱟᱫ ᱠᱚᱣᱟ ᱡᱮ, "ᱟᱪᱪᱷᱟ, ᱵᱟᱝ ᱜᱮ, ᱛᱮᱦᱮᱧ ᱫᱚ ᱮᱱᱠᱷᱟᱱ ᱧᱤᱫᱟᱹ ᱫᱚ ᱡᱚᱛᱚ ᱦᱚᱲ ᱱᱚᱣᱟ ᱵᱚᱱ ᱯᱮᱨᱮᱡᱟᱵᱚᱱ, ᱮᱱᱠᱷᱟᱱ ᱜᱮ ᱱᱟᱦᱟᱜ ᱵᱚᱱ ᱡᱚᱛᱚ ᱵᱚᱱ ᱵᱮᱥᱚᱜᱼᱟ᱾" ᱡᱚᱛᱚ ᱦᱚᱲ ᱴᱷᱮᱱ ᱱᱚᱣᱟ ᱠᱷᱚᱵᱚᱨ ᱥᱮᱴᱮᱨᱮᱱᱟ᱾ ᱟᱫᱚ ᱚᱸᱰᱮ ᱠᱷᱚᱱ ᱱᱟᱦᱟᱜ ᱢᱤᱫᱴᱤᱡ ᱯᱚᱨᱤᱵᱟᱨ ᱱᱟᱦᱟᱜ ᱱᱚᱝᱠᱟᱭ ᱩᱭᱦᱟᱹᱨ ᱠᱮᱜᱼᱟ ᱡᱮ ᱟᱪᱪᱷᱟ, ᱡᱚᱛᱚ ᱦᱚᱲ ᱜᱮᱛᱚ ᱱᱟᱦᱟᱜ ᱛᱚᱣᱟ ᱢᱟᱠᱚ ᱮᱢᱟ, ᱟᱫᱚ ᱤᱧ ᱫᱚ ᱫᱟᱜ ᱤᱧ ᱫᱩᱞᱟᱜᱼᱟ, ᱦᱮᱸ ᱥᱮ? ᱪᱮᱫ ᱱᱟᱦᱟᱜ ᱚᱠᱚᱭ ᱱᱟᱦᱟᱜ ᱮ ᱴᱷᱤᱠᱟᱹᱭᱟᱭ, ᱦᱮᱸ ᱥᱮ? ᱡᱚᱛᱚ ᱱᱟᱦᱟᱜ ᱛᱚᱣᱟ ᱜᱮᱠᱚ ᱫᱩᱞ ᱫᱚ, ᱟᱫᱚ ᱤᱧ ᱫᱚ ᱫᱟᱜ ᱱᱟᱦᱟᱜ ᱤᱧ ᱫᱩᱞ ᱜᱚᱫᱟ ᱱᱟᱦᱟᱜ, ᱦᱮᱸ ᱥᱮ? ᱟᱫᱚ ᱪᱮᱫ ᱠᱚ ᱧᱮᱞ ᱠᱮᱜᱼᱟ ᱫᱚᱥᱟᱨ ᱦᱤᱞᱳᱜ ᱥᱮᱛᱟᱜ ᱫᱚ, ᱡᱮ ᱚᱱᱟ ᱠᱩᱧ ᱨᱮᱫᱚ ᱫᱟᱜ ᱜᱮ ᱯᱮᱨᱮᱡ ᱟᱠᱟᱱᱟ᱾ ᱠᱟᱛᱷᱟ ᱫᱚ ᱱᱚᱣᱟ ᱠᱟᱱᱟ, ᱡᱟᱦᱟᱸ ᱫᱟᱭᱤᱛᱛᱚ ᱟᱵᱚ ᱱᱟᱦᱟᱜ ᱵᱚᱱ ᱧᱟᱢ ᱟᱠᱟᱫ, ᱡᱩᱫᱤ ᱚᱱᱟ ᱟᱵᱚᱣᱟᱜ ᱫᱟᱭᱤᱛᱛᱚ ᱵᱮᱥ ᱞᱮᱠᱟ ᱵᱚᱱ ᱠᱟᱹᱢᱤᱭᱟ, ᱥᱴᱩᱰᱮᱱᱴ ᱥᱴᱩᱰᱮᱱᱴᱟᱜ ᱞᱟᱭᱤᱯᱷ, ᱥᱴᱩᱰᱮᱱᱴᱟᱜ ᱠᱟᱹᱢᱤ, ᱟᱭᱳᱼᱵᱟᱵᱟ ᱟᱭᱳᱼᱵᱟᱵᱟᱣᱟᱜ ᱠᱟᱹᱢᱤ, ᱫᱟᱹᱭ ᱵᱩᱲᱦᱤ ᱫᱟᱹᱭ ᱵᱩᱲᱦᱤᱭᱟᱜ ᱠᱟᱹᱢᱤ, ᱡᱟᱦᱟᱸᱭ ᱜᱮ ᱪᱟᱹᱥᱤ ᱪᱟᱹᱥᱤᱭᱟᱜ ᱠᱟᱹᱢᱤ, ᱡᱟᱦᱟᱸᱭ ᱵᱮᱵᱽᱥᱟ ᱨᱮ ᱩᱱᱤ ᱵᱮᱵᱽᱥᱟ ᱨᱮᱱᱟᱝ ᱠᱟᱹᱢᱤ, ᱯᱚᱞᱤᱴᱤᱠᱥ ᱨᱮ ᱡᱟᱦᱟᱸᱭ ᱢᱮᱱᱟᱭᱟ ᱩᱱᱤ ᱯᱚᱞᱤᱴᱤᱠᱥ ᱨᱮᱱᱟᱝ ᱠᱟᱹᱢᱤ, ᱡᱩᱫᱤ ᱟᱵᱚ ᱟᱵᱚᱣᱟᱜ ᱠᱟᱹᱢᱤ ᱵᱮᱥ ᱛᱮᱵᱚᱱ ᱠᱟᱹᱢᱤ ᱫᱟᱲᱮᱭᱟᱜᱼᱟ, ᱮᱱᱠᱷᱟᱱ ᱫᱚ ᱚᱱᱟ ᱫᱚ ᱛᱚᱣᱟ ᱛᱮᱜᱮ ᱯᱮᱨᱮᱡᱚᱜᱼᱟ, ᱚᱱᱟ ᱫᱚ ᱫᱟᱜ ᱛᱮᱫᱚ ᱵᱟᱭ ᱯᱮᱨᱮᱡᱚᱜᱼᱟ᱾ ᱟᱨ ᱡᱩᱫᱤ ᱟᱵᱚ ᱚᱱᱠᱟ ᱵᱚᱱ ᱠᱟᱹᱢᱤᱭᱟᱵᱚᱱ, ᱮᱱᱠᱷᱟᱱ ᱫᱚ ᱚᱱᱟ ᱫᱚ ᱫᱟᱜ ᱛᱮᱜᱮ ᱯᱮᱨᱮᱡᱚᱜᱼᱟ᱾ ᱱᱮᱜᱼᱮ ᱱᱤᱭᱟᱹᱜᱮ ᱟᱞᱮ ᱯᱟᱦᱴᱟ ᱥᱮᱫ ᱠᱷᱚᱱ ᱢᱤᱫᱴᱤᱡ ᱱᱮᱦᱚᱨ ᱛᱟᱦᱮᱱ ᱠᱟᱱᱟ ᱡᱮ ᱠᱟᱹᱢᱤ ᱢᱟ ᱟᱹᱰᱤᱜᱟᱱ ᱢᱮᱱᱟᱜᱼᱟ, ᱢᱤᱫ ᱫᱷᱟᱣ ᱛᱮᱢᱟ ᱵᱟᱝ ᱦᱟᱸᱜ ᱵᱚᱱ ᱜᱟᱞᱢᱟᱨᱟᱣ ᱫᱟᱲᱮᱭᱟᱜ ᱠᱟᱱᱟ᱾ ᱤᱠᱷᱟᱹᱡ ᱡᱩᱲᱟᱹᱣ ᱵᱚᱱ ᱛᱟᱦᱮᱱ ᱢᱟ᱾ ᱟᱨ ᱟᱞᱮ ᱱᱟᱦᱟᱜ ᱯᱨᱟᱭᱟ ᱱᱤᱛᱚᱝ ᱫᱚᱞᱮ ᱦᱤᱡᱩᱜ ᱟᱞᱮ ᱱᱟᱦᱟᱜ, ᱚᱱᱞᱟᱭᱤᱱ ᱢᱟ ᱱᱟᱦᱟᱜ ᱢᱮᱱᱟᱜ ᱜᱮᱭᱟ ᱛᱟᱵᱚᱱ, ᱱᱚᱝᱠᱟ ᱚᱯᱷᱞᱟᱭᱤᱱ ᱦᱚᱸ ᱱᱟᱦᱟᱜ ᱞᱮ ᱦᱤᱡᱩᱜ ᱟᱞᱮ᱾ ᱟᱨ ᱢᱤᱢᱤᱫᱴᱤᱡ ᱴᱚᱯᱤᱠ ᱠᱟᱛᱮᱫ ᱟᱵᱚ ᱡᱚᱛᱚᱣᱟᱜ ᱡᱤᱱᱤᱥ ᱰᱤᱴᱮᱞ ᱛᱮᱵᱚᱱ ᱜᱟᱞᱢᱟᱨᱟᱣᱟ᱾ ᱟᱫᱚ ᱟᱞᱮ ᱞᱮ ᱠᱷᱚᱡᱚᱜᱼᱟ ᱟᱯᱮ ᱥᱮᱫ ᱠᱷᱚᱱ ᱚᱱᱟ ᱠᱩᱠᱞᱤ ᱫᱚ ᱦᱤᱡᱩᱜ ᱢᱟ, ᱦᱮᱸ ᱥᱮ? ᱚᱱᱟ ᱫᱚ ᱟᱨᱦᱚᱸ ᱱᱟᱯᱟᱭᱚᱜᱼᱟ᱾ ᱟᱨ ᱟᱞᱮ ᱫᱚ ᱱᱟᱦᱟᱜ ᱞᱮ ᱢᱮᱱᱟᱞᱮ, ᱚᱱᱟ ᱫᱚ ᱱᱟᱦᱟᱜ ᱡᱮᱱᱟᱨᱮᱞ ᱞᱮᱠᱟ ᱵᱟᱝᱠᱷᱟᱱ ᱞᱮ ᱢᱮᱱᱟ, ᱚᱱᱠᱟ ᱫᱚ ᱵᱟᱝ᱾ ᱱᱚᱣᱟ ᱟᱹᱛᱩ ᱨᱮᱱᱟᱜ ᱵᱷᱮᱜᱟᱨ ᱜᱮᱭᱟ, ᱟᱨ ᱢᱤᱫᱴᱤᱡ ᱟᱹᱛᱩ ᱨᱮᱱᱟᱜ ᱚᱸᱰᱮᱱᱟᱜ ᱵᱷᱮᱜᱟᱨ ᱜᱮ ᱛᱟᱦᱮᱱᱟ, ᱟᱨ ᱢᱤᱫᱴᱤᱡ ᱟᱹᱛᱩ ᱨᱮᱱᱟᱜ ᱠᱟᱛᱷᱟ ᱚᱸᱰᱮᱱᱟᱜ ᱵᱷᱮᱜᱟᱨ ᱜᱮ ᱛᱟᱦᱮᱱᱟ᱾ ᱛᱚ ᱚᱱᱟ ᱱᱚᱰᱮᱱᱟᱜ ᱛᱟᱵᱚᱱ ᱟᱵᱚ ᱪᱮᱫ ᱞᱮᱠᱟ ᱛᱮᱵᱚᱱ ᱥᱩᱫᱷᱟᱹᱨ ᱫᱟᱲᱮᱭᱟᱜᱼᱟ, ᱚᱱᱟ ᱫᱚ ᱱᱟᱦᱟᱜ ᱟᱯᱮ ᱜᱮ ᱱᱟᱦᱟᱜ ᱯᱮ ᱵᱟᱲᱟᱭᱟ, ᱚᱱᱟ ᱟᱞᱮ ᱫᱚ ᱱᱟᱦᱟᱜ ᱵᱟᱝ ᱱᱟᱦᱟᱜ ᱞᱮ ᱵᱟᱲᱟᱭᱟ᱾ ᱚᱱᱟ ᱫᱚ ᱪᱮᱫ ᱞᱮᱠᱟᱛᱮ ᱵᱮᱥᱚᱜᱼᱟ, ᱪᱮᱫ ᱞᱮᱠᱟᱛᱮ ᱵᱟᱹᱲᱤᱡᱚᱜᱼᱟ, ᱚᱱᱟ ᱠᱟᱛᱷᱟ ᱫᱚ ᱟᱯᱮ ᱜᱮ ᱥᱟᱹᱨᱤ ᱫᱚᱯᱮ ᱵᱟᱲᱟᱭᱟ ᱚᱱᱟ ᱫᱚ᱾ ᱟᱨ ᱟᱯᱮ ᱦᱚᱛᱮ ᱛᱮᱜᱮ ᱦᱩᱭ ᱫᱟᱲᱮᱭᱟᱜᱼᱟ᱾ ᱱᱚᱣᱟ ᱡᱤᱱᱤᱥ ᱦᱚᱸ ᱱᱟᱦᱟᱜ ᱞᱤᱧ ᱞᱟᱹᱭ ᱠᱟᱜ ᱠᱟᱱᱟ, ᱟᱞᱮ ᱤᱭᱟᱹ ᱛᱮᱫᱚ ᱵᱟᱝ ᱜᱮ᱾ ᱴᱷᱤᱠ ᱜᱮᱭᱟ, ᱟᱞᱮ ᱵᱩᱫᱷᱤ ᱫᱤᱥᱟᱹ ᱞᱮ ᱮᱢ ᱫᱟᱲᱮᱭᱟᱜᱼᱟ ᱞᱮ, ᱡᱟᱦᱟᱸ ᱴᱷᱮᱱ ᱵᱟᱭ ᱜᱟᱱᱚᱜ ᱠᱟᱱᱟ ᱠᱟᱹᱡ ᱪᱩᱞᱩᱝ ᱚᱸᱰᱮ ᱞᱮ ᱤᱭᱟᱹ ᱫᱟᱲᱮᱭᱟᱜᱼᱟ ᱞᱮ᱾ ᱤᱠᱷᱟᱹᱡ ᱠᱟᱹᱢᱤ ᱦᱚᱸ ᱟᱨ ᱚᱱᱟᱨᱮ ᱢᱟᱲᱟᱝ ᱥᱮᱫ ᱥᱮᱱᱚᱜ ᱦᱚᱸ ᱟᱯᱮ ᱦᱚᱛᱮ ᱛᱮᱜᱮ ᱦᱩᱭᱩᱜᱼᱟ, ᱟᱯᱮ ᱫᱟᱨᱟᱭ ᱛᱮᱜᱮ ᱦᱩᱭᱩᱜᱼᱟ, ᱟᱨ ᱟᱯᱮᱭᱟᱜ ᱜᱮ ᱦᱩᱭᱩᱜᱼᱟ᱾ ᱱᱚᱣᱟ ᱛᱟᱵᱚᱱ ᱵᱩᱡᱷᱟᱹᱜ ᱢᱟ᱾ ᱵᱟᱯᱮ ᱵᱩᱡᱷᱟᱹᱣ ᱟᱠᱟᱱᱟ, ᱚᱱᱟ ᱫᱚ ᱱᱟᱦᱟᱜ ᱵᱟᱝ ᱱᱟᱦᱟᱜ ᱞᱮ ᱢᱮᱱᱮᱫᱼᱟ, ᱴᱷᱤᱠ ᱜᱮᱭᱟ᱾ ᱚᱱᱮ ᱵᱟᱠᱚ ᱢᱮᱱᱟ, ᱢᱤᱫ ᱫᱷᱟᱣ ᱛᱮ ᱡᱩᱫᱤ ᱵᱤᱱ ᱢᱤᱫ ᱴᱷᱮᱱ ᱵᱤᱱ ᱮᱢᱟ, ᱮᱱᱠᱷᱟᱱ ᱫᱚ ᱚᱱᱟ ᱟᱹᱰᱤ ᱜᱟᱱ ᱰᱷᱮᱨ ᱧᱮᱞᱚᱜᱼᱟ ᱟᱨ ᱚᱱᱟᱜᱮ ᱪᱮᱦᱨᱟ ᱧᱮᱞᱚᱜᱼᱟ᱾ ᱡᱩᱫᱤ ᱱᱟᱦᱟᱜ ᱚᱱᱟᱜᱮ ᱦᱟᱹᱱᱤ ᱠᱟᱹᱡ ᱪᱩᱞᱩᱝ ᱮ ᱮᱢ ᱠᱮᱜᱼᱟ, ᱱᱟᱹᱭ ᱠᱟᱹᱡ ᱪᱩᱞᱩᱝ ᱮ ᱮᱢ ᱠᱮᱜᱼᱟ, ᱦᱟᱸᱰᱮ ᱮᱢ ᱠᱮᱜᱼᱟ, ᱱᱟᱰᱮ ᱮᱢ ᱠᱮᱜᱼᱟ, ᱚᱱᱟ ᱫᱚ ᱱᱟᱦᱟᱜ ᱵᱟᱭ ᱧᱮᱞ ᱧᱟᱢᱚᱜᱼᱟ᱾ ᱛᱚ ᱱᱚᱣᱟ ᱦᱚᱸ ᱵᱮᱥ ᱡᱤᱱᱤᱥ ᱦᱚᱸ ᱢᱤᱫ ᱫᱷᱟᱣ ᱛᱮᱵᱚᱱ ᱮᱢ ᱢᱟᱵᱚᱱ, ᱡᱚᱛᱚ ᱦᱚᱲ ᱢᱤᱫ ᱫᱷᱟᱣ ᱛᱮ, ᱢᱤᱫ ᱫᱷᱟᱣ ᱛᱮᱜᱮ ᱡᱩᱫᱤ ᱡᱚᱛᱚ ᱦᱚᱲ ᱵᱚᱱ ᱵᱮᱥ ᱵᱚᱱ ᱠᱟᱹᱢᱤ ᱵᱚᱱ ᱮᱦᱚᱵ ᱠᱮᱭᱟ, ᱮᱱᱠᱷᱟᱱ ᱫᱚ ᱱᱟᱦᱟᱜ ᱵᱮᱥ ᱜᱮ ᱱᱟᱦᱟᱜ ᱦᱩᱭᱩᱜᱼᱟ᱾ ᱱᱚᱣᱟ ᱜᱮ ᱛᱟᱵᱚᱱ ᱟᱵᱚᱣᱟᱜ ᱫᱟᱲᱮ ᱠᱟᱱᱟ᱾ ᱟᱵᱚᱨᱮᱱ ᱦᱟᱲᱟᱢ ᱠᱚ, ᱟᱵᱚᱨᱮᱱ ᱛᱟᱵᱚᱱ ᱯᱩᱨᱵᱚᱡᱽ ᱠᱚ ᱱᱚᱣᱟ ᱜᱮ ᱪᱮᱫ ᱠᱟᱛᱮᱫ ᱠᱚ ᱪᱟᱞᱟᱣ ᱟᱠᱟᱱᱟ ᱡᱮ ᱟᱵᱚ ᱢᱤᱫ ᱫᱷᱟᱣ ᱛᱮᱜᱮ ᱠᱟᱹᱢᱤ ᱨᱮ ᱵᱤᱥᱥᱟᱹᱥ ᱛᱟᱵᱚᱱ ᱢᱮᱱᱟᱜᱼᱟ, ᱢᱤᱫ ᱫᱷᱟᱣ ᱛᱮᱜᱮ ᱠᱟᱹᱢᱤ ᱠᱟᱛᱮᱫ ᱜᱮ ᱟᱵᱚ ᱱᱤᱛᱚᱝ ᱫᱷᱟᱹᱵᱤᱡ ᱡᱤᱣᱤᱫ ᱠᱟᱛᱮᱫ ᱢᱮᱱᱟᱜ ᱵᱚᱱᱟ, ᱟᱨ ᱢᱤᱫ ᱫᱷᱟᱣ ᱛᱮᱜᱮ ᱠᱟᱹᱢᱤ ᱨᱮᱱᱟᱝ ᱟᱵᱚ ᱨᱮᱫᱚ ᱢᱟᱭᱟᱢ ᱨᱮ ᱚᱱᱟ ᱫᱚ ᱢᱮᱱᱟᱜᱼᱟ, ᱚᱱᱟ ᱵᱚᱱ ᱵᱩᱡᱷᱟᱹᱜ ᱢᱟᱵᱚᱱ᱾ ᱡᱩᱫᱤ ᱵᱟᱝ ᱵᱚᱱ ᱠᱟᱹᱢᱤᱭᱟ, ᱮᱱᱠᱷᱟᱱ ᱫᱚ ᱱᱟᱦᱟᱜ ᱟᱵᱚ ᱜᱮ ᱱᱟᱦᱟᱜ ᱵᱚᱱ ᱵᱷᱤᱸᱫᱟᱹᱲᱚᱜ ᱞᱟᱹᱜᱤᱫᱚᱜ, ᱟᱵᱚ ᱜᱮ ᱱᱟᱦᱟᱜ ᱵᱚᱱ ᱧᱩᱨᱩᱜ ᱞᱟᱹᱜᱤᱫᱚᱜ᱾ ᱟᱹᱞᱤᱧᱟᱜ ᱱᱮᱦᱚᱨ ᱡᱮ ᱱᱚᱣᱟ ᱡᱤᱱᱤᱥ ᱵᱚᱱ ᱵᱩᱡᱷᱟᱹᱜ ᱢᱟᱵᱚᱱ, ᱡᱟᱦᱟᱱᱟᱜ ᱜᱮ ᱛᱟᱵᱚᱱ ᱢᱮᱱᱟᱜᱼᱟ, ᱢᱟᱨᱟᱝ ᱦᱚᱲᱟᱜ ᱟᱛᱳ ᱨᱮ ᱛᱟᱵᱚᱱ ᱢᱮᱱᱟᱜ ᱠᱚᱣᱟ, ᱵᱩᱡᱷᱟᱹᱜ ᱦᱚᱲ ᱢᱮᱱᱟᱜ ᱠᱚᱣᱟ, ᱟᱹᱰᱤᱜᱟᱱ ᱜᱮᱭᱟᱱᱤ ᱦᱚᱲ ᱢᱮᱱᱟᱜ ᱠᱚᱣᱟ, ᱩᱱᱠᱩ ᱦᱚᱸ ᱤᱢᱟᱱᱫᱟᱨᱤ ᱛᱮ ᱟᱠᱚᱣᱟᱜ ᱡᱟᱦᱟᱸ ᱵᱩᱡᱷᱟᱹᱣ ᱢᱮᱱᱟᱜᱼᱟ, ᱚᱱᱟ ᱤᱭᱟᱹᱛᱮ ᱟᱹᱛᱩ ᱡᱚᱛᱚ ᱦᱚᱲ ᱵᱚᱱ ᱢᱤᱫ ᱫᱷᱟᱣ ᱛᱮᱵᱚᱱ ᱤᱫᱤ ᱠᱚᱣᱟ᱾ ᱟᱹᱞᱤᱧᱟᱜ ᱟᱥᱟ ᱟᱨ ᱵᱤᱥᱥᱟᱹᱥ, ᱟᱵᱚ ᱵᱚᱱ ᱢᱟᱲᱟᱝ ᱥᱮᱫ ᱵᱚᱱ ᱥᱮᱱᱚᱜᱼᱟ᱾ ᱟᱞᱮ ᱠᱚᱣᱟᱜ ᱜᱚᱲᱚ ᱫᱚ ᱱᱟᱦᱟᱜ ᱫᱤᱱᱟᱹᱢ ᱜᱮ ᱛᱟᱦᱮᱱᱟ᱾ ᱟᱯᱮ ᱡᱟᱦᱟᱸ ᱛᱤᱥ ᱜᱮᱯᱮ ᱠᱩᱞᱤ ᱞᱮᱭᱟ ᱥᱮ ᱯᱮ ᱦᱚᱦᱚ ᱟᱞᱮᱭᱟ, ᱟᱞᱮ ᱞᱮ ᱥᱮᱴᱮᱨᱚᱜ ᱜᱮᱭᱟᱞᱮ᱾ ᱟᱨ ᱟᱞᱮᱭᱟᱜ ᱡᱟᱦᱟᱸ ᱜᱮ ᱜᱚᱲᱚ ᱦᱩᱭ ᱫᱟᱲᱮᱭᱟᱜᱼᱟ, ᱟᱞᱮ ᱞᱮ ᱱᱤᱥᱪᱤᱛ ᱟᱠᱟᱨ ᱛᱮ ᱟᱞᱮ ᱞᱮ ᱪᱟᱞ ᱜᱮᱭᱟᱞᱮ᱾ ᱟᱫᱚ ᱢᱟ ᱟᱹᱰᱤ ᱰᱷᱮᱨ ᱵᱟᱝᱞᱤᱧ ᱢᱮᱱᱮᱜᱼᱟ, ᱱᱤᱱᱟᱹᱜ ᱜᱮ ᱢᱮᱱ ᱠᱟᱛᱮᱫ ᱱᱚᱰᱮ ᱜᱮᱞᱤᱧ ᱠᱮᱪᱮᱫᱮᱜᱼᱟ ᱞᱤᱧ ᱠᱟᱛᱷᱟ᱾ ᱟᱹᱰᱤᱜᱟᱱ ᱟᱥᱟ ᱟᱨ ᱵᱤᱥᱥᱟᱹᱥ ᱟᱯᱮ ᱪᱮᱛᱟᱱ ᱨᱮ ᱢᱮᱱᱟᱜᱼᱟ᱾ ᱱᱚᱣᱟ ᱜᱮ ᱢᱮᱱ ᱠᱟᱛᱮᱫ ᱢᱟ ᱮᱱᱠᱷᱟᱱ ᱡᱚᱦᱟᱨ ᱜᱮ᱾ ᱵᱟᱝ, ᱱᱚᱝᱠᱟ᱾ ᱱᱩᱠᱤᱱ ᱫᱚ ᱱᱮᱥᱱᱟᱞ ᱢᱤᱱᱥ ᱠᱟᱢ ᱢᱮᱨᱤᱴ ᱥᱠᱚᱞᱟᱨᱥᱤᱯ, ᱡᱟᱦᱟᱸ ᱠᱮᱱᱫᱨᱚ ᱥᱚᱨᱠᱟᱨ ᱯᱟᱥᱴᱟ ᱥᱮᱫ ᱠᱷᱚᱱ ᱱᱚᱣᱟ 8 ᱠᱞᱟᱥ ᱨᱮ ᱡᱟᱦᱟᱸ ᱜᱚᱵᱷᱢᱮᱱᱴ ᱥᱠᱩᱞ ᱨᱮ ᱜᱤᱫᱽᱨᱟᱹ ᱠᱚ ᱚᱞᱚᱜᱼᱟ, ᱯᱩᱨᱟᱹ ᱵᱷᱟᱨᱚᱛ ᱡᱟᱠᱟᱛ ᱨᱮ ᱡᱚᱛᱚ ᱥᱠᱩᱞ ᱨᱮᱱ ᱜᱤᱫᱽᱨᱟᱹ ᱜᱮ ᱱᱚᱣᱟ ᱢᱚᱠᱟ ᱠᱚ ᱧᱟᱢᱟ, ᱡᱟᱦᱟᱸ 8 ᱨᱮᱠᱚ ᱚᱞᱚᱜᱼᱟ᱾ ᱟᱨ ᱚᱱᱟ ᱨᱮᱭᱟᱜ ᱫᱚ ᱧᱩᱛᱩᱢ ᱫᱚ ᱱᱟᱦᱟᱜ ᱱᱮᱥᱱᱟᱞ ᱢᱤᱱᱥ ᱠᱚᱢ ᱢᱮᱨᱤᱴ ᱥᱠᱚᱞᱟᱨᱥᱤᱯ᱾ ᱟᱨ ᱟᱹᱞᱤᱧᱟᱜ ᱥᱠᱩᱞ ᱠᱷᱚᱱᱟᱜ ᱯᱩᱱᱭᱟᱹ ᱜᱤᱫᱽᱨᱟᱹ ᱠᱚ ᱚᱞ ᱞᱮᱫ ᱛᱟᱦᱮᱱᱟ, ᱟᱨ ᱯᱩᱱᱭᱟᱹ ᱨᱮ ᱡᱚᱛᱚ ᱜᱤᱫᱽᱨᱟᱹ ᱜᱮᱠᱚ ᱥᱟᱠᱥᱮᱥ ᱟᱠᱟᱱᱟ᱾ ᱚᱱᱟ ᱢᱚᱫᱽᱫᱷᱮ ᱨᱮᱫᱚ ᱟᱞᱮ ᱟᱹᱛᱩ ᱨᱤᱱᱤᱡ ᱫᱚ ᱦᱟᱸᱜ ᱱᱩᱠᱤᱱ ᱠᱟᱱ ᱜᱮᱭᱟ ᱠᱤᱱ᱾ ᱟᱫᱚ ᱦᱤᱡᱩᱜ ᱟᱹᱞᱤᱧ ᱜᱮ ᱱᱩᱠᱤᱱ ᱥᱟᱶᱛᱮ ᱡᱟᱦᱟᱸᱭ ᱦᱮᱡ ᱟᱠᱟᱱᱟ ᱠᱤᱱ, ᱟᱭᱳ ᱟᱨ ᱵᱟᱵᱟ ᱭᱟ ᱡᱟᱦᱟᱸ ᱜᱮ ᱥᱟᱶᱛᱮ᱾ ᱥᱟᱶᱛᱮ ᱵᱟᱵᱟ ᱛᱟᱹᱠᱤᱱ ᱥᱮ ᱟᱭᱳ ᱛᱟᱹᱠᱤᱱ᱾ ᱵᱚᱭᱦᱟ ᱠᱚ ᱡᱟᱦᱟᱸᱭ ᱜᱮᱯᱮ ᱦᱮᱡ ᱟᱠᱟᱱᱟ᱾ ᱢᱟ, ᱟᱭᱳ ᱦᱤᱡᱩᱜ ᱵᱤᱱ᱾ ᱪᱟᱞ ᱞᱟᱹᱜᱤᱫ ᱛᱮ ᱟᱨ ᱱᱚᱣᱟ ᱮᱣᱟᱨᱰ ᱪᱟᱞ ᱞᱟᱹᱜᱤᱫ ᱛᱮ ᱟᱫᱚ ᱟᱹᱛᱩ ᱨᱮᱱ ᱢᱟᱹᱡᱷᱤ ᱵᱟᱵᱟ ᱛᱟᱹᱠᱤᱱ ᱞᱤᱧ ᱱᱮᱦᱚᱨ ᱠᱤᱱᱟ, ᱢᱟ ᱩᱱᱠᱤᱱ ᱟᱹᱠᱤᱱᱟᱜ ᱛᱤ ᱛᱮ ᱱᱚᱣᱟ ᱮᱣᱟᱨᱰ ᱠᱤᱱ ᱪᱟᱞᱟ᱾ ᱟᱨ ᱥᱟᱶᱛᱮ ᱢᱤᱫ ᱵᱟᱦᱟ ᱟᱨ ᱠᱤᱱ ᱪᱟᱞ ᱟᱠᱚ ᱵᱟᱹᱵᱩᱨᱟᱢ ᱢᱩᱨᱢᱩ ᱠᱤᱱ᱾ ᱱᱚᱛᱮ ᱠᱷᱟᱱ ᱠᱟᱹᱡ ᱵᱮᱵᱚᱥᱛᱷᱟ ᱟᱠᱟᱱᱟ, ᱡᱚᱢ ᱧᱩ ᱨᱮᱱᱟᱜ ᱵᱮᱵᱚᱥᱛᱷᱟ ᱟᱠᱟᱱᱟ᱾ ᱟᱫᱚ ᱚᱱᱟ ᱠᱚᱵᱚᱱ ᱡᱚᱢ ᱵᱟᱲᱟ ᱠᱟᱛᱮ ᱵᱚᱱ ᱟᱵᱚ ᱦᱚᱸ ᱮᱴᱟᱜ ᱥᱮᱫ ᱦᱚᱸᱵᱚᱱ ᱧᱮᱞᱟ᱾ ᱟᱫᱚ ᱱᱚᱝᱠᱟ ᱛᱩᱞᱩᱡ ᱜᱮ ᱜᱟᱱᱚᱜᱼᱟ, ᱡᱟᱦᱟᱸ ᱛᱤᱱᱟᱹᱜ ᱞᱟᱜᱮ ᱞᱟᱜᱮ᱾ ᱦᱮᱸ, ᱢᱟᱥᱮ ᱛᱚᱵᱮ ᱟᱵᱚᱨᱮᱱ ᱠᱚ ᱟᱪᱪᱷᱟ, ᱚᱱᱛᱮ ᱠᱟᱹᱴᱤᱡ ᱛᱟᱞᱟᱝ ᱟᱹᱞᱤᱧ ᱦᱚᱸ ᱵᱟᱨ ᱠᱟᱛᱷᱟ ᱜᱟᱱ ᱞᱤᱧ ᱢᱮᱱ ᱧᱚᱜᱟ᱾ ᱛᱷᱚᱲᱟ ᱮᱦᱚᱵ ᱠᱟᱛᱮ᱾ ᱟᱫᱚ ᱚᱱᱟ ᱠᱚᱫᱚ ᱠᱟᱹᱡ ᱪᱟᱞᱟᱣ ᱤᱫᱤ ᱢᱮ, ᱠᱟᱹᱡ᱾ ᱥᱟᱯᱲᱟᱣ ᱢᱟ᱾ ᱚᱱᱛᱮ ᱥᱟᱯᱲᱟᱣ ᱢᱟ᱾ ᱟᱫᱚ ᱱᱩᱠᱩ ᱯᱟᱹᱴᱷᱩᱣᱟᱹ ᱜᱤᱫᱽᱨᱟᱹ ᱠᱚ ᱫᱤᱥᱟᱹ ᱠᱟᱛᱮ ᱟᱹᱞᱤᱧ ᱡᱟᱦᱟᱸ ᱱᱤᱛᱚᱜ ᱡᱟᱦᱟᱸᱭ ᱠᱚᱵᱚ ᱚᱞᱨᱮᱰᱤ ᱠᱚ ᱢᱮᱴᱨᱤᱠ ᱵᱚᱱ ᱠᱚᱢᱯᱞᱤᱴ ᱟᱠᱟᱫᱟ, ᱤᱱᱴᱟᱨ ᱵᱚᱱ ᱠᱚᱢᱯᱞᱤᱴ ᱟᱠᱟᱫᱟ, ᱵᱮᱪᱮᱞᱟᱨ ᱰᱤᱜᱽᱨᱤ, ᱢᱟᱥᱴᱟᱨ ᱰᱤᱜᱽᱨᱤ ᱵᱚᱱ ᱠᱚᱢᱯᱞᱤᱴ ᱩᱛᱟᱹᱨ ᱟᱠᱟᱫᱟ, ᱩᱱᱠᱩ ᱞᱟᱹᱜᱤᱫ ᱫᱚ ᱵᱟᱹᱞᱤᱧ ᱢᱮᱱᱮᱫᱼᱟ᱾ ᱟᱨᱚ ᱞᱟᱛᱟᱨ ᱜᱟᱛᱟᱠ ᱨᱮ ᱡᱟᱦᱟᱸᱭ ᱠᱚ ᱱᱤᱛᱚᱜ ᱢᱮᱱᱟᱜ ᱟᱠᱟᱫ ᱠᱚᱣᱟ, ᱢᱤᱫᱴᱮᱱ ᱡᱚᱛᱚ ᱜᱮᱵᱚᱱ ᱩᱭᱦᱟᱹᱨᱟ, ᱚᱱᱟ ᱵᱮᱥ ᱵᱮᱥ ᱥᱠᱩᱞ ᱠᱚᱨᱮ ᱪᱮᱫ ᱞᱮᱠᱟᱛᱮ ᱠᱚ ᱪᱟᱞᱟᱜᱼᱟ? ᱟᱹᱰᱤ ᱦᱚᱲ ᱦᱚᱨ ᱰᱟᱦᱟᱨ ᱵᱟᱭ ᱵᱟᱰᱟᱭᱟ, ᱚᱸᱰᱮ ᱪᱮᱫ ᱞᱮᱠᱟᱛᱮ ᱚᱱᱟ ᱥᱠᱩᱞ ᱨᱮ ᱮᱰᱢᱤᱥᱚᱱ ᱮ ᱧᱟᱢᱟ? ᱟᱹᱰᱤ ᱦᱚᱲ ᱫᱚᱠᱚ ᱩᱭᱦᱟᱹᱨᱟ, ᱡᱟᱦᱟᱸᱭ ᱠᱚᱣᱟᱜ ᱴᱟᱠᱟ ᱯᱩᱭᱥᱟᱹ ᱢᱮᱱᱟᱜᱼᱟ ᱛᱟᱠᱚ, ᱩᱱᱠᱩ ᱜᱮ ᱚᱸᱰᱮ ᱫᱚ ᱯᱟᱠᱟ ᱚᱲᱟᱜ ᱠᱚᱨᱮ ᱠᱚ ᱛᱟᱦᱮᱱ ᱠᱟᱱᱟ, ᱩᱱᱠᱩ ᱚᱸᱰᱮ ᱵᱷᱚᱨᱛᱤ ᱨᱮᱭᱟᱜ ᱪᱟᱱᱥ ᱠᱚ ᱧᱟᱢᱟ᱾ ᱡᱮᱞᱮᱠᱟ ᱦᱩᱭᱩᱜ ᱠᱟᱱᱟ ᱱᱚᱰᱮ ᱱᱮᱛᱟᱨᱦᱟᱴ, ᱥᱚᱭᱱᱤᱠ ᱥᱠᱩᱞ ᱦᱩᱭᱩᱜ ᱠᱟᱱᱟ, ᱤᱱᱰᱤᱭᱟᱱ ᱢᱤᱞᱤᱴᱟᱨᱤ ᱠᱚᱞᱮᱡᱽ ᱦᱩᱭᱩᱜ ᱠᱟᱱᱟ, ᱫᱮᱦᱨᱟᱫᱩᱱ᱾ ᱱᱚᱣᱟ ᱠᱚᱨᱮ ᱪᱟᱞᱟᱜ ᱨᱮᱭᱟᱜ ᱦᱚᱨ ᱰᱟᱦᱟᱨ ᱵᱟᱝ ᱵᱟᱰᱟᱭ ᱠᱷᱟᱹᱛᱤᱨ ᱚᱸᱰᱮ ᱦᱚᱸ ᱟᱵᱚ ᱮᱸᱰᱮ ᱥᱟᱱᱛᱟᱲ ᱦᱚᱲ ᱫᱚᱵᱚᱱ ᱵᱷᱚᱨᱛᱤ ᱫᱟᱲᱮᱭᱟᱜ ᱜᱮᱭᱟ, ᱠᱤᱱᱛᱩ ᱚᱱᱮ ᱡᱮ ᱚᱸᱰᱮ ᱪᱟᱞᱟᱜ ᱨᱮᱭᱟᱜ ᱦᱚᱨ ᱰᱟᱦᱟᱨ ᱵᱟᱵᱚᱱ ᱵᱟᱰᱟᱭ ᱠᱷᱟᱹᱛᱤᱨ ᱛᱮᱦᱮᱧ ᱚᱸᱰᱮ ᱵᱟᱵᱚᱱ ᱥᱮᱱ ᱫᱟᱲᱮᱭᱟᱜ ᱠᱟᱱᱟ᱾ ᱟᱫᱚ ᱛᱮᱦᱮᱧ ᱚᱱᱟ ᱠᱚᱨᱮ ᱪᱟᱞᱟᱜ ᱞᱟᱹᱜᱤᱫ ᱟᱹᱰᱤ ᱦᱚᱲ ᱫᱚᱵᱚᱱ ᱩᱭᱦᱟᱹᱨᱟ, ᱦᱟᱱᱮ ᱵᱤᱫᱮᱥ ᱨᱮᱠᱚ ᱯᱟᱲᱦᱟᱜ ᱠᱟᱱᱟ, ᱤᱧ ᱦᱚᱸᱧ ᱯᱟᱲᱦᱟᱣ ᱫᱟᱲᱮᱭᱟᱜᱼᱟ, ᱚᱱᱟ ᱦᱚᱸᱵᱚᱱ ᱠᱚᱨᱟᱣ ᱫᱟᱲᱮᱭᱟᱜ ᱜᱮᱭᱟ᱾ ᱟᱫᱚ ᱛᱮᱦᱮᱧ ᱚᱱᱟ ᱞᱟᱹᱜᱤᱫ ᱟᱵᱚ ᱪᱷᱩᱴᱟᱹᱣ ᱦᱩᱭ ᱟᱵᱚᱱᱟ᱾ ᱛᱮᱦᱮᱧ ᱱᱩᱠᱩ ᱵᱮᱝᱠᱟᱨ ᱮᱥᱳᱥᱤᱭᱮᱥᱚᱱ ᱠᱷᱚᱱ ᱤᱧ ᱥᱮᱫ ᱠᱷᱚᱱ ᱥᱟᱨᱦᱟᱣ ᱞᱤᱧ ᱮᱢᱟ ᱠᱚᱣᱟ᱾ ᱟᱹᱞᱤᱧ ᱱᱩᱠᱩ ᱛᱮᱦᱮᱧ ᱱᱚᱜᱼᱚᱭ ᱡᱮᱠᱚ ᱩᱭᱦᱟᱹᱨ ᱠᱮᱭᱟ, ᱩᱱᱟᱹᱜ ᱡᱟᱦᱟᱸᱭ ᱫᱚ ᱵᱟᱡᱟᱨ ᱨᱮᱭᱟᱜ ᱮᱠᱫᱚᱢ ᱢᱟᱨᱟᱝ ᱢᱟᱨᱟᱝ ᱵᱟᱡᱟᱨ, ᱥᱚᱦᱚᱨ ᱵᱟᱡᱟᱨ ᱨᱮ ᱛᱟᱦᱮᱱ ᱦᱚᱲ ᱛᱮᱦᱮᱧ ᱱᱚᱜᱼᱚᱭ ᱵᱩᱨᱩ ᱫᱤᱥᱚᱢ, ᱟᱹᱛᱩ ᱫᱤᱥᱚᱢ ᱨᱮ ᱱᱚᱝᱠᱟ ᱠᱚ ᱦᱮᱡ ᱥᱮᱴᱮᱨ ᱟᱠᱟᱱᱟ᱾ ᱟᱨ ᱛᱮᱦᱮᱧ ᱱᱩᱠᱩᱣᱟᱜ ᱦᱩᱫᱤᱥ ᱫᱤᱥᱟᱹ ᱛᱮ ᱛᱮᱦᱮᱧ ᱟᱵᱚ ᱚᱱᱟ ᱰᱟᱦᱟᱨ ᱯᱟᱸᱡᱟ ᱨᱮᱭᱟᱜ ᱢᱤᱫᱴᱟᱝ ᱤᱭᱟᱹ ᱵᱚᱱ ᱧᱟᱢᱮᱫᱼᱟ, ᱥᱩᱡᱳᱜᱽ᱾ ᱢᱮᱱᱠᱷᱟᱱ ᱱᱚᱣᱟ ᱥᱩᱡᱳᱜᱽ ᱫᱚ ᱟᱞᱚᱵᱚᱱ ᱱᱩᱠᱩ ᱡᱟᱦᱟᱸ ᱛᱮᱦᱮᱧ ᱠᱚ ᱤᱭᱟᱹ ᱠᱟᱜᱼᱟ, ᱡᱟᱦᱟᱸᱭ ᱛᱮᱦᱮᱧ ᱜᱟᱨᱡᱮᱱ ᱠᱚ ᱡᱟᱦᱟᱸᱭ ᱯᱮ ᱦᱮᱡ ᱟᱠᱟᱱ ᱛᱟᱵᱚᱱᱟ, ᱛᱮᱦᱮᱧ ᱡᱮᱢᱚᱱ ᱱᱚᱜᱼᱚᱭ ᱥᱠᱩᱞ ᱠᱚᱨᱮ, ᱟᱵᱚ ᱥᱚᱨᱠᱟᱨ ᱥᱠᱩᱞ ᱨᱮ ᱡᱟᱦᱟᱸᱭ ᱠᱚ ᱯᱟᱲᱦᱟᱜ ᱠᱟᱱ ᱛᱟᱵᱚᱱᱟ, ᱡᱟᱦᱟᱸᱭ ᱠᱚ 5 ᱠᱞᱟᱥ ᱨᱮ ᱱᱤᱛᱚᱜ ᱢᱮᱱᱟᱜ ᱠᱚᱣᱟ, ᱦᱤᱡᱩᱜ ᱠᱟᱱ ᱫᱤᱱ ᱨᱮ 6 ᱨᱮ ᱪᱟᱞᱟᱜᱼᱟᱭ, ᱩᱱᱤ ᱜᱤᱫᱽᱨᱟᱹ ᱱᱮᱛᱟᱨᱦᱟᱴ ᱨᱮ ᱱᱚᱵᱳᱫᱚᱭ ᱨᱮ ᱪᱟᱞᱟᱜ ᱨᱮᱭᱟᱜ ᱢᱤᱫᱴᱟᱝ ᱫᱟᱣᱮ ᱧᱟᱢᱟ᱾ ᱛᱮᱦᱮᱧ ᱦᱚᱨ ᱰᱟᱦᱟᱨ ᱵᱟᱯᱮ ᱵᱟᱰᱟᱭᱟ, ᱤᱱᱟᱹᱜ ᱛᱚᱯᱮ ᱵᱟᱰᱟᱭᱟ ᱡᱮ ᱵᱟᱝᱜᱮ ᱱᱩᱭ ᱜᱤᱫᱽᱨᱟᱹ ᱤᱧ ᱯᱟᱲᱦᱟᱣ ᱦᱚᱪᱚ ᱨᱮᱭᱟᱜ ᱢᱤᱫᱴᱟᱝ ᱩᱭᱦᱟᱹᱨᱮᱜ ᱟᱢ, ᱤᱱᱟᱹ ᱠᱷᱟᱱ ᱫᱚ ᱱᱩᱠᱩ ᱠᱚ ᱥᱟᱞᱟᱜ ᱡᱚᱲᱟᱣ ᱛᱟᱦᱮᱱ ᱯᱮ, ᱱᱩᱠᱤᱱ ᱢᱟᱥᱴᱟᱨ ᱜᱚᱢᱠᱮ ᱢᱮᱱᱟᱜ ᱠᱤᱱᱟ, ᱱᱩᱠᱤᱱ ᱢᱟᱫᱽᱫᱷᱚᱢ ᱛᱮᱜᱮ ᱡᱚᱲᱟᱣ ᱛᱟᱦᱮᱱ ᱯᱮ᱾ ᱯᱩᱭᱥᱟᱹ ᱨᱮᱭᱟᱜ ᱠᱳᱱᱳ ᱞᱟᱹᱠᱛᱤ ᱵᱟᱹᱪᱩᱜ ᱟᱹᱱᱤᱡ᱾ ᱯᱩᱭᱥᱟᱹ ᱨᱮᱜᱮ ᱢᱤᱫᱴᱟᱝ ᱱᱚᱝᱠᱟ ᱟᱵᱚ ᱨᱮᱸᱜᱮᱡ ᱚᱨᱮᱡ ᱦᱚᱲ ᱤᱭᱟᱹ ᱵᱚᱱᱟ, ᱯᱟᱲᱦᱟᱜ ᱨᱮᱭᱟᱜ ᱟᱥᱟ ᱛᱤᱧ ᱢᱟ ᱛᱟᱦᱮᱸ ᱠᱟᱱᱟ, ᱜᱤᱫᱽᱨᱟᱹ ᱦᱚᱸ ᱵᱮᱥᱮ ᱯᱟᱲᱦᱟᱜ ᱠᱟᱱᱟ, ᱠᱤᱱᱛᱩ ᱢᱟᱲᱟᱝ ᱥᱮᱱ ᱪᱤᱠᱟᱹᱧ ᱪᱟᱞᱟᱜᱼᱟ? ᱠᱤᱱᱛᱩ ᱚᱱᱮ ᱚᱱᱠᱟᱱ ᱵᱮᱲᱟ ᱨᱮ ᱱᱩᱠᱩ ᱜᱚᱲᱚ ᱞᱟᱹᱜᱤᱫ ᱠᱚ ᱫᱤᱲᱦᱚ ᱟᱠᱟᱱᱟ᱾